ᱱᱩᱠᱩ ᱫᱚ ᱡᱟᱦᱟᱸ ᱞᱮᱠᱟᱛᱮ ᱢᱟ ᱵᱮᱨᱮᱫ ᱠᱟᱠᱚ ᱛᱟᱵᱚᱱ ᱯᱮ᱾ ᱡᱟᱦᱟᱸᱭ ᱡᱟᱦᱟᱸ ᱛᱤᱱᱟᱹᱜ ᱯᱮ ᱫᱟᱲᱮᱭᱟᱜᱼᱟ᱾ ᱱᱩᱠᱩᱣᱟᱜ ᱴᱟᱠᱟ ᱯᱚᱭᱥᱟ ᱫᱚ ᱵᱟᱹᱱᱩᱜ ᱛᱟᱠᱚᱣᱟ, ᱪᱟᱵᱟᱣ ᱠᱟᱱᱟ ᱠᱚ, ᱩᱱᱠᱩ ᱫᱚ ᱮᱠᱫᱚᱢ ᱠᱚ ᱪᱟᱵᱟᱣ ᱠᱟᱱᱟ᱾ ᱱᱤᱛ ᱦᱚᱸ ᱵᱟᱧᱪᱟᱣ ᱢᱮᱱᱟᱜ ᱟᱠᱟᱫ ᱠᱚᱣᱟ᱾ ᱡᱩᱫᱤ ᱥᱚᱯᱚᱦᱚᱫ ᱞᱮ ᱧᱟᱢᱟ ᱫᱤᱥᱚᱢ ᱦᱚᱲ ᱴᱷᱮᱱ, ᱟᱥᱟᱜ ᱟᱞᱮ ᱱᱩᱠᱩ ᱫᱚᱵᱚᱱ ᱵᱮᱨᱮᱫ ᱨᱩᱣᱟᱹᱲ ᱠᱚᱣᱟ᱾ ᱛᱚ ᱟᱸᱡᱚᱢᱮᱫᱼᱟ ᱵᱚᱱ, ᱱᱚᱝᱠᱟᱱ ᱢᱟᱹᱡᱷᱤ ᱵᱟᱵᱟ ᱦᱩᱭᱩᱜ ᱫᱚᱨᱠᱟᱨ, ᱡᱟᱦᱟᱸᱭ ᱫᱚ ᱟᱛᱳ ᱨᱮᱱ, ᱟᱡ ᱨᱮᱱ ᱡᱟᱦᱟᱸᱭ ᱠᱟᱱᱟ ᱠᱚ ᱜᱤᱫᱽᱨᱟᱹ ᱠᱚ, ᱱᱩᱠᱩ ᱠᱚ ᱱᱟᱯᱟᱭ ᱞᱟᱹᱜᱤᱫ ᱟᱭᱟᱜ ᱚᱱᱛᱚᱨ ᱡᱤᱣᱤ ᱦᱮᱰᱮᱡᱚᱜ ᱠᱟᱱᱟ᱾ ᱫᱚᱠᱟᱱ ᱠᱷᱚᱱ ᱵᱟᱹᱵᱩᱧ ᱧᱮᱞᱮ ᱠᱟᱱᱟ, ᱮᱠᱫᱚᱢ ᱵᱚᱦᱚᱜ ᱱᱚᱝᱠᱟ ᱛᱮ ᱯᱟᱲᱟᱜ ᱠᱟᱱ ᱛᱟᱭᱟ, ᱫᱚᱢᱮ ᱪᱟᱦᱟᱜ ᱠᱟᱱ ᱛᱟᱭᱟ, ᱫᱚᱢᱮ ᱢᱟᱭᱟᱢ ᱡᱚᱨᱚᱜ ᱠᱟᱱ ᱛᱟᱭᱟ᱾ ᱛᱚ ᱚᱯᱟᱨᱮᱥᱚᱱ ᱞᱮᱱᱠᱷᱟᱱ ᱵᱮᱥᱚᱜᱼᱟᱭ, ᱟᱨ ᱚᱯᱟᱨᱮᱥᱚᱱ ᱛᱮ ᱠᱟᱹᱴᱤᱡ ᱢᱟᱹᱴᱤᱡ ᱮᱢᱟᱣᱩᱱᱴ ᱫᱚ ᱵᱟᱝ, ᱨᱮᱸᱜᱮᱡ ᱚᱲᱟᱜ ᱯᱚᱨᱤᱢᱟᱱ ᱫᱚ ᱟᱹᱰᱤ ᱜᱟᱱ ᱜᱮ ᱦᱟᱢᱟᱞ ᱠᱟᱱᱟ, ᱡᱟᱦᱟᱸ ᱫᱚ 2 ᱞᱟᱠᱷ ᱴᱟᱠᱟ᱾ ᱟᱨ ᱟᱢᱟᱜ ᱪᱮᱫ ᱞᱮᱠᱟ ᱚᱵᱚᱥᱛᱷᱟ, ᱟᱢ ᱪᱮᱫ ᱞᱮᱠᱟ ᱢᱮᱱᱟᱜ ᱢᱮᱭᱟ? ᱤᱧ ᱦᱚᱸ ᱚᱸᱰᱮ ᱯᱟᱲᱟᱜ, ᱚᱱᱛᱮ ᱠᱷᱚᱲ ᱠᱟᱱ ᱛᱤᱧᱟ᱾ ᱱᱚᱣᱟ ᱜᱤᱧ ᱢᱮᱱ ᱮᱫᱟ, ᱫᱤᱥᱚᱢ ᱦᱚᱲ ᱴᱷᱮᱱ ᱤᱧ ᱡᱚᱦᱟᱨ ᱟᱠᱚ ᱠᱟᱱᱟ ᱡᱮ ᱱᱚᱝᱠᱟ ᱜᱮ ᱜᱚᱲᱚ ᱟᱠᱚ ᱢᱟᱠᱚ ᱡᱮᱢᱚᱱ᱾ ᱡᱮ ᱡᱚᱛᱚ ᱟᱢᱨᱮ ᱯᱚᱨᱤᱵᱟᱨ ᱥᱚᱢᱮᱛ ᱠᱚ ᱡᱚᱠᱷᱚᱢ ᱟᱠᱟᱱᱟ ᱢᱮᱱᱛᱮ᱾ ᱛᱚᱠᱷᱚᱱ ᱫᱚ ᱤᱧ ᱫᱚ ᱯᱩᱨᱟᱹ ᱢᱮᱫ ᱫᱟᱜ ᱡᱚᱨᱚᱜ ᱠᱟᱱ ᱛᱤᱧᱟ, ᱤᱧ ᱫᱚ ᱵᱟᱝᱠᱟ ᱠᱟᱛᱮᱧ ᱵᱟᱧᱪᱟᱣ ᱠᱚᱣᱟ᱾ ᱵᱟᱵᱟ, ᱛᱷᱤᱨᱚᱜ ᱵᱮᱱ᱾ ᱤᱥᱚᱨ ᱜᱚ ᱵᱟᱵᱟ ᱨᱮ᱾ ᱤᱧ ᱫᱚ ᱜᱟᱹᱰᱤ ᱥᱟᱶ ᱵᱟᱹᱧ ᱟᱹᱜᱩ ᱫᱟᱲᱮᱭᱟᱜ ᱠᱟᱱᱟ, ᱠᱳᱱᱳ ᱨᱚᱠᱚᱢ ᱠᱟᱛᱮ᱾ ᱛᱷᱤᱨᱚᱜ ᱵᱮᱱ, ᱛᱷᱤᱨᱚᱜ, ᱯᱮᱥᱮᱱᱴ ᱢᱮᱱᱟᱜ ᱠᱚᱣᱟ, ᱛᱷᱤᱨᱚᱜ ᱵᱮᱱ᱾ ᱱᱚᱰᱮ ᱵᱟᱨᱭᱟ ᱯᱮᱥᱮᱱᱴ ᱛᱟᱞᱟᱨᱮ ᱥᱟᱶᱛᱟ ᱮᱵᱷᱮᱱ ᱢᱮᱱᱟᱭᱟ᱾ ᱱᱚᱰᱮ ᱢᱮᱱᱟᱭᱟ ᱟᱡᱨᱮᱱ ᱵᱟᱹᱵᱩ, ᱟᱨ ᱱᱚᱰᱮ ᱟᱡ ᱱᱤᱡᱮ ᱢᱮᱱᱟᱭᱟ ᱚᱨᱚᱵᱤᱱᱫᱚ ᱵᱚᱭᱦᱟ᱾ ᱡᱚᱛᱚ ᱦᱚᱲᱟᱜ ᱢᱮᱫ ᱠᱷᱚᱱ ᱢᱮᱫ ᱫᱟᱜ ᱡᱚᱨᱚᱜ ᱠᱟᱱᱟ᱾ ᱫᱤᱥᱚᱢ ᱦᱚᱲ ᱟᱢ ᱪᱮᱫ ᱮᱢ ᱢᱮᱛᱟ ᱠᱚᱣᱟ, ᱡᱟᱦᱟᱸᱛᱮ ᱟᱯᱮ ᱠᱚ ᱜᱚᱲᱚ ᱫᱟᱲᱮᱭᱟᱯᱮ ᱢᱟ? ᱫᱤᱥᱚᱢ ᱦᱚᱲ ᱪᱮᱫ ᱮᱢ ᱢᱮᱛᱟ ᱠᱚᱣᱟ? ᱫᱤᱥᱚᱢ ᱦᱚᱲ ᱴᱷᱮᱱ ᱫᱚ ᱚᱱᱟᱜᱮ ᱠᱷᱚᱡᱚᱜ, ᱡᱟᱦᱟᱸ ᱛᱤᱱᱟᱹᱜ ᱠᱚ ᱡᱩᱫᱤ ᱜᱚᱲᱚ ᱥᱚᱯᱚᱦᱚᱫ ᱫᱟᱲᱮᱭᱟᱜᱼᱟ, ᱚᱱᱟᱜᱮ ᱟᱨ ᱪᱮᱫ ᱠᱟᱹᱢᱤ ᱠᱟᱱᱟ᱾ ᱱᱚᱰᱮ ᱟᱡᱨᱮᱱ ᱵᱟᱹᱵᱩ ᱢᱮᱱᱟᱭᱟ ᱢᱤᱫ ᱞᱮᱠᱟ, ᱱᱚᱰᱮ ᱵᱚᱱ ᱧᱮᱞᱮ ᱠᱟᱱᱟ ᱯᱚᱭᱥᱟ ᱚᱵᱷᱟᱵ ᱛᱮ ᱱᱤᱛᱚᱜ ᱱᱚᱝᱠᱟ ᱜᱤᱛᱤᱡ ᱜᱮᱠᱚ ᱫᱚᱦᱚ ᱟᱠᱟᱫᱮᱭᱟ᱾ ᱟᱨ ᱱᱚᱰᱮ ᱟᱡ ᱵᱟᱵᱟ ᱦᱚᱸ ᱱᱤᱛᱚᱜ ᱰᱤᱥᱪᱟᱨᱡᱽ ᱠᱟᱛᱮ ᱦᱚᱞᱟ ᱠᱚ ᱟᱹᱜᱩ ᱟᱠᱟᱫᱮᱭᱟ, ᱢᱮᱱᱠᱷᱟᱱ ᱱᱩᱭ ᱟᱨᱚ ᱤᱫᱤᱭᱮ ᱦᱩᱭᱩᱜᱼᱟ, ᱱᱚᱣᱟ ᱨᱮᱱᱟᱜ ᱯᱚᱭᱥᱟ ᱵᱟᱹᱱᱩᱜᱼᱟ᱾ ᱱᱚᱣᱟ ᱵᱷᱤᱰᱤᱭᱳ ᱡᱟᱹᱥᱛᱤ ᱠᱟᱭᱛᱮ ᱟᱵᱚᱣᱟᱜ ᱥᱮᱭᱟᱨ ᱫᱚᱨᱠᱟᱨ ᱠᱟᱱᱟ᱾ ᱦᱚᱲ ᱴᱷᱮᱱ ᱡᱩᱫᱤ ᱪᱟᱞᱟᱣ ᱜᱮ ᱵᱟᱝ ᱪᱟᱞᱟᱣ ᱞᱮᱱᱟ, ᱧᱮᱞ ᱜᱮ ᱵᱟᱠᱚ ᱧᱮᱞ ᱞᱮᱜᱼᱟ, ᱱᱚᱣᱟ ᱫᱩᱠᱷᱟᱹᱞᱤ ᱵᱮᱲᱟ ᱦᱚᱲ ᱠᱚ ᱵᱩᱡᱟ ᱪᱮᱠᱟᱛᱮ? ᱚᱱᱟᱛᱮ ᱥᱟᱶᱛᱟ ᱮᱵᱷᱮᱱᱟᱜ ᱢᱮᱱ, ᱟᱢ ᱧᱮᱞ ᱢᱮ ᱱᱚᱣᱟ ᱵᱷᱤᱰᱤᱭᱳ, ᱟᱢ ᱥᱟᱶᱛᱮ ᱟᱨᱚ ᱟᱢᱨᱮᱱ ᱯᱟᱸᱪᱴᱤ ᱜᱟᱛᱮ ᱥᱮᱭᱟᱨ ᱟᱠᱚ ᱢᱮ, ᱟᱨ ᱩᱱᱤ ᱢᱮᱛᱟᱭ ᱢᱮ ᱟᱨᱚ ᱯᱟᱸᱪᱴᱤ ᱜᱟᱛᱮ ᱥᱮᱭᱟᱨ ᱟᱠᱚ ᱯᱮ᱾ ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱛᱮᱦᱮᱧ ᱥᱟᱶᱛᱟ ᱮᱵᱷᱮᱱ ᱤᱭᱩᱴᱩᱵᱽ ᱪᱮᱱᱮᱞ ᱛᱮᱦᱮᱧ ᱟᱨ ᱢᱤᱫ ᱫᱩᱠᱷᱟᱹᱞᱤ ᱥᱟᱛᱟᱢ ᱟᱛᱮᱫ ᱟᱯᱮ ᱠᱚ ᱛᱟᱞᱟ ᱨᱮᱞᱤᱧ ᱥᱮᱴᱮᱨ ᱮᱱᱟ᱾ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱟᱫᱽᱨᱟ ᱛᱷᱟᱱᱟ ᱨᱮᱱᱟᱜ ᱱᱚᱣᱟ ᱡᱟᱦᱟᱸ ᱯᱩᱴᱠᱟᱹᱰᱤ ᱟᱛᱳ, ᱯᱳᱥᱴ ᱫᱚ ᱦᱩᱭᱩᱜ ᱠᱟᱱᱟ ᱥᱟᱝᱠᱟ᱾ ᱛᱚ ᱱᱚᱣᱟ ᱡᱟᱭᱜᱟ ᱨᱮ ᱢᱤᱫ ᱯᱚᱨᱤᱵᱟᱨ ᱡᱟᱦᱟᱸᱭ ᱫᱚ ᱥᱩᱞᱩᱠ ᱱᱤᱨᱟᱹᱭ ᱛᱮ ᱟᱠᱚᱣᱟᱜ ᱫᱤᱱ ᱠᱚ ᱠᱷᱮᱢᱟᱣᱮᱫ ᱛᱟᱦᱮᱸ ᱠᱟᱱᱟ, ᱢᱮᱱᱠᱷᱟᱱ ᱱᱩᱠᱩᱣᱟᱜ ᱯᱚᱨᱤᱵᱟᱨ ᱨᱮ ᱱᱚᱝᱠᱟᱱ ᱢᱤᱫ ᱠᱩᱲᱦᱟᱹ ᱨᱤᱢᱤᱞ ᱢᱟᱸᱰᱨᱟᱣ ᱮᱱᱟ, ᱡᱟᱦᱟᱸ ᱠᱟᱨᱚᱱ ᱛᱮ ᱛᱮᱦᱮᱧᱟᱜ ᱡᱟᱦᱟᱸ ᱫᱩᱨᱫᱚᱥᱟ, ᱡᱟᱦᱟᱸ ᱢᱤᱫ ᱢᱚᱨᱢᱟᱱᱛᱤᱠ ᱜᱷᱚᱴᱚᱱᱟ ᱜᱷᱚᱴᱟᱣ ᱟᱠᱟᱱ ᱫᱚ, ᱡᱟᱦᱟᱸ ᱠᱟᱨᱚᱱ ᱛᱮ ᱱᱤᱛᱚᱜ ᱫᱤᱥᱚᱢ ᱦᱚᱲ ᱛᱟᱞᱟᱨᱮ ᱟᱠᱚᱣᱟᱜ ᱢᱮᱫ ᱫᱟᱜ ᱡᱚᱨᱚ ᱛᱮᱠᱚ ᱵᱟᱫᱽᱫᱷᱚᱭᱮᱱᱟ᱾ ᱟᱨ ᱛᱮᱦᱮᱧ ᱡᱟᱦᱟᱸ ᱵᱚᱱ ᱧᱮᱞᱮᱫ ᱠᱚᱣᱟ, ᱯᱩᱴᱠᱟᱹᱰᱤ ᱟᱛᱩ ᱨᱮᱱ ᱟᱛᱩ ᱢᱚᱬᱮ ᱦᱚᱲ, ᱢᱮᱱᱫᱚ ᱢᱟᱹᱡᱷᱤ ᱵᱟᱵᱟ ᱥᱟᱶᱛᱮ ᱟᱨ ᱨᱮᱱ ᱛᱟᱨᱟ ᱯᱷᱟᱹᱠᱲᱟᱹ ᱫᱟᱯᱟᱞ ᱨᱮᱱ ᱡᱟᱦᱟᱸ ᱛᱤᱱᱟᱹᱜ ᱠᱚ ᱥᱮᱴᱮᱨ ᱫᱟᱲᱮ ᱟᱠᱟᱣᱟᱫ, ᱥᱟᱱᱟᱢ ᱠᱚ ᱱᱚᱰᱮ ᱢᱮᱱᱟᱜ ᱠᱚᱣᱟ᱾ ᱢᱮᱱᱠᱷᱟᱱ ᱛᱮᱦᱮᱧ ᱪᱮᱫ ᱠᱟᱱᱟ ᱚᱱᱠᱟᱱᱟᱜ ᱫᱩᱠ ᱫᱤᱱ, ᱡᱟᱦᱟᱸ ᱫᱚ ᱱᱤᱛᱚᱜ ᱵᱚᱱ ᱧᱮᱞᱮᱜᱼᱟ ᱢᱚᱴᱟᱢᱩᱴᱤ 6ᱴᱟ ᱜᱟᱱ ᱵᱟᱡᱟᱣ ᱟᱠᱟᱱᱟ PM, ᱡᱟᱦᱟᱸ ᱫᱚ ᱱᱚᱣᱟ ᱧᱩᱛ ᱨᱮᱦᱚᱸ 55-60 ᱠᱤᱞᱳᱢᱤᱴᱟᱨ ᱜᱟᱱᱮ ᱥᱮᱴᱮᱨ ᱟᱠᱟᱱᱟ ᱟᱨ ᱱᱚᱣᱟ ᱫᱩᱠᱷᱟᱹᱞᱤ ᱵᱮᱣᱨᱟ ᱟᱯᱮ ᱠᱚ ᱛᱟᱞᱟᱨᱮ ᱥᱮᱴᱮᱨᱮᱜᱼᱟ᱾ ᱪᱮᱫᱟᱜ ᱛᱮᱦᱮᱧ ᱥᱟᱶᱛᱟ ᱮᱵᱷᱮᱱ ᱱᱚᱣᱟ ᱯᱩᱴᱠᱟᱹᱰᱤ ᱟᱛᱳ ᱨᱮ? ᱛᱚ ᱢᱟᱥᱮ, ᱟᱢᱟᱜ ᱪᱮᱫ ᱛᱟᱢ ᱧᱩᱛᱩᱢ? ᱥᱩᱢᱤᱛᱟ ᱢᱩᱨᱢᱩ᱾ ᱟᱢᱨᱮᱱ ᱦᱚᱲᱟᱜ ᱪᱮᱫ ᱛᱟᱭ ᱧᱩᱛᱩᱢ? ᱚᱨᱚᱵᱤᱱᱫᱚ ᱢᱩᱨᱢᱩ᱾ ᱟᱢᱨᱮᱱ ᱜᱤᱫᱽᱨᱟᱹ ᱠᱚᱣᱟᱜ ᱡᱟᱦᱟᱸᱭ, ᱚᱱᱟ ᱠᱚ ᱧᱩᱛᱩᱢ ᱧᱮᱞ ᱞᱟᱹᱭ ᱛᱟᱠᱚ ᱢᱮ᱾ ᱟᱦᱞᱟ ᱢᱩᱨᱢᱩ ᱟᱨ ᱥᱩᱨᱚᱡᱽ ᱢᱩᱨᱢᱩ᱾ ᱟᱪᱪᱷᱟ, ᱟᱢᱟᱜ ᱛᱤᱱᱟᱹᱜ ᱛᱟᱢ ᱵᱚᱭᱮᱥ? ᱤᱧᱟᱹᱜ 25᱾ ᱟᱢᱨᱮᱱ ᱦᱚᱲᱟᱜ ᱵᱚᱭᱮᱥ ᱛᱤᱱᱟᱹᱜ ᱛᱟᱭ? 26-27 ᱦᱩᱭᱩᱜ ᱛᱟᱭᱟ᱾ ᱟᱨ ᱱᱩᱠᱤᱱ ᱵᱟᱹᱵᱩ ᱟᱨ ᱵᱤᱴᱤᱭᱟᱜ? ᱵᱟᱹᱵᱩᱣᱟᱜ ᱫᱚ 11 ᱢᱟᱥ ᱟᱨ ᱵᱤᱴᱤ ᱫᱚ 4 ᱵᱚᱪᱷᱚᱨ᱾ ᱦᱟᱱᱦᱟᱨ ᱦᱚᱧᱦᱟᱨ ᱢᱮᱱᱟᱜ ᱠᱤᱱᱟᱹ? ᱦᱮᱸ᱾ ᱛᱚ ᱢᱟᱥᱮ, ᱪᱮᱫ ᱪᱮᱠᱟᱭᱮᱱ ᱛᱮ ᱛᱮᱦᱮᱧ ᱥᱟᱶᱛᱟ ᱮᱵᱷᱮᱱ 50-60 ᱠᱤᱞᱳᱢᱤᱴᱟᱨ ᱛᱮᱦᱮᱧ ᱯᱮ ᱦᱚᱦᱚ ᱟᱫᱮᱭᱟ ᱟᱨ ᱛᱮᱦᱮᱧ ᱟᱛᱳ ᱨᱮᱱ ᱥᱟᱱᱟᱢ ᱜᱩᱱᱤ ᱜᱩᱨᱤᱵ ᱠᱚ ᱥᱮᱴᱮᱨ ᱟᱠᱟᱱᱟ? ᱪᱮᱫ ᱪᱮᱠᱟᱣ ᱟᱠᱟᱱᱟ? ᱪᱮᱫ ᱞᱮᱠᱟᱱ ᱚᱵᱚᱥᱛᱷᱟ ᱨᱮ ᱢᱮᱱᱟᱜ ᱯᱮᱭᱟ? ᱵᱟᱡᱟᱨ ᱞᱮ ᱥᱮᱱ ᱞᱮᱱᱟ, ᱟᱨ ᱵᱟᱡᱟᱨ ᱠᱷᱚᱱ ᱨᱚᱜᱷᱩᱱᱟᱛᱷᱯᱩᱨ ᱠᱷᱚᱱ ᱞᱮ ᱨᱩᱣᱟᱹᱲ ᱠᱟᱱ ᱛᱟᱦᱮᱱᱟ ᱚᱲᱟᱜ ᱛᱮ᱾ ᱟᱨ ᱛᱚᱠᱷᱚᱱ ᱜᱷᱟᱹᱲᱤᱡ ᱞᱮ ᱧᱩᱨ ᱠᱟᱱ ᱛᱟᱦᱮᱱᱟ ᱜᱟᱹᱰᱤ ᱠᱷᱚᱱᱮ, ᱵᱟᱹᱧ ᱫᱤᱥᱟᱹ ᱟᱠᱟᱫ ᱛᱟᱦᱮᱱᱟ ᱧᱩᱨ ᱠᱟᱱᱟᱞᱮ᱾ ᱡᱚᱠᱷᱚᱱ ᱜᱷᱟᱹᱲᱤᱡ ᱠᱚ ᱦᱚᱦᱚ ᱵᱮᱨᱮᱫᱤᱧ ᱠᱟᱱᱟ, ᱛᱚᱠᱷᱚᱱᱤᱧ ᱫᱤᱥᱟᱹᱭᱮᱫᱟ, ᱛᱚᱠᱷᱚᱱᱤᱧ ᱢᱮᱱᱫᱟ, "ᱪᱤᱠᱟᱹᱣ ᱠᱟᱱᱟ?" ᱜᱤᱫᱽᱨᱟᱹ ᱧᱮᱞᱮ ᱠᱟᱱᱟ, ᱟᱹᱰᱤ ᱥᱟᱺᱜᱤᱧ ᱨᱮ ᱧᱩᱨ ᱠᱟᱱ ᱛᱤᱧᱟᱹ᱾ ᱵᱚᱦᱚᱜ ᱡᱚᱛᱚ ᱫᱚ ᱢᱟᱭᱟᱝ ᱧᱩᱨᱩ ᱠᱟᱱ ᱛᱟᱭᱟ, ᱟᱨ ᱡᱚᱛᱚ ᱦᱚᱲ, ᱤᱧ ᱨᱮᱱ ᱦᱚᱲ ᱦᱚᱸ, ᱤᱧ ᱨᱮᱱ ᱵᱟᱱᱟᱨ ᱜᱤᱫᱽᱨᱟᱹ ᱫᱚᱢᱮ ᱢᱟᱭᱟᱝ ᱧᱩᱨᱩ ᱠᱟᱱᱟ᱾ ᱟᱨ ᱫᱚᱢᱮ ᱜᱟᱛᱮ ᱠᱟᱱᱟ, ᱢᱮᱱᱫᱟᱹᱧ, ᱜᱤᱫᱽᱨᱟᱹ ᱠᱚ ᱛᱤᱧ, ᱟᱨ ᱠᱚ ᱢᱤᱛᱟᱹᱧ ᱠᱟᱱᱟ, "ᱪᱤᱠᱟᱹᱣ ᱠᱟᱱᱟ ᱯᱮ ᱦᱚᱲ?" ᱢᱟᱢᱩ ᱛᱟᱠᱚ ᱠᱚ ᱛᱟᱦᱮᱸ ᱠᱟᱱᱟ, ᱦᱚᱦᱚᱧ ᱠᱟᱱᱟ ᱠᱚ᱾ ᱟᱨ ᱛᱚᱠᱷᱚᱱ ᱚᱸᱰᱮ ᱵᱟᱹᱵᱩ ᱧᱮᱞᱮ ᱠᱟᱱᱟ, ᱮᱠᱫᱚᱢ ᱵᱚᱦᱚᱜ ᱱᱚᱝᱠᱟ ᱛᱮ ᱯᱟᱲᱟᱜ ᱠᱟᱱ ᱛᱟᱭᱟ, ᱫᱚᱢᱮ ᱪᱟᱦᱟᱜ ᱠᱟᱱ ᱛᱟᱭᱟ, ᱫᱚᱢᱮ ᱢᱟᱭᱟᱝ ᱡᱚᱨᱚᱜ ᱠᱟᱱ ᱛᱟᱭᱟ᱾ ᱛᱚ ᱫᱤᱥᱚᱢ ᱦᱚᱲ ᱠᱚ, ᱡᱟᱦᱟᱸ ᱠᱟᱛᱷᱟ ᱠᱟᱱᱟ, ᱟᱭᱟᱜ ᱡᱚᱛᱚ ᱜᱮ ᱢᱮᱱᱟᱜ ᱛᱟᱭᱟ ᱢᱟᱭᱤᱱᱰ ᱥᱮᱴ, ᱢᱮᱱᱠᱷᱟᱱ ᱞᱟᱹᱭᱛᱮ ᱡᱟᱦᱟᱸ ᱫᱚ ᱢᱮᱫ ᱠᱷᱚᱱᱟᱜ ᱢᱮᱫ ᱫᱟᱜ ᱡᱚᱨᱚᱜ ᱠᱟᱱᱟ, ᱚᱱᱛᱚᱨ ᱡᱤᱣᱤ ᱦᱮᱰᱮᱡᱚᱜ ᱠᱟᱱᱟ, ᱡᱟᱦᱟᱸ ᱠᱟᱨᱚᱱ ᱛᱮ ᱡᱟᱦᱟᱸ ᱜᱷᱚᱴᱚᱱᱟ ᱜᱷᱚᱴᱟᱣ ᱠᱟᱱᱟ, ᱥᱟᱶᱛᱟ ᱮᱵᱷᱮᱱ ᱡᱟᱦᱟᱸᱭ ᱞᱟᱹᱭ ᱠᱟᱣᱫᱮᱭᱟ, ᱢᱮᱱᱫᱚ ᱟᱡᱨᱮᱱ ᱦᱚᱲ ᱡᱟᱦᱟᱸ ᱟᱠᱚ ᱠᱚ ᱪᱟᱞᱟᱣ ᱞᱮᱱᱟ ᱨᱚᱜᱷᱩᱱᱟᱛᱷᱯᱩᱨ, ᱟᱨ ᱚᱠᱟ ᱡᱟᱭᱜᱟ ᱨᱮ ᱜᱷᱚᱴᱚᱱᱟ ᱜᱷᱚᱴᱟᱣ ᱠᱟᱱᱟ? ᱱᱤᱞᱰᱤ, ᱱᱤᱞᱰᱤ ᱯᱟᱣᱟᱨ ᱯᱞᱮᱱᱴ ᱥᱮᱫ ᱪᱟᱞᱟᱜ ᱨᱳᱰ ᱨᱮ᱾ ᱱᱤᱞᱰᱤ ᱯᱟᱣᱟᱨ ᱯᱞᱮᱱᱴ ᱡᱟᱦᱟᱸ ᱪᱟᱞᱟᱜ ᱨᱳᱰ ᱨᱮ, ᱱᱚᱰᱮ ᱢᱤᱫ ᱢᱚᱨᱢᱟᱱᱛᱤᱠ, ᱢᱤᱫ ᱢᱟᱨᱟᱝ ᱫᱩᱨᱜᱷᱚᱴᱚᱱᱟ ᱜᱷᱚᱴᱟᱣ ᱟᱠᱟᱱᱟ, ᱡᱟᱦᱟᱸ ᱫᱚ ᱮᱠᱥᱤᱰᱮᱱᱴ ᱦᱩᱭ ᱟᱠᱟᱱᱟ᱾ ᱡᱟᱦᱟᱸ ᱟᱠᱚᱣᱟᱜ ᱜᱮ ᱢᱤᱫ ᱵᱟᱭᱤᱠ ᱠᱟᱱᱟ, ᱟᱠᱚᱨᱮᱱ ᱥᱟᱹᱜᱟᱹᱭᱟᱜ ᱜᱮ ᱢᱤᱫ ᱵᱟᱭᱤᱠ ᱛᱮᱠᱚ ᱪᱟᱞᱟᱣ ᱞᱮᱱᱟ, ᱡᱟᱦᱟᱸᱭ ᱞᱟᱹᱭᱮᱫ ᱛᱟᱦᱮᱸ ᱠᱟᱱᱟ᱾ ᱟᱨ ᱚᱱᱟ ᱡᱟᱦᱟᱸ ᱯᱟᱣᱟᱨ ᱯᱞᱮᱱᱴ ᱨᱳᱰ ᱡᱟᱦᱟᱸ ᱠᱟᱱᱟ, ᱚᱸᱰᱮ ᱮᱠᱥᱤᱰᱮᱱᱴ ᱟᱠᱟᱱᱟ ᱠᱚ᱾ ᱛᱤᱱᱟᱹᱜ ᱛᱟᱭᱟ ᱵᱚᱭᱚᱥ ᱵᱟᱹᱵᱩᱣᱟᱜ? ᱵᱟᱹᱵᱩ 11 ᱢᱟᱥ᱾ ᱪᱮᱫ ᱛᱟᱭ ᱧᱩᱛᱩᱢ ᱦᱟᱸᱜ? ᱥᱩᱨᱚᱡᱽ ᱢᱩᱨᱢᱩ᱾ ᱥᱩᱨᱚᱡᱽ ᱢᱩᱨᱢᱩ ᱧᱩᱛᱩᱢᱟᱱ 11 ᱢᱟᱥ ᱨᱮᱱ ᱠᱚᱞᱮ ᱵᱟᱞᱮ ᱵᱟᱞᱮ ᱵᱮᱞᱛᱮᱧ ᱜᱤᱫᱽᱨᱟᱹ ᱱᱤᱛᱚᱜ ᱡᱟᱦᱟᱸ ᱮᱠᱥᱤᱰᱮᱱᱴ ᱦᱩᱭ ᱞᱮᱱᱟ, ᱡᱟᱦᱟᱸ ᱫᱚ ᱱᱩᱭ ᱦᱚᱸ ᱫᱤᱥ ᱦᱩᱫᱤᱥ ᱟᱫ ᱞᱮᱱ ᱛᱟᱭᱟ, ᱡᱟᱦᱟᱸ ᱟᱡ ᱪᱮᱴᱷᱟ ᱠᱟᱛᱮ ᱮ ᱧᱮᱞᱮᱜᱼᱟ ᱡᱮ ᱵᱟᱝᱢᱟ ᱟᱡ ᱨᱮᱱ ᱜᱤᱫᱽᱨᱟᱹᱣᱟᱜ ᱡᱟᱦᱟᱸ ᱚᱱᱟ ᱛᱟᱭᱚᱢ ᱯᱟᱥᱴᱟ ᱡᱟᱦᱟᱸ ᱛᱚᱛᱠᱟ ᱠᱚ ᱢᱮᱛᱟᱜᱼᱟ, ᱱᱚᱣᱟ ᱯᱩᱨᱟᱹ ᱢᱟᱱᱮ ᱢᱤᱫ ᱞᱮᱠᱟ ᱦᱚᱸᱜᱼᱚ ᱱᱟ ᱡᱟᱦᱟᱸ ᱛᱚᱛᱠᱟ ᱠᱚ ᱢᱮᱛᱟᱜᱼᱟ, ᱵᱚᱦᱚᱜ ᱠᱷᱚᱱᱟᱜ ᱡᱟᱦᱟᱸ ᱢᱚᱞᱚᱝ ᱠᱷᱚᱱᱟᱜ ᱚᱱᱟ ᱛᱟᱭᱚᱢ ᱥᱟᱭᱤᱰ, ᱱᱚᱣᱟ ᱯᱩᱨᱟᱹ ᱪᱟᱦᱟᱵ ᱟᱠᱟᱱᱟ ᱢᱤᱫ ᱞᱮᱠᱟ᱾ ᱟᱫᱚ ᱱᱚᱣᱟ ᱵᱚᱱ ᱧᱮᱞ ᱫᱟᱲᱮᱭᱟᱜ ᱠᱟᱱᱟ ᱚᱠᱟ ᱞᱮᱠᱟ ᱥᱚᱢᱚᱥᱥᱟ ᱨᱮ ᱱᱤᱛᱚᱜ ᱢᱮᱱᱟᱜ ᱠᱚᱣᱟ᱾ ᱟᱨ ᱱᱤᱛᱚᱜ ᱦᱟᱸᱜ ᱡᱟᱹᱯᱤᱫ ᱮᱜᱼᱟᱭ, ᱫᱩᱫᱩᱭᱮᱜᱼᱟᱭ ᱛᱚ? ᱫᱩᱫᱩ ᱫᱟᱲᱮᱭᱟᱜ ᱠᱟᱱᱟᱭ? ᱫᱩᱫᱩ ᱫᱟᱲᱮᱭᱟᱜ ᱠᱟᱱᱟᱭ᱾ ᱵᱚᱦᱚᱜ ᱚᱯᱟᱨᱮᱥᱚᱱ ᱦᱩᱭᱩᱜᱼᱟ, ᱚᱱᱟ ᱞᱟᱹᱜᱤᱫ ᱯᱩᱭᱥᱟᱹ ᱠᱚ ᱵᱟᱹᱱᱩᱜᱼᱟ᱾ ᱟᱫᱚ ᱚᱱᱟᱛᱮ ᱵᱟᱞᱮ ᱤᱫᱤ ᱫᱟᱲᱮ ᱠᱟᱫᱮᱭᱟ᱾ 2 ᱥᱚᱯᱛᱟ ᱫᱤᱱ ᱯᱟᱨᱚᱢᱚᱜ ᱠᱟᱱᱟ᱾ ᱛᱤᱱᱟᱹᱜ ᱫᱤᱱ ᱦᱩᱭᱩᱜ ᱠᱟᱱᱟ ᱜᱷᱚᱴᱚᱱᱟ? 2 ᱥᱚᱯᱛᱟ ᱫᱤᱱ ᱯᱟᱨᱚᱢᱮᱱᱟ᱾ ᱟᱨ ᱛᱤᱱᱟᱹᱜ ᱛᱟᱹᱨᱤᱠᱷ ᱨᱮ ᱦᱩᱭ ᱟᱠᱟᱱᱟ? 25 ᱛᱟᱹᱨᱤᱠᱷ᱾ ᱢᱟᱱᱮ 25ᱥᱮ ᱱᱚᱵᱷᱮᱢᱵᱚᱨ 2025, ᱟᱨ ᱛᱤᱦᱤᱧ 11ᱭ ᱰᱤᱥᱮᱢᱵᱚᱨ 2025᱾ ᱪᱚ 25ᱥᱮ ᱱᱚᱵᱷᱮᱢᱵᱚᱨ ᱠᱷᱚᱡ ᱟᱠᱚ ᱦᱟᱱᱛᱮ ᱱᱟᱛᱮ ᱜᱚᱴᱟ ᱠᱚ ᱧᱤᱨ ᱵᱟᱲᱟᱭ ᱠᱟᱱᱟ, ᱡᱟᱦᱟᱸ ᱫᱚ ᱟᱠᱚ ᱯᱩᱱ ᱦᱚᱲ ᱦᱚᱲ ᱢᱚᱫᱽᱫᱷᱮ ᱡᱟᱦᱟᱸᱭ ᱵᱤᱴᱤ ᱦᱚᱸᱭ ᱛᱟᱦᱮᱸ ᱠᱟᱱᱟ, ᱩᱱᱤ ᱦᱚᱸᱭ ᱵᱟᱡᱟᱣ ᱟᱠᱟᱱᱟ ᱥᱮ ᱵᱟᱝ? ᱩᱱᱤ ᱦᱚᱸᱭ ᱵᱟᱡᱟᱣ ᱟᱠᱟᱱᱟ ᱵᱚᱦᱚᱜ ᱨᱮ᱾ ᱵᱤᱴᱤ ᱠᱩᱲᱤ᱾ ᱵᱤᱴᱤ, ᱪᱮᱫ ᱛᱟᱢ ᱧᱩᱛᱩᱢ? ᱟᱱᱛᱮ ᱠᱚᱭᱚᱜ ᱢᱮᱥᱮ ᱚᱱᱟᱛᱮ᱾ ᱪᱮᱫ ᱛᱟᱢ ᱧᱩᱛᱩᱢ? ᱟᱞᱦᱟ᱾ ᱟᱞᱦᱟ ᱪᱤᱞᱤ? ᱢᱩᱨᱢᱩ᱾ ᱟᱞᱦᱟ ᱢᱩᱨᱢᱩ᱾ ᱦᱚᱸᱜᱼᱚ ᱱᱚᱰᱮ ᱵᱚᱱ ᱧᱮᱞᱮᱫ ᱛᱟᱭᱟ, ᱦᱚᱸᱜᱼᱚᱭ ᱡᱟᱦᱟᱸ ᱵᱚᱱ ᱧᱮᱞᱮᱫ ᱛᱟᱭᱟ ᱱᱚᱰᱮ, ᱱᱩᱭᱟᱜ ᱦᱚᱸ ᱯᱩᱨᱟᱹ ᱜᱮᱫ ᱞᱮᱱᱟᱭ ᱡᱟᱹᱱᱤᱡ, ᱥᱤᱞᱟᱹᱭ ᱟᱠᱟᱫ ᱛᱟᱭᱟ ᱯᱮ? ᱱᱩᱭᱟᱜ ᱦᱚᱸ ᱜᱮᱫ ᱞᱮᱱᱟᱭ, ᱥᱤᱞᱟᱹᱭ ᱟᱠᱟᱫ ᱛᱟᱭᱟ ᱠᱚ᱾ ᱱᱩᱭᱟᱜ ᱢᱟᱛᱨᱚ 4 ᱵᱚᱪᱷᱚᱨ ᱜᱟᱱ ᱵᱚᱭᱚᱥ ᱛᱟᱭ᱾ 4 ᱵᱚᱪᱷᱚᱨ᱾ 4 ᱵᱚᱪᱷᱚᱨ ᱵᱚᱭᱚᱥ ᱛᱟᱭ᱾ ᱱᱤᱛᱚᱜ ᱢᱚᱴᱟᱢᱩᱴᱤ ᱡᱟᱦᱟᱸ ᱥᱟᱶᱛᱟ ᱮᱵᱷᱮᱱ ᱨᱚᱯᱚᱲ ᱠᱟᱛᱮ ᱧᱮᱞᱮᱜᱼᱟ, ᱱᱩᱭ ᱥᱟᱞᱟᱜ ᱡᱟᱦᱟᱸ ᱩᱱᱤᱭᱟᱜ ᱢᱮᱱᱴᱟᱞᱤᱴᱤ, ᱡᱟᱦᱟᱸ ᱚᱵᱚᱥᱛᱷᱟ, ᱥᱤᱪᱩᱭᱮᱥᱚᱱ ᱢᱚᱴᱟᱢᱩᱴᱤ ᱴᱷᱤᱠ ᱜᱮ ᱛᱟᱭᱟ᱾ ᱟᱨ ᱦᱟᱹᱥᱩᱭᱮᱫ ᱢᱮᱭᱟ ᱵᱚᱦᱚᱜ ᱨᱮ ᱵᱤᱴᱤ? ᱦᱟᱹᱥᱩ ᱠᱟᱱ ᱜᱮᱭᱟ? ᱛᱚ ᱧᱮᱞᱮ ᱠᱟᱱᱟ ᱵᱚᱱ 4 ᱵᱚᱪᱷᱚᱨ ᱨᱮᱱ ᱜᱤᱫᱽᱨᱟᱹ, ᱱᱩᱭ ᱚᱱᱠᱟᱱᱟᱜ ᱢᱤᱫᱴᱮᱱ ᱫᱩᱨᱜᱷᱚᱴᱚᱱᱟ ᱨᱮ ᱧᱩᱨ ᱟᱠᱟᱱᱟ, ᱡᱟᱦᱟᱸ ᱠᱟᱨᱚᱱ ᱛᱮ ᱟᱭᱟᱜ ᱵᱚᱦᱚᱜ ᱥᱮᱞᱟᱭ ᱟᱠᱟᱫ ᱠᱚ, ᱢᱮᱱᱠᱷᱟᱱ ᱢᱮᱱᱴᱟᱞᱤᱴᱤ ᱡᱟᱦᱟᱸ ᱞᱮᱠᱟ ᱨᱚᱲ ᱞᱟᱸᱫᱟ ᱛᱟᱭ, ᱡᱟᱦᱟᱸ ᱞᱮᱠᱟ ᱪᱮᱨᱮᱡᱚᱜ ᱫᱚᱨᱠᱟᱨ, ᱢᱚᱴᱟᱢᱩᱴᱤ ᱱᱤᱛᱚᱜ ᱫᱚᱭ ᱪᱮᱨᱮᱡᱚᱜ ᱠᱟᱱᱟ᱾ ᱢᱮᱱᱠᱷᱟᱱ ᱡᱟᱦᱟᱸᱭ ᱱᱩᱭ ᱦᱩᱰᱤᱧ ᱜᱤᱫᱽᱨᱟᱹ ᱢᱮᱱᱟᱭᱟ, 11 ᱢᱟᱥ ᱨᱮᱱ ᱢᱟᱛᱨᱚ ᱵᱟᱞᱮ ᱵᱮᱞᱛᱮᱧ ᱠᱚᱞᱮ ᱵᱟᱞᱮ ᱜᱤᱫᱽᱨᱟᱹ, ᱱᱩᱭ ᱵᱟᱝᱢᱟ ᱫᱷᱟᱹᱨᱛᱤ ᱨᱮᱱᱟᱜ ᱪᱮᱫ ᱮ ᱧᱮᱞ ᱟᱠᱟᱫ ᱵᱟᱭ ᱧᱮᱞ ᱟᱠᱟᱫ, ᱢᱮᱱᱠᱷᱟᱱ ᱩᱱᱤᱭᱟᱜ ᱩᱱ ᱢᱟᱨᱟᱝ ᱜᱷᱚᱴᱚᱱᱟ, ᱡᱟᱦᱟᱸ ᱫᱚ ᱱᱚᱣᱟ ᱵᱚᱦᱚᱜ ᱯᱩᱨᱟᱹ ᱯᱟᱲᱟᱜ ᱟᱠᱟᱱᱟ ᱥᱮ ᱯᱷᱟᱸᱠ ᱟᱠᱟᱱ ᱞᱮᱠᱟ ᱧᱮᱞᱚᱜ ᱠᱟᱱ ᱛᱟᱦᱮᱸ ᱠᱟᱱᱟ᱾ ᱢᱮᱱᱠᱷᱟᱱ ᱡᱟᱦᱟᱸ ᱫᱚ ᱱᱚᱣᱟ ᱥᱤᱪᱩᱭᱮᱥᱚᱱ ᱨᱮ ᱟᱵᱚ ᱨᱮᱸᱜᱮᱡ ᱱᱟᱪᱟᱨ ᱦᱚᱲ ᱵᱚᱱ ᱵᱟᱲᱟᱭ ᱜᱮᱭᱟ, ᱟᱵᱚ ᱥᱟᱱᱛᱟᱲ ᱠᱚᱣᱟᱜ ᱡᱟᱦᱟᱸ ᱞᱮᱠᱟᱛᱮ ᱟᱵᱚ ᱠᱳᱱᱳ ᱢᱚᱛᱮ ᱞᱟᱡ ᱵᱚᱱ ᱟᱹᱥᱩᱞᱟ, ᱴᱩᱠᱩᱡ ᱵᱚᱱ ᱪᱚᱸᱫᱟᱭᱟ, ᱢᱮᱱᱠᱷᱟᱱ ᱱᱩᱠᱩᱣᱟᱜ ᱟᱨᱛᱷᱤᱠ ᱚᱵᱚᱥᱛᱷᱟ ᱟᱹᱰᱤ ᱜᱮ ᱫᱩᱨᱫᱚᱥᱟ, ᱡᱟᱦᱟᱸ ᱟᱠᱚᱣᱟᱜ ᱱᱤᱛᱚᱜ ᱥᱚᱢᱚᱭ ᱨᱮ, ᱡᱟᱦᱟᱸ ᱠᱟᱨᱚᱱ ᱛᱮ ᱟᱠᱚ ᱵᱟᱠᱚ ᱴᱨᱤᱴᱢᱮᱱᱴ ᱫᱟᱲᱮᱭᱟᱭ ᱠᱟᱱᱟ᱾ ᱛᱤᱱᱟᱹᱜ ᱜᱟᱱ ᱯᱚᱭᱥᱟ ᱠᱚ ᱢᱮᱱᱮᱫᱼᱟ ᱱᱚᱣᱟ ᱡᱟᱦᱟᱸ ᱥᱚᱢᱚᱥᱥᱟ ᱥᱚᱢᱟᱫᱷᱟᱱ ᱛᱮ? ᱱᱚᱣᱟ ᱨᱮ ᱞᱟᱦᱟ ᱛᱚᱨᱟ ᱠᱚ ᱠᱚᱭᱮᱫ ᱞᱮ ᱛᱟᱦᱮᱱᱟ 2 ᱞᱟᱠᱷ, ᱢᱮᱱ ᱫᱟᱠᱚ 2 ᱞᱟᱠᱷ ᱡᱚᱢᱟ ᱞᱮᱯᱮ ᱟᱨ ᱛᱟᱨᱯᱚᱨᱮ ᱜᱮᱨᱮᱱᱴᱤ ᱫᱚ ᱵᱟᱞᱮ ᱮᱢᱟ ᱯᱮᱭᱟ ᱟᱞᱮ ᱫᱚ, ᱵᱟᱞᱮ ᱢᱮᱱ᱾ ᱚᱠᱟ ᱦᱟᱥᱯᱟᱛᱟᱞ ᱠᱚ ᱞᱟᱹᱭ ᱟᱠᱟᱫ ᱯᱮᱭᱟ? ᱚᱱᱟ ᱫᱩᱨᱜᱟᱯᱩᱨ ᱞᱟᱭᱤᱯᱷ ᱠᱮᱭᱟᱨ ᱦᱟᱥᱯᱟᱛᱟᱞ ᱨᱮ᱾ ᱟᱪᱪᱷᱟ᱾ ᱠᱳᱞᱠᱟᱛᱟ ᱞᱟᱭᱤᱯᱷ ᱠᱮᱭᱟᱨ᱾ ᱟᱪᱪᱷᱟ, ᱚᱠᱟ ᱚᱠᱟ ᱦᱟᱥᱯᱟᱛᱟᱞ ᱨᱮᱯᱮ ᱥᱮᱱ ᱟᱠᱟᱱᱟ, ᱱᱚᱣᱟ ᱠᱚ ᱠᱟᱹᱴᱤᱡ ᱮᱢ ᱞᱟᱹᱭ ᱞᱮᱠᱷᱟᱱ ᱵᱮᱥᱚᱜᱼᱟ᱾ ᱥᱟᱞᱠᱷᱟ ᱞᱮ ᱥᱮᱱ ᱞᱮᱱᱟ ᱞᱟᱦᱟ ᱛᱚᱨᱟ᱾ ᱥᱟᱞᱠᱷᱟ ᱠᱷᱚᱡ ᱠᱚ ᱴᱨᱟᱱᱥᱯᱷᱟᱨ ᱠᱮᱫ ᱞᱮᱭᱟ ᱵᱟᱸᱠᱩᱲᱟ, ᱵᱟᱸᱠᱩᱲᱟ ᱠᱷᱚᱡ ᱞᱮ ᱪᱟᱞᱟᱣᱮᱱᱟ ᱠᱳᱞᱠᱟᱛᱟ᱾ ᱠᱳᱞᱠᱟᱛᱟ ᱨᱮ ᱚᱸᱰᱮ ᱟᱭᱢᱟ ᱡᱟᱭᱜᱟ ᱞᱮ ᱥᱮᱱ ᱞᱮᱱᱟ᱾ ᱯᱤᱡᱤ, ᱟᱪᱪᱷᱟ᱾ ᱠᱳᱢᱟ ᱠᱮᱭᱟᱨ᱾ ᱟᱨᱡᱤ ᱠᱚᱨ᱾ ᱪᱮᱫ? ᱟᱨᱡᱤ ᱠᱚᱨ ᱦᱚᱸᱠᱚ ᱥᱮᱱ ᱞᱮᱱᱟ᱾ ᱛᱚ ᱟᱸᱡᱚᱢᱮᱜᱼᱟ ᱵᱚᱱ, ᱠᱳᱞᱠᱟᱛᱟ ᱨᱮ ᱡᱟᱦᱟᱸ ᱛᱤᱱᱟᱹᱜ ᱱᱚᱝᱠᱟᱱᱟᱜ ᱢᱟᱨᱟᱝ ᱢᱟᱨᱟᱝ ᱦᱚᱥᱯᱤᱴᱟᱞ ᱢᱮᱱᱟᱜᱼᱟ, ᱡᱟᱦᱟᱸ ᱠᱳᱢᱟ ᱠᱮᱭᱟᱨ ᱠᱚ ᱞᱟᱹᱭ ᱠᱮᱜᱼᱟ, ᱟᱨᱡᱤ ᱠᱚᱨ ᱠᱚ ᱞᱟᱹᱭ ᱠᱮᱜᱼᱟ, ᱮᱱᱟᱨᱮᱥ ᱠᱚ ᱞᱟᱹᱭ ᱠᱮᱜᱼᱟ, ᱛᱚ ᱱᱚᱝᱠᱟᱱᱟᱜ ᱢᱟᱨᱟᱝ ᱢᱟᱨᱟᱝ ᱦᱚᱥᱯᱤᱴᱟᱞ ᱨᱮᱠᱚ ᱪᱟᱞᱟᱣ ᱮᱱᱟ, ᱢᱮᱱᱠᱷᱟᱱ ᱫᱷᱟᱱᱵᱟᱫᱽ ᱦᱚᱸᱞᱮ ᱪᱟᱞᱟᱣ ᱞᱮᱱᱟ᱾ ᱫᱷᱟᱱᱵᱟᱫᱽ ᱦᱚᱸ, ᱦᱮᱸ᱾ ᱡᱤᱯᱤ᱾ ᱫᱷᱟᱱᱵᱟᱫᱽ ᱡᱤᱯᱤ, ᱢᱟᱱᱮ ᱢᱤᱫ ᱞᱮᱠᱟ ᱡᱟᱦᱟᱸ ᱛᱤᱱᱟᱹᱜ ᱠᱳᱥᱤᱥ ᱠᱟᱱᱟ, ᱟᱠᱚ ᱠᱚ ᱪᱮᱥᱴᱟ ᱟᱠᱟᱜᱼᱟ, ᱮᱱᱛᱮ ᱨᱮᱦᱚᱸ ᱡᱟᱦᱟᱸ ᱞᱮᱠᱟ ᱠᱚ ᱞᱟᱹᱭᱮᱜᱼᱟ ᱡᱮ ᱵᱟᱝᱢᱟ ᱚᱸᱰᱮ ᱮᱰᱢᱤᱥᱚᱱ ᱵᱟᱯᱮ ᱧᱟᱢᱮᱜᱼᱟ, ᱵᱟᱝ᱾ ᱵᱮᱰ ᱵᱟᱠᱚ ᱮᱢᱟ ᱯᱮ ᱠᱟᱱᱟ᱾ ᱟᱪᱪᱷᱟ, ᱟᱢᱨᱮᱱ ᱦᱚᱲ ᱱᱤᱛᱚᱜ ᱪᱮᱫ ᱞᱮᱠᱟ ᱢᱮᱱᱟᱭᱟ? ᱤᱧ ᱨᱮᱱ ᱦᱚᱲ ᱱᱤᱛᱚᱜ ᱵᱷᱟᱞᱮ ᱵᱟᱹᱱᱩᱭᱟ᱾ ᱩᱱᱤᱭᱟᱜ ᱫᱚ ᱚᱠᱟ ᱠᱚᱨᱮ ᱪᱮᱫ ᱮ ᱪᱤᱠᱟᱹᱣ ᱟᱠᱟᱱᱟ? ᱩᱱᱤ ᱱᱚᱜᱼᱚ ᱱᱚᱸᱰᱮ ᱨᱟᱹᱯᱩᱫ ᱠᱟᱱ ᱛᱟᱭᱟ ᱟᱨ ᱱᱚᱜᱼᱚ ᱱᱚᱛᱮ ᱪᱚᱠᱲᱚ ᱞᱮᱱ ᱛᱟᱭᱟ᱾ ᱠᱟᱹᱴᱤᱡ ᱡᱳᱨ ᱧᱚᱜ ᱞᱟᱹᱭ ᱢᱮ᱾ ᱦᱚᱸᱜᱼᱚ ᱱᱚᱸᱰᱮ ᱢᱚᱞᱚᱝ ᱨᱟᱹᱯᱩᱫ ᱞᱮᱱ ᱛᱟᱭᱟ, ᱱᱚᱜᱼᱚ ᱱᱚᱛᱮ ᱠᱷᱚᱞ ᱞᱮᱱ ᱛᱟᱭᱟ ᱱᱚᱛᱮ, ᱟᱫᱚ ᱚᱯᱟᱨᱮᱥᱚᱱ ᱦᱩᱭ ᱠᱟᱱᱟ ᱩᱱᱤᱭᱟᱜ ᱫᱚ᱾ ᱟᱨ ᱢᱩ ᱠᱚᱨᱮ ᱦᱚᱸᱭ ᱡᱚᱥ ᱟᱠᱟᱱᱟ? ᱦᱮᱸ, ᱱᱚᱜᱼᱚ ᱱᱚᱸᱰᱮ ᱦᱚᱸ᱾ ᱱᱚᱜᱼᱚ ᱱᱚᱸᱰᱮ ᱯᱟᱲᱟᱜ ᱞᱮᱱ ᱛᱟᱭᱟ᱾ ᱟᱪᱪᱷᱟ᱾ ᱛᱚ ᱩᱱᱤ ᱦᱚᱸ ᱟᱹᱰᱤ ᱢᱟᱨᱟᱝ ᱥᱚᱢᱚᱥᱥᱟ ᱨᱮ ᱢᱮᱱᱟᱭᱟ ᱡᱮ ᱵᱟᱝᱢᱟ ᱦᱚᱞᱟ ᱜᱮᱯᱮ ᱰᱤᱥᱪᱟᱨᱡᱽ ᱟᱹᱜᱩ ᱟᱠᱟᱫᱮᱭᱟ? ᱦᱮᱸ, ᱦᱚᱞᱟ ᱜᱮᱞᱮ ᱟᱹᱜᱩ ᱟᱠᱟᱫᱮᱭᱟ᱾ ᱟᱨ ᱱᱤᱛᱚᱜ ᱰᱟᱠᱛᱚᱨ ᱚᱲᱟᱜ ᱨᱮᱦᱚᱸ ᱤᱫᱤ ᱦᱩᱭᱩᱜᱼᱟ 5 ᱫᱤᱱ ᱯᱚᱨᱮ ᱜᱮ᱾ ᱢᱚᱴᱟᱢᱩᱴᱤ ᱩᱱᱤ ᱯᱮᱪᱷᱚᱱ ᱨᱮ ᱛᱤᱱᱟᱹᱜ ᱜᱟᱱ ᱯᱚᱭᱥᱟ ᱠᱷᱚᱨᱪᱟᱭᱮᱱ ᱛᱟᱯᱮᱭᱟ? ᱩᱱᱤ ᱯᱮᱪᱷᱚᱱ ᱨᱮ ᱠᱷᱚᱨᱪᱟᱭᱮᱱ ᱜᱮᱭᱟ 1.5 ᱞᱟᱠᱷ ᱜᱟᱱ᱾ ᱢᱟᱱᱮ ᱵᱚᱱ ᱵᱩᱡᱽ ᱫᱟᱲᱮᱭᱟᱜ ᱠᱟᱱᱟ, ᱡᱟᱦᱟᱸ ᱫᱚ ᱦᱮᱥᱮᱡ ᱥᱮᱠᱨᱮᱡ ᱯᱚᱨᱤᱵᱟᱨ ᱦᱚᱴᱟᱛ ᱜᱮ ᱮᱢᱚᱱ ᱥᱚᱢᱚᱥᱥᱟ ᱨᱮᱠᱚ ᱧᱩᱨᱟᱹᱭᱮᱱᱟ, ᱢᱤᱫ ᱞᱮᱠᱟ ᱯᱮᱭᱟ ᱯᱮᱭᱟ, ᱯᱩᱱᱭᱟ ᱯᱩᱱᱭᱟ ᱯᱮᱥᱮᱱᱴ ᱠᱚ ᱵᱮᱱᱟᱣ ᱮᱱᱟ᱾ ᱟᱡ ᱵᱟᱵᱟ, ᱡᱟᱦᱟᱸ ᱫᱚ ᱦᱚᱞᱟ ᱠᱚ ᱰᱤᱥᱪᱟᱨᱡᱽ ᱠᱟᱫᱮᱭᱟ, ᱜᱷᱚᱴᱚᱱᱟ ᱜᱷᱚᱴᱟᱣ ᱠᱟᱱᱟ 25ᱥᱮ ᱱᱚᱵᱷᱮᱢᱵᱚᱨ 2025 ᱦᱤᱞᱳᱜ, ᱟᱨ ᱛᱤᱦᱤᱧ 11ᱭ ᱰᱤᱥᱮᱢᱵᱚᱨ 2025, ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ ᱠᱤᱱ ᱥᱩᱴ ᱮᱜᱼᱟ ᱵᱷᱤᱰᱤᱭᱳ᱾ ᱢᱮᱱᱠᱷᱟᱱ ᱟᱡ ᱵᱟᱵᱟ ᱢᱟᱛᱨᱚ ᱦᱚᱞᱟ ᱠᱚ ᱟᱹᱜᱩ ᱟᱠᱟᱫᱮᱭᱟ, 1.5 ᱞᱟᱠᱷ ᱞᱮᱠᱟ ᱯᱚᱭᱥᱟ ᱠᱷᱚᱨᱪᱟ ᱟᱠᱟᱱ ᱛᱟᱠᱚᱣᱟ᱾ ᱟᱨ ᱱᱤᱛᱚᱜᱟᱜ ᱡᱟᱦᱟᱸ ᱥᱚᱢᱚᱥᱥᱟ ᱯᱚᱨᱤᱥᱛᱷᱤᱛᱤ, ᱜᱤᱫᱽᱨᱟᱹ ᱵᱟᱝᱢᱟ ᱱᱚᱣᱟ ᱡᱟᱦᱟᱸ ᱵᱚᱦᱚᱜ ᱠᱚ ᱢᱮᱛᱟᱜᱼᱟ, ᱱᱚᱣᱟ ᱯᱩᱨᱟᱹ ᱯᱟᱲᱟᱜ ᱟᱠᱟᱱ ᱛᱟᱭᱟ ᱢᱤᱫ ᱞᱮᱠᱟ᱾ ᱢᱮᱱᱠᱷᱟᱱ ᱠᱳᱱᱳ ᱨᱚᱠᱚᱢ ᱞᱳᱠᱟᱞ ᱨᱮᱱ ᱰᱟᱠᱛᱟᱨ ᱟᱛᱮᱫ ᱠᱟᱡᱽ ᱠᱚ ᱪᱟᱹᱞᱩᱭᱮᱫᱼᱟ᱾ ᱜᱤᱫᱽᱨᱟᱹ ᱴᱷᱮᱱ ᱦᱚᱸ ᱯᱚᱭᱥᱟ ᱠᱷᱚᱨᱪᱟ ᱟᱠᱟᱱ ᱛᱟᱞᱮᱭᱟ 70-80 ᱜᱟᱱ᱾ ᱜᱤᱫᱽᱨᱟᱹ ᱴᱷᱮᱱ ᱦᱚᱸ ᱯᱚᱭᱥᱟ ᱠᱷᱚᱨᱪᱟ ᱟᱠᱟᱱᱟ ᱵᱟᱝᱢᱟ 70, 70,000 ᱞᱮᱠᱟ ᱯᱚᱭᱥᱟ ᱠᱷᱚᱨᱪᱟᱣ ᱠᱟᱱᱟ, ᱢᱮᱱᱠᱷᱟᱱ ᱱᱤᱛᱚᱜ ᱡᱟᱦᱟᱸ ᱚᱯᱟᱨᱮᱥᱚᱱ ᱫᱚᱨᱠᱟᱨᱚᱜ ᱠᱟᱱᱟ, ᱢᱮᱱᱠᱷᱟᱱ ᱪᱮᱫ ᱠᱚ ᱢᱮᱱᱟ, ᱚᱯᱟᱨᱮᱥᱚᱱ ᱞᱮᱱᱠᱷᱟᱱ ᱵᱮᱥᱚᱜᱼᱟᱭ? ᱦᱮᱸ, ᱢᱮᱱ ᱫᱟᱠᱚ ᱵᱮᱥᱚᱜᱼᱟᱭ᱾ ᱛᱚ ᱚᱯᱟᱨᱮᱥᱚᱱ ᱞᱮᱱᱠᱷᱟᱱ ᱵᱮᱥᱚᱜᱼᱟᱭ, ᱟᱨ ᱚᱯᱟᱨᱮᱥᱚᱱ ᱛᱮ ᱠᱟᱹᱴᱤᱡ ᱢᱟᱹᱴᱤᱡ ᱮᱢᱟᱣᱩᱱᱴ ᱫᱚ ᱵᱟᱝ, ᱨᱮᱸᱜᱮᱡ ᱚᱲᱟᱜ ᱯᱚᱨᱤᱢᱟᱱ ᱫᱚ ᱟᱹᱰᱤ ᱜᱟᱱ ᱜᱮ ᱦᱟᱢᱟᱞ ᱠᱟᱱᱟ, ᱡᱟᱦᱟᱸ ᱫᱚ 2 ᱞᱟᱠᱷ ᱴᱟᱠᱟ᱾ ᱟᱨ ᱟᱢᱟᱜ ᱪᱮᱫ ᱞᱮᱠᱟ ᱚᱵᱚᱥᱛᱷᱟ, ᱟᱢ ᱪᱮᱫ ᱞᱮᱠᱟ ᱢᱮᱱᱟᱜ ᱢᱮᱭᱟ? ᱤᱧ ᱦᱚᱸ ᱚᱸᱰᱮ ᱯᱟᱲᱟᱜ, ᱚᱱᱛᱮ ᱠᱷᱚᱲ ᱠᱟᱱ ᱛᱤᱧᱟ, ᱟᱨ ᱡᱟᱦᱟᱸ ᱠᱚ ᱫᱟᱠᱟ ᱠᱚ ᱵᱟᱹᱧ ᱡᱚᱢ ᱫᱟᱲᱮᱭᱟᱜ ᱠᱟᱱᱟ, ᱟᱨ ᱦᱟᱹᱥᱩᱧ ᱠᱟᱱᱟ᱾ ᱦᱟᱹᱥᱩᱭᱮᱫ ᱢᱮᱭᱟ? ᱦᱮᱸ᱾ ᱢᱟᱱᱮ ᱯᱷᱳᱴᱳ ᱟᱠᱟᱫ ᱢᱮᱭᱟ ᱠᱚ ᱱᱚᱰᱮ? ᱦᱮᱸ, ᱦᱮᱸ, ᱯᱟᱲᱟᱜ ᱠᱟᱱᱟ? ᱯᱷᱳᱴᱳ ᱠᱟᱹᱫᱤᱧᱟ ᱠᱚ, ᱱᱚᱛᱮᱱᱟᱜ ᱡᱟᱝ ᱢᱟᱱᱮ ᱵᱷᱤᱛᱤᱨ ᱥᱮᱫ ᱠᱷᱚᱲ ᱠᱟᱱ ᱛᱤᱧᱟ, ᱯᱟᱲᱟᱜ ᱠᱟᱱ ᱛᱤᱧᱟ᱾ ᱟᱪᱪᱷᱟ, ᱥᱩᱢᱤᱛᱟ ᱢᱩᱨᱢᱩ, ᱱᱩᱭ ᱡᱟᱦᱟᱸᱭ ᱱᱚᱰᱮ ᱵᱚᱱ ᱧᱮᱞᱮ ᱠᱟᱱᱟ, ᱱᱩᱭᱟᱜ ᱦᱚᱸ ᱱᱚᱣᱟ ᱡᱟᱦᱟᱸ ᱪᱚᱣᱟᱞ ᱠᱚ ᱢᱮᱛᱟᱜᱼᱟ, ᱞᱟᱛᱟᱨ ᱨᱮᱱᱟᱜ ᱡᱟᱦᱟᱸ ᱱᱚᱣᱟ ᱠᱮᱣᱟ ᱠᱚ ᱢᱮᱛᱟᱜᱼᱟ, ᱱᱚᱣᱟ ᱨᱟᱹᱯᱩᱫ ᱟᱠᱟᱱ ᱛᱟᱭᱟ ᱟᱨ ᱢᱤᱫ ᱞᱮᱠᱟ ᱵᱷᱤᱛᱤᱨ ᱥᱮᱫ ᱵᱮᱱᱰ ᱟᱠᱟᱱ ᱛᱟᱭᱟ, ᱡᱟᱦᱟᱸ ᱠᱟᱨᱚᱱ ᱛᱮ ᱟᱡ ᱵᱟᱭ ᱡᱚᱢ ᱫᱟᱲᱮᱭᱟᱜ ᱠᱟᱱᱟ ᱟᱨ ᱢᱚᱪᱟ ᱠᱚᱦᱚᱸ ᱵᱟᱭ ᱞᱟᱲᱟᱣ ᱫᱟᱲᱮᱭᱟᱜ ᱠᱟᱱᱟ ᱟᱨ ᱨᱚᱲ ᱦᱚᱸ ᱠᱟᱹᱴᱤᱡ ᱚᱱᱠᱟ ᱵᱷᱟᱵᱮ ᱯᱚᱨᱤᱥᱠᱟᱨ ᱵᱟᱭ ᱨᱚᱲ ᱫᱟᱲᱮᱭᱟᱜ ᱠᱟᱱᱟ᱾ ᱢᱮᱱᱠᱷᱟᱱ ᱱᱤᱛᱚᱜ ᱟᱡ ᱡᱚᱦᱟ ᱨᱟᱹᱯᱩᱫ ᱠᱟᱛᱮᱫ ᱢᱮᱱᱟᱭᱟ, ᱟᱡ ᱨᱮᱱ ᱜᱤᱫᱽᱨᱟᱹᱣᱟᱜ ᱵᱚᱦᱚᱜ ᱯᱟᱲᱟᱜ ᱠᱟᱛᱮᱫ ᱢᱮᱱᱟᱜ ᱛᱟᱭᱟ᱾ ᱢᱮᱱᱠᱷᱟᱱ ᱪᱮᱫ ᱠᱚ ᱪᱤᱠᱟᱹᱭᱟ? ᱱᱤᱛᱚᱜ ᱚᱲᱟᱜ ᱨᱮ ᱫᱩᱲᱩᱵ ᱜᱮ ᱢᱮᱱᱟᱜ ᱠᱚᱣᱟ᱾ ᱢᱤᱫᱴᱮᱡ ᱜᱮ ᱥᱚᱢᱚᱥᱥᱟ, ᱡᱟᱦᱟᱸ ᱟᱨᱛᱷᱤᱠ ᱥᱚᱢᱚᱥᱥᱟ, ᱢᱮᱱᱫᱚ 2 ᱞᱟᱠᱷ ᱴᱟᱠᱟ ᱛᱮ ᱟᱡ ᱨᱮᱱ ᱜᱤᱫᱽᱨᱟᱹᱣᱟᱜ ᱵᱚᱦᱚᱜ ᱚᱯᱟᱨᱮᱥᱚᱱ ᱟᱨ ᱟᱭᱟᱜ ᱡᱟᱦᱟᱸ ᱡᱚᱦᱟ ᱨᱮᱱᱟᱜ ᱡᱟᱦᱟᱸ ᱯᱚᱨᱤᱥᱛᱷᱤᱛᱤ ᱢᱮᱱᱟᱜ ᱛᱮ ᱨᱟᱹᱯᱩᱫ ᱟᱠᱟᱱ ᱛᱟᱭᱟ, ᱱᱚᱣᱟ ᱦᱚᱸ ᱪᱤᱠᱟᱹ ᱛᱮᱠᱚ ᱴᱨᱤᱴᱢᱮᱱᱴᱚᱜᱼᱟ, ᱱᱚᱝᱠᱟᱱᱟᱜ ᱯᱚᱨᱤᱥᱛᱷᱤᱛᱤ ᱨᱮ ᱢᱮᱱᱟᱜ ᱠᱚᱣᱟ᱾ ᱦᱩᱰᱤᱧ ᱢᱟᱨᱟᱝ ᱢᱤᱫᱴᱮᱡ ᱠᱤᱪᱷᱩ ᱥᱮᱠᱮᱱᱰ ᱞᱟᱹᱜᱤᱫ ᱛᱤᱱ ᱢᱟᱨᱟᱝ ᱜᱷᱚᱴᱚᱱᱟ ᱜᱷᱚᱴᱟᱣ ᱫᱟᱲᱮᱭᱟᱜᱼᱟ, ᱱᱚᱣᱟ ᱫᱚ ᱡᱚᱛᱚ ᱦᱚᱲ ᱜᱮᱵᱚᱱ ᱵᱟᱲᱟᱭ ᱜᱮᱭᱟ᱾ ᱱᱚᱰᱮ ᱟᱡ ᱫᱟᱫᱟ ᱱᱤᱡᱮ ᱢᱮᱱᱟᱭᱟ᱾ ᱜᱚᱢᱠᱮ, ᱪᱮᱫ ᱛᱟᱵᱮᱱ ᱧᱩᱛᱩᱢ? ᱟᱹᱞᱤᱧᱟᱜ ᱫᱚ ᱧᱩᱛᱩᱢ ᱛᱟᱹᱞᱤᱧ ᱫᱤᱱᱚᱵᱚᱱᱫᱷᱩ ᱴᱩᱰᱩ᱾ ᱟᱞᱮ ᱟᱹᱛᱩ ᱫᱤᱥᱚᱢ ᱫᱚ ᱦᱩᱭᱩᱜ ᱠᱟᱱᱟ ᱫᱮᱥᱟᱦᱟ, ᱚᱱᱟ ᱯᱟᱵᱲᱟ ᱫᱮᱥᱟᱦᱟ ᱯᱟᱣᱟᱨ ᱯᱞᱮᱱᱴ ᱥᱟᱢᱱᱮ ᱨᱮ᱾ ᱟᱪᱪᱷᱟ, ᱟᱫᱚ ᱢᱟᱥᱮ, ᱢᱮᱥᱨᱟᱢ ᱵᱮᱱᱟᱜ ᱱᱚᱝᱠᱟᱱᱟᱜ ᱥᱚᱢᱚᱥᱥᱟ ᱥᱮ ᱡᱟᱦᱟᱸ ᱟᱡ ᱨᱮᱱ ᱚᱲᱟᱜ ᱦᱚᱲ ᱢᱮᱱᱫᱚ ᱟᱵᱮᱱ ᱨᱮᱱ ᱡᱟᱶᱟᱭ ᱜᱚᱢᱠᱮᱭᱟᱜ ᱡᱟᱦᱟᱸ ᱞᱮᱠᱟ ᱥᱚᱢᱚᱥᱥᱟ, ᱡᱟᱦᱟᱸ ᱞᱮᱠᱟ ᱯᱚᱨᱤᱥᱛᱷᱤᱛᱤ ᱠᱟᱱ ᱛᱟᱭᱟ, ᱟᱵᱮᱱ ᱪᱮᱫ ᱵᱮᱱ ᱵᱟᱲᱟᱭᱟ? ᱪᱮᱫ ᱞᱮᱠᱟ ᱚᱵᱚᱥᱛᱷᱟ ᱨᱮ ᱟᱵᱮᱱ ᱵᱮᱱ ᱧᱟᱢ ᱠᱮᱫ ᱠᱚᱣᱟ ᱟᱨ ᱱᱤᱛᱚᱜ ᱚᱠᱟ ᱞᱮᱠᱟ ᱚᱵᱚᱥᱛᱷᱟ ᱨᱮ ᱱᱤᱛᱚᱜ ᱢᱮᱱᱟᱜ ᱠᱚᱣᱟ? ᱟᱵᱮᱱᱟᱜ ᱢᱚᱪᱟᱛᱮ ᱵᱟᱲᱟᱭ ᱥᱟᱱᱟᱧ ᱠᱟᱱᱟ᱾ ᱵᱟᱲᱟᱭ ᱛᱮᱱᱟᱜ ᱫᱚ, ᱟᱞᱮ ᱚᱸᱰᱮ ᱜᱮ ᱠᱟᱠᱩ ᱨᱮᱱ ᱵᱟᱹᱵᱩᱣᱟᱜ ᱵᱟᱯᱞᱟ ᱛᱟᱦᱮᱸ ᱠᱟᱱᱟ, ᱢᱟᱨᱟᱝ ᱵᱟᱹᱵᱩᱣᱟᱜ᱾ ᱛᱚ ᱪᱟᱞᱟᱣ ᱞᱮᱱᱟ ᱠᱚ ᱚᱸᱰᱮ ᱟᱞᱮ ᱴᱷᱮᱱ ᱜᱮ ᱢᱤᱫ ᱫᱤᱱ ᱞᱟᱦᱟᱨᱮ᱾ ᱟᱫᱚ ᱫᱚᱥᱟᱨ ᱦᱤᱞᱳᱜ ᱚᱱᱟ ᱵᱟᱹᱨᱭᱟᱹᱛ ᱠᱷᱚᱱ ᱨᱩᱣᱟᱹᱲ ᱠᱟᱱᱟ ᱠᱚ ᱡᱚᱛᱚ ᱜᱮ, ᱡᱟᱶᱟᱭ ᱛᱟᱞᱮ ᱥᱟᱱᱟᱢ ᱞᱮ ᱨᱩᱣᱟᱹᱲ ᱠᱟᱱᱟ᱾ ᱛᱟᱯᱚᱨᱮ ᱵᱟᱡᱟᱨ ᱠᱷᱚᱱ ᱠᱤᱱ ᱦᱮᱡ ᱮᱱᱟ, ᱮᱭ ᱵᱟᱡᱟᱨ ᱢᱮᱱᱛᱮ ᱱᱩᱠᱩ ᱫᱚᱠᱚ ᱦᱮᱡ ᱮᱱᱟ, ᱡᱮ ᱵᱟᱸᱫᱟᱱᱤ ᱠᱚ ᱡᱟᱦᱟᱸ ᱵᱚᱱ ᱦᱟᱛᱟᱣ ᱛᱟᱦᱮᱱᱟ, ᱵᱟᱸᱫᱟᱱᱤ ᱦᱟᱛᱟᱣ ᱠᱚ ᱦᱮᱡ ᱮᱱᱟ, ᱜᱤᱫᱽᱨᱟᱹ ᱞᱟᱹᱜᱤᱫ ᱥᱳᱭᱮᱴᱟᱨ ᱠᱚ ᱡᱟᱦᱟᱱᱟᱜ ᱠᱚ ᱟᱠᱚ ᱪᱮᱫ ᱠᱚ ᱦᱟᱛᱟᱣ ᱠᱮᱜᱼᱟ, ᱦᱟᱛᱟᱣ ᱠᱟᱫᱟ ᱠᱚ᱾ ᱨᱩᱣᱟᱹᱲ ᱚᱠᱛᱚ ᱨᱮ ᱱᱩᱠᱩ ᱫᱚᱠᱚ ᱚᱱᱠᱟᱭᱮᱱᱟ, ᱯᱟᱣᱟᱨ ᱯᱞᱮᱱᱴ ᱚᱱᱟ ᱱᱤᱞᱰᱤ ᱥᱟᱢᱱᱮ ᱨᱮ᱾ ᱟᱠᱚ ᱱᱤᱡᱮ ᱛᱮᱜᱮ ᱫᱤᱥᱟᱹ ᱦᱩᱫᱤᱥ ᱟᱫ ᱮᱱᱟ ᱥᱮ ᱪᱤᱠᱟᱹᱭᱮᱱᱟ, ᱚᱱᱟ ᱫᱚ ᱵᱟᱲᱟᱭ ᱛᱮᱱᱟᱜ ᱵᱟᱹᱱᱩᱜᱼᱟ, ᱥᱮ ᱵᱟᱝᱞᱮ ᱵᱟᱲᱟᱭ ᱫᱟᱲᱮ ᱠᱟᱫᱟ᱾ ᱯᱷᱳᱱ ᱠᱮᱜᱼᱟ ᱠᱚ ᱡᱮ ᱱᱚᱰᱮ ᱠᱚ ᱵᱟᱡᱟᱣ ᱟᱠᱟᱱ ᱛᱟᱯᱮᱭᱟ, ᱦᱤᱡᱩᱜ ᱯᱮ᱾ ᱦᱮᱡ ᱠᱟᱛᱮ ᱥᱟᱞᱠᱷᱟᱱ ᱨᱮ ᱛᱤᱭᱳᱜ ᱠᱮᱫ ᱠᱚᱣᱟ ᱨᱚᱜᱷᱩᱱᱟᱛᱷᱯᱩᱨ᱾ ᱚᱸᱰᱮ ᱠᱷᱚᱱ ᱠᱚ ᱨᱮᱯᱷᱟᱨ ᱠᱮᱫ ᱞᱮᱭᱟ ᱠᱤ ᱵᱟᱸᱠᱩᱲᱟ᱾ ᱵᱟᱸᱠᱩᱲᱟ ᱠᱷᱚᱱ ᱢᱚᱴᱟᱢᱩᱴᱤ ᱪᱟᱞᱟᱣ ᱱᱟᱞᱮ ᱠᱳᱞᱠᱟᱛᱟ᱾ ᱠᱳᱞᱠᱟᱛᱟ ᱯᱤᱡᱤ ᱞᱮ ᱪᱟᱞᱟᱣᱱᱟ, ᱯᱤᱡᱤ ᱨᱮ ᱵᱟᱝ, ᱚᱸᱰᱮ ᱠᱚ ᱢᱮᱱ ᱠᱮᱜᱼᱟ ᱦᱟᱸᱰᱮ ᱠᱳᱢᱟ ᱠᱮᱭᱟᱨ ᱯᱷᱟᱥᱴ ᱨᱮ ᱵᱚᱞᱮ, ᱚᱸᱰᱮ ᱦᱚᱸ ᱵᱟᱝ ᱠᱮᱫᱟ ᱠᱚ ᱠᱤ ᱵᱮᱰ ᱵᱟᱹᱱᱩᱜᱼᱟ, ᱚᱱᱠᱟ ᱠᱚ ᱢᱮᱱᱮᱜᱼᱟ᱾ ᱡᱩᱫᱤ ᱚᱸᱰᱮ ᱛᱚᱨᱠᱟ ᱛᱚᱨᱠᱤ ᱦᱩᱭᱮᱱ ᱜᱮᱭᱟ, ᱵᱷᱳᱨ 4 ᱵᱟᱡᱮ ᱞᱮ ᱯᱳᱸᱣᱪᱷᱟᱣ ᱞᱮᱱ ᱜᱮᱭᱟ᱾ ᱢᱮᱱᱫᱟᱞᱮ ᱵᱮᱰ ᱵᱟᱹᱱᱩᱜ ᱠᱷᱟᱱ ᱚᱞ ᱟᱞᱮ ᱯᱮ, ᱵᱮᱰ ᱵᱟᱹᱱᱩᱜᱼᱟ᱾ ᱵᱟᱠᱤ ᱚᱱᱟ ᱦᱚᱸ ᱵᱟᱠᱚ ᱚᱞᱟ, ᱡᱚᱛᱚ ᱠᱚ ᱫᱟᱹᱲ ᱪᱟᱵᱟ ᱠᱮᱜᱼᱟ᱾ ᱵᱷᱳᱨ ᱨᱮᱫᱚ ᱚᱠᱚᱭ ᱚᱠᱟᱨᱮᱢ ᱵᱟᱲᱟᱭᱟ, ᱱᱟᱣᱟ ᱦᱚᱲ ᱫᱚ ᱵᱟᱞᱮ ᱯᱟᱸᱡᱟ ᱫᱟᱲᱮᱭᱟᱜ ᱠᱚᱣᱟ ᱚᱠᱚᱭ ᱦᱚᱸ᱾ ᱚᱸᱰᱮ ᱠᱷᱚᱱ ᱞᱮ ᱦᱮᱡ ᱮᱱᱟ ᱮᱱᱟᱨᱮᱥ᱾ ᱮᱱᱟᱨᱮᱥ ᱨᱮᱦᱚᱸ ᱜᱤᱫᱽᱨᱟᱹᱣᱟᱜ ᱯᱷᱳᱴᱳ ᱠᱚ ᱧᱮᱞ ᱵᱟᱲᱟ ᱠᱟᱛᱮ ᱥᱮ ᱟᱡ ᱵᱟᱵᱟᱣᱟᱜ ᱯᱷᱳᱴᱳ ᱠᱚ ᱧᱮᱞ ᱵᱟᱲᱟ ᱠᱟᱛᱮ ᱢᱮᱱᱮᱫ ᱠᱚ, "ᱟᱞᱮ ᱴᱷᱮᱱ ᱫᱚ ᱢᱮᱥᱤᱱ ᱠᱚ ᱵᱟᱹᱱᱩᱜᱼᱟ, ᱟᱯᱮ ᱫᱚ ᱯᱤᱡᱤ ᱪᱟᱞᱟᱜ ᱯᱮ ᱠᱤᱝᱵᱟ ᱟᱨᱡᱤ ᱠᱚᱨ ᱪᱟᱞᱟᱜ ᱯᱮ᱾" ᱛᱚ ᱢᱮᱱᱮᱫ ᱯᱤᱡᱤ ᱠᱷᱚᱱ ᱞᱮ ᱦᱮᱡ ᱮᱱᱟ, ᱛᱚ ᱟᱨᱡᱤ ᱠᱚᱨ ᱜᱮᱞᱮ ᱪᱟᱞᱟᱜᱼᱟ, ᱛᱟᱦᱚᱞᱮ ᱟᱨᱡᱤ ᱠᱚᱨ ᱠᱚ ᱚᱞ ᱠᱮᱜᱼᱟ, ᱟᱨᱡᱤ ᱠᱚᱨ ᱞᱮ ᱪᱟᱞᱟᱣᱱᱟ᱾ ᱟᱨᱡᱤ ᱠᱚᱨ ᱪᱟᱞᱟᱣ ᱠᱟᱛᱮ ᱦᱚᱸᱠᱚ ᱢᱮᱱ ᱠᱮᱜᱼᱟ, ᱴᱷᱤᱠ ᱜᱮᱭᱟ, ᱧᱮᱞ ᱠᱮᱫ ᱞᱮᱭᱟ ᱠᱚ ᱥᱟᱱᱟᱢ ᱜᱮ᱾ ᱚᱸᱰᱮ ᱦᱚᱸ ᱧᱮᱞ ᱠᱟᱛᱮ ᱠᱚ ᱢᱮᱱᱟ, "ᱟᱞᱮᱭᱟᱜ ᱢᱮᱥᱤᱱ ᱵᱟᱹᱲᱤᱡ ᱜᱮᱛᱟᱞᱮᱭᱟ, ᱟᱞᱮ ᱫᱚ ᱵᱟᱞᱮ ᱫᱚᱦᱚ ᱫᱟᱲᱮᱭᱟᱯᱮ, ᱟᱯᱮ ᱫᱚ ᱯᱤᱡᱤ ᱪᱟᱞᱟᱜ ᱯᱮ᱾" ᱯᱤᱡᱤ ᱢᱟ ᱪᱟᱞᱟᱣ ᱞᱮᱱ ᱜᱮᱭᱟᱞᱮ, ᱚᱸᱰᱮ ᱠᱷᱚᱱ ᱞᱮ ᱨᱩᱣᱟᱹᱲᱮᱱ ᱠᱷᱟᱱ ᱫᱚ ᱯᱳᱭᱞᱳ ᱜᱮᱞᱮ ᱨᱩᱣᱟᱹᱲ ᱠᱟᱱᱟ᱾ ᱛᱚᱠᱷᱚᱱ ᱞᱮ ᱢᱮᱱᱮᱫ ᱛᱟᱦᱮᱱᱟ, ᱚᱠᱟ ᱨᱮᱵᱚᱱ ᱪᱟᱞᱟᱜᱼᱟ, ᱰᱤᱥᱟᱭᱤᱰ ᱵᱟᱞᱮ ᱫᱟᱲᱮᱭᱟᱜ ᱠᱟᱱᱟ᱾ ᱛᱚᱠᱷᱚᱱ ᱟᱨᱚ ᱨᱤᱴᱟᱨᱱ ᱫᱩᱨᱜᱟᱯᱩᱨ ᱞᱮ ᱦᱮᱡ ᱮᱱᱟ᱾ ᱫᱩᱨᱜᱟᱯᱩᱨ ᱨᱮ ᱡᱟᱦᱟᱸ ᱞᱮᱠᱟ ᱟᱡ ᱵᱟᱵᱟ ᱛᱮᱞᱮ ᱵᱷᱚᱨᱛᱤ ᱫᱟᱲᱮᱭᱟᱫᱮᱭᱟ᱾ ᱵᱟᱹᱵᱩᱣᱟᱜ ᱫᱚ ᱟᱭᱢᱟ ᱴᱟᱠᱟ ᱠᱚ ᱫᱟᱹᱵᱤ ᱠᱮᱜᱼᱟ, ᱵᱟᱹᱵᱩᱣᱟᱜ ᱫᱚ ᱥᱟᱥᱛᱷᱚ ᱥᱟᱛᱷᱤ ᱵᱟᱭ ᱦᱩᱭ ᱠᱟᱱ ᱛᱟᱦᱮᱱᱟᱭ᱾ ᱟᱨ ᱟᱡ ᱵᱟᱵᱟᱣᱟᱜ ᱫᱚ ᱥᱟᱥᱛᱷᱚ ᱥᱟᱛᱷᱤ ᱜᱚᱜᱚ ᱛᱟᱹᱠᱤᱱᱟᱜ ᱪᱮᱛᱟᱱ ᱨᱮ ᱛᱟᱦᱮᱸ ᱠᱟᱱᱟ, ᱦᱟᱱᱦᱟᱨᱤᱧ ᱛᱟᱹᱠᱤᱱᱟᱜ ᱪᱮᱛᱟᱱ ᱨᱮ᱾ ᱛᱚ ᱩᱱᱤᱭᱟᱜ ᱫᱚ ᱥᱟᱥᱛᱷᱚ ᱥᱟᱛᱷᱤ ᱠᱚ ᱢᱟᱱᱟ ᱠᱮᱜᱼᱟ ᱠᱤ ᱵᱮᱰ ᱵᱷᱟᱲᱟ ᱠᱚᱫᱚ ᱞᱮ ᱮᱢᱟ ᱯᱮᱭᱟ, ᱢᱮᱰᱤᱥᱤᱱ ᱠᱚ ᱡᱟᱦᱟᱸ ᱯᱷᱨᱤ ᱚᱱᱟ ᱠᱚᱯᱮ ᱧᱟᱢᱟ, ᱵᱟᱹᱠᱤ ᱚᱯᱟᱨᱮᱥᱚᱱ ᱡᱟᱦᱟᱸ ᱵᱚᱦᱚᱜ ᱨᱮᱱᱟᱜ ᱠᱟᱱᱟ ᱚᱱᱟ ᱫᱚ ᱴᱟᱠᱟ ᱞᱟᱜᱟᱣ ᱯᱮᱭᱟ᱾ ᱚᱱᱟ ᱠᱚ ᱴᱟᱠᱟ ᱞᱮ ᱮᱢ ᱠᱮᱜᱼᱟ, ᱟᱠᱚ ᱠᱚ ᱫᱟᱹᱵᱤ ᱠᱮᱜᱼᱟ 60,000 ᱴᱟᱠᱟ, ᱵᱟᱹᱠᱤ ᱢᱮᱰᱤᱥᱤᱱ ᱡᱟᱦᱟᱸ ᱟᱫᱟᱨᱥ ᱟᱹᱜᱩ ᱦᱩᱭᱩᱜ ᱛᱟᱯᱮᱭᱟ ᱚᱱᱟ ᱠᱚᱦᱚᱸ ᱞᱟᱜᱟᱜᱼᱟ᱾ ᱱᱚᱝᱠᱟ ᱠᱟᱛᱮ ᱢᱚᱴᱟᱢᱩᱴᱤ 1.5 ᱞᱟᱠᱷ 2 ᱞᱟᱠᱷ ᱞᱮᱠᱟ ᱠᱤᱪᱷᱩ ᱥᱟᱢᱛᱷᱤᱝ ᱠᱷᱚᱨᱪᱟᱭᱮᱱ ᱛᱟᱞᱮᱭᱟ ᱚᱱᱠᱟ ᱚᱱᱟ ᱟᱡ ᱵᱟᱵᱟ ᱪᱮᱛᱟᱱ ᱨᱮ᱾ ᱱᱩᱭ ᱵᱟᱹᱵᱩ ᱠᱟᱹᱴᱤᱡ ᱢᱮᱱᱟᱭ ᱛᱟᱞᱮᱭᱟ 11 ᱢᱟᱥ ᱨᱮ, ᱱᱩᱭ ᱫᱚ ᱵᱟᱞᱮ ᱴᱨᱤᱴᱢᱮᱱᱴ ᱫᱟᱲᱮ ᱠᱟᱣᱫᱮᱭᱟ᱾ ᱱᱤᱝᱠᱟ ᱟᱹᱛᱩ ᱠᱚᱨᱮᱱ ᱰᱟᱠᱛᱟᱨ ᱠᱚᱴᱷᱮᱱ ᱜᱮᱞᱮ ᱡᱟᱦᱟᱸ ᱞᱮᱠᱟ ᱰᱨᱮᱥᱤᱝ ᱯᱷᱮᱥᱤᱝ ᱦᱚᱪᱚᱭ ᱠᱟᱱᱟ, ᱥᱮ ᱟᱞᱮᱨᱮᱱ ᱢᱤᱥᱨᱟᱢ ᱤᱧᱨᱮᱱ ᱡᱟᱦᱟᱸᱭ ᱢᱮᱱᱟᱭᱟ ᱥᱮ ᱤᱧᱨᱮᱱ ᱩᱱᱤ ᱵᱷᱟᱹᱜᱽᱱᱟᱹ, ᱱᱩᱠᱤᱱ ᱫᱚ ᱱᱚᱣᱟ ᱠᱚᱨᱮ ᱜᱮ ᱵᱟᱞᱮ ᱴᱨᱤᱴᱢᱮᱱᱴ ᱫᱟᱲᱮ ᱟᱠᱟᱫ ᱠᱟᱱᱟ ᱱᱤᱛ ᱛᱚᱠᱚ᱾ ᱟᱪᱪᱷᱟ, ᱱᱩᱭ ᱡᱟᱦᱟᱸᱭ ᱦᱩᱰᱤᱧ ᱵᱟᱹᱵᱩ ᱡᱟᱦᱟᱸᱭ 11 ᱢᱟᱥ ᱨᱮ, ᱱᱩᱭᱟᱜ ᱨᱮᱥᱯᱚᱱᱥ ᱱᱤᱛᱚᱜ ᱪᱮᱫ ᱞᱮᱠᱟ ᱢᱮᱱᱟᱜ ᱛᱟᱭᱟ? ᱪᱮᱫ ᱞᱮᱠᱟᱭ ᱵᱩᱡᱷᱟᱹᱜ ᱠᱟᱱᱟ ᱱᱚᱨᱢᱟᱞᱤ ᱢᱚᱴᱟᱢᱩᱴᱤ ᱪᱚᱜ ᱪᱮᱨᱮᱡ ᱠᱚᱨᱮ? ᱱᱚᱨᱢᱟᱞᱤ ᱡᱟᱦᱟᱸ ᱛᱤᱱᱟᱹᱜ ᱠᱚ ᱢᱮᱱ ᱠᱟᱫᱟ ᱵᱟᱭᱨᱮ ᱨᱮᱱ ᱰᱟᱠᱛᱟᱨ ᱠᱚ, ᱩᱱᱠᱩ ᱫᱚᱠᱚ ᱢᱮᱱᱮᱫ ᱜᱮᱭᱟ ᱤᱢᱤᱰᱤᱭᱮᱴᱞᱤ ᱚᱯᱟᱨᱮᱥᱚᱱ ᱮᱯᱮ ᱠᱷᱟᱡ ᱜᱤᱫᱽᱨᱟᱹ ᱵᱟᱝ ᱯᱮ ᱧᱟᱢᱮᱭᱟ᱾ ᱛᱚᱵᱮ ᱠᱷᱟᱱ ᱫᱚ ᱡᱟᱦᱟᱸ ᱛᱤᱱᱟᱹᱜ ᱱᱚᱣᱟ ᱠᱚᱨᱮ ᱟᱨᱚ ᱰᱟᱠᱛᱟᱨ ᱦᱮᱱᱟᱜ ᱠᱚᱣᱟ, ᱟᱨᱚ ᱱᱩᱠᱩ ᱵᱚᱦᱚᱜ ᱠᱚᱠᱚ ᱞᱟᱲᱟᱭᱮᱫ ᱛᱟᱭ ᱜᱮᱭᱟ ᱥᱮ ᱰᱨᱮᱥᱤᱝ ᱮᱫ ᱜᱮ, ᱢᱮᱱᱮᱫ ᱠᱚ ᱜᱤᱫᱽᱨᱟᱹ ᱴᱷᱤᱠ ᱜᱮ ᱦᱮᱱᱟᱭᱟ, ᱟᱯᱮ ᱟᱞᱚᱯᱮ ᱵᱚᱛᱚᱨᱚᱜᱼᱟ, ᱵᱟᱹᱠᱤ ᱱᱩᱭ ᱫᱚ ᱥᱟᱨᱡᱟᱨᱤ ᱦᱚᱪᱚᱭᱮ ᱯᱮ ᱥᱮ ᱚᱯᱟᱨᱮᱥᱚᱱ ᱦᱚᱪᱚᱭᱮ ᱯᱮ ᱡᱟᱦᱟᱸ ᱨᱮᱜᱮ᱾ ᱚᱱᱮᱠ ᱦᱚᱲ ᱠᱚ ᱟᱞᱮ ᱠᱚ ᱵᱚᱛᱚᱨ ᱦᱚᱪᱚ ᱞᱮᱫ ᱞᱮᱜᱮᱭᱟ ᱡᱮ ᱱᱩᱭ ᱫᱚ ᱵᱟᱯᱮ ᱤᱭᱟᱹ ᱫᱟᱲᱮᱭᱟᱜᱼᱟ ᱥᱮ ᱵᱟᱝ, ᱛᱚᱵᱮ ᱟᱫᱚ ᱠᱚ ᱢᱮᱱᱫᱟ, "ᱟᱯᱮ ᱵᱤᱥᱥᱟᱹᱥ ᱟᱞᱚᱯᱮ ᱟᱜᱟ, ᱟᱯᱮ ᱯᱚᱭᱥᱟ ᱴᱟᱠᱟ ᱡᱚᱜᱟᱲ ᱯᱮ, ᱱᱤᱛ ᱦᱚᱸ ᱜᱤᱫᱽᱨᱟᱹ ᱢᱚᱡᱽ ᱦᱮᱱᱟᱭ, ᱟᱨᱦᱚᱸ ᱢᱚᱡᱚᱜ ᱛᱟᱯᱮᱭᱟᱭ, ᱟᱯᱮ ᱟᱥᱟ ᱵᱷᱚᱨᱥᱟ ᱟᱞᱚᱯᱮ ᱟᱜᱟ᱾" ᱠᱤᱱᱛᱩ ᱟᱥᱟ ᱵᱷᱚᱨᱥᱟ ᱫᱚᱦᱚᱭ ᱞᱮ ᱚᱠᱟᱨᱮ, ᱟᱞᱮᱭᱟᱜ ᱟᱨᱛᱷᱤᱠ ᱚᱵᱚᱥᱛᱷᱟ ᱫᱚᱢᱮ ᱠᱷᱟᱨᱟᱯ ᱜᱮᱛᱟᱞᱮᱭᱟ᱾ ᱯᱚᱨᱤᱵᱟᱨ ᱠᱟᱹᱴᱤᱡ ᱜᱮᱭᱟ, ᱡᱮᱢᱚᱱ ᱠᱤ ᱤᱧ ᱦᱚᱸ ᱟᱡ ᱫᱟᱫᱟ ᱠᱟᱹᱱᱟᱹᱧ, ᱟᱞᱮ ᱚᱲᱟᱜ ᱦᱚᱸ ᱚᱱᱠᱟ ᱵᱟᱝ ᱠᱟᱱᱟ, ᱥᱮ ᱱᱚᱰᱮ ᱢᱟᱹᱭᱟᱜ ᱡᱟᱶᱟᱭ ᱚᱲᱟᱜ ᱨᱮᱦᱚᱸ ᱚᱱᱠᱟ ᱵᱟᱝ ᱠᱟᱱ ᱛᱟᱞᱮᱭᱟ᱾ ᱡᱟᱭᱦᱳᱠ, ᱟᱸᱡᱚᱢ ᱧᱟᱢᱮᱫᱼᱟ ᱵᱚᱱ ᱪᱮᱫ ᱞᱮᱠᱟᱱ ᱯᱚᱨᱤᱥᱛᱷᱤᱛᱤ ᱱᱤᱛᱚᱜ, ᱡᱟᱦᱟᱸ ᱫᱚ ᱯᱚᱭᱥᱟ ᱠᱷᱟᱹᱛᱤᱨ ᱯᱮᱥᱮᱱᱴ ᱱᱚᱰᱮ ᱚᱲᱟᱜ ᱨᱮᱜᱮ ᱫᱚᱦᱚ ᱦᱩᱭ ᱟᱠᱟᱱ ᱛᱟᱠᱚᱣᱟ, ᱚᱠᱟ ᱛᱮᱦᱚᱸ ᱵᱟᱠᱚ ᱥᱮᱱ ᱫᱟᱲᱮᱭᱟᱜ ᱠᱟᱱᱟ᱾ ᱟᱪᱪᱷᱟ, ᱟᱫᱚ ᱱᱤᱛᱚᱜᱟᱜ ᱥᱚᱢᱚᱭ ᱨᱮ ᱚᱠᱚᱭ ᱠᱚᱠᱚ ᱜᱚᱲᱚ ᱟᱠᱟᱫ ᱯᱮᱭᱟ, ᱥᱮ ᱡᱟᱦᱟᱸ ᱠᱚᱨᱮ ᱯᱮ ᱫᱟᱬᱟ ᱠᱮᱜᱼᱟ, ᱱᱚᱣᱟ ᱞᱟᱹᱜᱤᱫ ᱚᱠᱚᱭ ᱠᱚ ᱥᱚᱦᱚᱡᱳᱜᱤᱛᱟ ᱥᱮ ᱡᱟᱦᱟᱸᱭ ᱠᱚᱠᱚ ᱜᱚᱲᱚ ᱟᱠᱟᱫ ᱯᱮᱭᱟ? ᱟᱞᱮ ᱛᱤᱱᱟᱹᱜ ᱯᱮᱲᱟ ᱢᱮᱱᱟᱜ ᱠᱚᱣᱟ, ᱱᱚᱛᱮ ᱠᱷᱚᱱ, ᱢᱟᱱᱮ, ᱪᱮᱫᱠᱟ, ᱢᱟᱹᱭᱟᱜ ᱡᱟᱶᱟᱭ ᱚᱲᱟᱜ ᱥᱮᱫ ᱠᱷᱚᱱ ᱦᱚᱸᱠᱚ ᱜᱚᱲᱚ ᱠᱟᱱᱟ, ᱥᱮ ᱢᱟᱹᱭᱟᱜ ᱤᱧ ᱢᱤᱥᱨᱟ ᱤᱧ, ᱢᱟᱱᱮ, ᱟᱞᱮ ᱚᱲᱟᱜ ᱚᱱᱛᱮ ᱠᱷᱚᱱ ᱦᱚᱸ ᱥᱟᱱᱟᱢ ᱜᱮᱠᱚ ᱮᱢ ᱠᱟᱱᱟ, ᱡᱟᱦᱟᱸᱭ ᱡᱟᱦᱟᱸ ᱞᱮᱠᱟ ᱟᱞᱮ ᱠᱚ ᱫᱟᱲᱮ ᱟᱠᱟᱫ ᱛᱟᱞᱮᱭᱟ, ᱚᱠᱚᱭ 1000, ᱚᱠᱚᱭ 2000, ᱚᱠᱚᱭ 3000, ᱚᱠᱚᱭ 5000, ᱚᱱᱠᱟ ᱠᱚ ᱮᱢ ᱠᱟᱱᱟ᱾ ᱱᱚᱣᱟ ᱟᱛᱳ ᱨᱮᱱ ᱦᱚᱸ ᱜᱚᱴᱟ 16 ᱟᱱᱟ ᱛᱷᱩᱨᱩ ᱠᱷᱚᱱ ᱦᱚᱸ ᱢᱚᱴᱟᱢᱩᱴᱤ 20,000 ᱞᱮᱠᱟ, 21,000 ᱞᱮᱠᱟ ᱯᱚᱭᱥᱟ ᱟᱹᱫᱟᱹᱭ ᱠᱟᱫᱟ ᱠᱚ ᱱᱚᱰᱮ 16 ᱟᱱᱟ ᱯᱟᱥᱴᱟ ᱠᱷᱚᱱ᱾ ᱱᱚᱰᱮ ᱠᱷᱚᱱ ᱦᱚᱸᱠᱚ ᱮᱢ ᱠᱟᱱᱟ 16 ᱟᱱᱟ ᱛᱷᱩᱨᱩ ᱠᱷᱚᱱ᱾ ᱡᱮᱢᱚᱱ ᱠᱤ ᱟᱵᱟᱨ ᱮᱢ ᱞᱮᱱᱟ ᱠᱚ ᱟᱡᱨᱮᱱ ᱰᱨᱟᱭᱵᱷᱟᱨ ᱮᱥᱳᱥᱤᱭᱮᱥᱚᱱ ᱯᱟᱨᱴᱤ ᱡᱟᱦᱟᱸᱭ ᱢᱮᱱᱟᱜ ᱠᱚ ᱛᱟᱠᱚ, ᱟᱠᱚᱨᱮᱱ ᱡᱟᱦᱟᱸ ᱞᱮᱠᱟ, ᱩᱱᱠᱩ ᱦᱚᱸ ᱛᱤᱱ ᱪᱟᱹᱨ ᱪᱮ ᱛᱤᱱᱟᱹᱜ ᱜᱟᱱ ᱯᱚᱭᱥᱟ ᱠᱚ ᱟᱹᱜᱩ ᱞᱮᱫᱟ, 4000 ᱞᱮᱠᱟ ᱢᱚᱱᱮ ᱦᱚᱭ᱾ ᱦᱮᱸ, 4000 ᱞᱮᱠᱟ ᱠᱚ ᱟᱹᱜᱩ ᱞᱮᱫᱼᱟ, ᱩᱱᱠᱩ ᱦᱚᱸᱠᱚ ᱮᱢ ᱞᱮᱱ ᱜᱮᱭᱟ᱾ ᱛᱚ ᱱᱤᱛᱚᱜ ᱫᱷᱟᱹᱵᱤᱡ ᱛᱮ ᱡᱟᱦᱟᱸᱭ ᱚᱱᱠᱟᱱ ᱜᱟᱛᱮ ᱜᱟᱶᱛᱟ ᱥᱚᱝᱜᱚᱴᱷᱚᱱ ᱠᱚ ᱥᱟᱞᱟᱜ ᱱᱚᱣᱟ ᱫᱩᱠ ᱠᱟᱛᱷᱟ ᱯᱮ ᱞᱟᱹᱭ ᱟᱠᱟᱜᱼᱟ, ᱡᱟᱦᱟᱸᱭ ᱫᱚ ᱜᱚᱲᱚᱜ ᱞᱮᱠᱟᱱ ᱠᱚ ᱦᱚᱲ, ᱡᱟᱦᱟᱸᱭ ᱫᱚ ᱦᱚᱭᱛᱳ ᱯᱚᱞᱤᱴᱤᱠᱮᱞ ᱞᱤᱰᱟᱨ ᱠᱤᱢᱵᱟ ᱟᱵᱚᱣᱟᱜ ᱥᱟᱶᱛᱟ ᱨᱮᱱ ᱥᱩᱥᱟᱹᱨᱤᱭᱟᱹ ᱠᱚ, ᱡᱟᱦᱟᱸᱭ ᱥᱚᱢᱟᱡᱽ ᱠᱟᱹᱢᱤ ᱨᱮ ᱱᱚᱝᱠᱟ ᱡᱚᱯᱲᱟᱣ ᱢᱮᱱᱟᱜ ᱠᱚᱣᱟ ᱥᱮ ᱫᱩᱠ ᱫᱤᱱ ᱨᱮᱠᱚ ᱧᱤᱨ ᱥᱩᱨᱟ, ᱚᱱᱠᱟᱱ ᱦᱚᱲ ᱴᱷᱮᱱ ᱯᱮ ᱥᱮᱱ ᱵᱟᱲᱟ ᱟᱠᱟᱱᱟ? ᱥᱩᱨ ᱫᱚᱞᱮ ᱥᱩᱨ ᱞᱮᱱ ᱜᱮᱭᱟ ᱥᱟᱱᱟᱢ ᱴᱷᱮᱱ ᱜᱮ᱾ ᱵᱟᱹᱠᱤ ᱡᱟᱦᱟᱸ ᱛᱤᱱᱟᱹᱜ ᱫᱟᱲᱮᱭᱟᱜ ᱛᱟᱦᱮᱱᱟᱭ, ᱱᱚᱰᱮ ᱢᱤᱫᱴᱟᱝ ᱢᱟᱨᱟᱝᱵᱟ ᱦᱚᱲ ᱢᱮᱱᱟᱭᱟ, ᱩᱱᱤᱜᱮ ᱤᱫᱤ ᱞᱮᱫ ᱞᱮᱭᱟᱭ ᱡᱟᱦᱟᱸ ᱛᱤᱱᱟᱹᱜ᱾ ᱟᱨ ᱢᱤᱫᱴᱟᱝ ᱧᱩᱛᱩᱢ ᱠᱚᱫᱚ ᱵᱟᱹᱧ ᱵᱟᱲᱟᱭᱟ ᱱᱚᱰᱮᱱᱟᱜ ᱫᱚ, ᱤᱧ ᱫᱚ ᱤᱱᱟᱹᱜ ᱜᱟᱱ ᱫᱚ᱾ ᱦᱮᱸ, ᱢᱤᱫᱴᱮᱱ ᱥᱚᱵᱷᱟᱯᱚᱛᱤ ᱵᱚᱞᱮ ᱢᱮᱱᱟᱭ ᱛᱟᱞᱮ᱾ ᱦᱮᱸ, ᱚᱵᱷᱤᱨᱟᱢ ᱢᱩᱨᱢᱩ ᱥᱮ ᱪᱤᱞᱤ, ᱟᱨ ᱩᱱᱤ ᱢᱟᱨᱟᱝᱵᱟ ᱧᱩᱛᱩᱢ ᱦᱚᱸ ᱵᱟᱹᱧ ᱵᱟᱰᱟᱭᱟ, ᱪᱤᱞᱤ ᱠᱚ ᱢᱮᱛᱟᱭᱟ, ᱪᱤᱞᱤ? ᱫᱷᱚᱨᱢᱚᱫᱟᱥ ᱴᱩᱰᱩ᱾ ᱱᱩᱠᱤᱱ ᱫᱚ ᱢᱚᱴᱟᱢᱩᱴᱤ ᱵᱟᱸᱠᱩᱲᱟ ᱠᱷᱚᱱ ᱟᱞᱮ ᱤᱫᱤ ᱨᱮᱱᱟᱜ ᱠᱤᱱ ᱯᱩᱨᱟᱹ ᱠᱤᱱ ᱪᱮᱥᱴᱟ ᱞᱮᱫᱼᱟ, ᱠᱳᱞᱠᱟᱛᱟ ᱪᱟᱞᱟᱜ ᱯᱮ, ᱚᱸᱰᱮ ᱟᱞᱮ ᱚᱸᱰᱮ ᱦᱚᱲ ᱦᱮᱱᱟᱜ ᱠᱚᱣᱟ, ᱠᱤᱱᱛᱩ ᱩᱱᱠᱩ ᱦᱚᱲ ᱚᱸᱰᱮ ᱪᱟᱞᱟᱣ ᱠᱟᱛᱮ ᱠᱚ ᱫᱷᱳᱠᱟ ᱠᱮᱫ ᱞᱮᱭᱟ᱾ ᱟᱞᱮ ᱞᱮ ᱥᱮᱱ ᱮᱱᱟ, ᱜᱚᱴᱟ ᱧᱤᱫᱟᱹ ᱜᱟᱹᱰᱤ ᱵᱷᱟᱲᱟ ᱞᱮ ᱮᱢ ᱠᱮᱫ ᱜᱮᱭᱟ᱾ ᱛᱚᱵᱮ ᱩᱱᱤ ᱫᱷᱚᱨᱢᱚᱫᱟᱥ ᱴᱩᱰᱩ ᱦᱚᱸ ᱥᱚᱸᱜᱮ ᱛᱮ, ᱢᱟᱱᱮ, ᱩᱱᱤ ᱢᱟᱨᱟᱝ ᱜᱚ ᱦᱚᱲᱮ ᱪᱟᱞᱟᱣ ᱞᱮᱱᱟᱭ᱾ ᱟᱨ ᱱᱩᱭ ᱡᱟᱦᱟᱸᱭ ᱠᱚ ᱢᱮᱛᱟᱭ ᱠᱟᱱᱟ ᱚᱸᱰᱮ ᱵᱤᱫᱷᱟᱭᱚᱠ ᱥᱮ ᱥᱚᱵᱷᱟᱯᱚᱛᱤ ᱠᱚ ᱢᱮᱛᱟᱭᱟ, ᱱᱚᱰᱮ ᱟᱨ ᱢᱤᱫᱴᱟᱝ ᱢᱮᱱᱟᱭᱟᱭ, ᱩᱱᱠᱤᱱ ᱦᱚᱸ ᱵᱟᱸᱠᱩᱲᱟ ᱠᱤᱱ ᱪᱟᱞᱟᱣ ᱞᱮᱱᱟ, ᱚᱸᱰᱮ ᱦᱚᱸ ᱡᱟᱦᱟᱸ ᱛᱤᱱᱟᱹᱜ ᱟᱨᱛᱷᱤᱠ ᱯᱨᱚᱵᱞᱮᱢ, ᱛᱤᱱᱟᱹᱜ ᱜᱟᱱ ᱫᱟᱲᱮᱭᱟᱫᱟ ᱠᱤᱱ ᱥᱚᱦᱚᱡᱳᱜᱤᱛᱟ, ᱤᱱᱟᱹᱜ ᱜᱟᱱ ᱠᱚ ᱜᱚᱲᱚ ᱟᱠᱟᱫ ᱞᱮᱜᱮ, ᱟᱞᱮ ᱥᱟᱱᱟᱢ ᱠᱚᱜᱮ ᱠᱚ ᱜᱚᱲᱚ ᱟᱠᱟᱫ ᱞᱮᱜᱮᱭᱟ᱾ ᱥᱟᱱᱟᱢ ᱫᱤᱥᱚᱢ ᱦᱚᱲ ᱯᱮ ᱧᱮᱞᱮᱜᱼᱟ ᱡᱟᱦᱟᱸ ᱥᱚᱢᱚᱥᱥᱟ ᱠᱟᱱ ᱛᱟᱠᱚᱣᱟ, ᱢᱤᱫ ᱠᱟᱛᱷᱟ ᱨᱮ ᱢᱮᱱ ᱜᱟᱱᱚᱜᱼᱟ ᱯᱩᱨᱟᱹ ᱯᱚᱨᱤᱵᱟᱨ ᱜᱮᱠᱚ ᱯᱮᱥᱮᱱᱴ ᱟᱠᱟᱱᱟ᱾ ᱡᱟᱦᱟᱸ ᱥᱟᱨᱤᱨᱤᱠ ᱦᱩᱭ ᱛᱮᱱᱟᱜ ᱢᱟ ᱦᱩᱭ ᱟᱠᱟᱱ, ᱢᱮᱱᱠᱷᱟᱱ ᱢᱟᱱᱚᱥᱤᱠ ᱨᱮᱦᱚᱸ ᱟᱠᱚ ᱢᱮᱱᱴᱟᱞᱤᱴᱤ ᱪᱟᱯ ᱠᱚ ᱧᱟᱢᱮᱜᱼᱟ᱾ ᱯᱮᱥᱮᱱᱴ ᱚᱲᱟᱜ ᱨᱮ ᱫᱚᱦᱚ ᱠᱟᱛᱮᱫ ᱦᱚᱸ ᱟᱠᱚ ᱠᱤᱱᱛᱩ ᱡᱮ ᱨᱟᱱ ᱢᱩᱨᱜᱟᱹᱱ ᱵᱟᱠᱚ ᱮᱢ ᱫᱟᱲᱮᱭᱟᱠᱚ ᱠᱟᱱᱟ ᱴᱟᱠᱟ ᱯᱚᱭᱥᱟ ᱠᱟᱨᱚᱱ ᱛᱮ᱾ ᱱᱚᱜᱼᱚᱭ ᱡᱮᱢᱚᱱ ᱟᱵᱟᱨ ᱢᱮᱱᱟᱜ ᱛᱟᱞᱮᱭᱟ, ᱢᱮᱱ ᱠᱟᱜ ᱠᱚ 10 ᱫᱤᱱ ᱯᱚᱨ ᱟᱹᱜᱩᱭ ᱯᱮ ᱱᱩᱭ ᱪᱮᱠᱟᱯ ᱞᱟᱹᱜᱤᱫ᱾ ᱞᱚᱜᱽᱵᱷᱚᱜᱽ ᱱᱚᱸᱰᱮ ᱠᱷᱚᱱ ᱟᱨᱚ 4000 ᱴᱟᱠᱟ ᱵᱷᱟᱲᱟ ᱞᱟᱜᱟᱜᱼᱟ ᱫᱩᱨᱜᱟᱯᱩᱨ᱾ ᱢᱮᱰᱤᱥᱤᱱ ᱡᱮᱢᱚᱱ ᱠᱚ ᱢᱮᱱ ᱞᱮᱫ 5000 ᱴᱟᱠᱟ ᱞᱟᱜᱟᱜ ᱛᱟᱯᱮᱭᱟ, ᱚᱱᱟ ᱦᱚᱸ 10 ᱫᱤᱱ ᱨᱮᱱᱟᱜ ᱢᱮᱰᱤᱥᱤᱱ, ᱠᱤᱱᱛᱩ ᱟᱞᱮ 5 ᱫᱤᱱ ᱨᱮᱱᱟᱜ ᱞᱮ ᱦᱟᱛᱟᱣ ᱠᱟᱜᱼᱟ, ᱚᱱᱟ ᱦᱚᱸ ᱵᱟᱞᱮ ᱦᱟᱛᱟᱣ ᱯᱩᱨᱟᱹᱣ ᱫᱟᱲᱮ ᱠᱟᱜᱼᱟ ᱪᱮᱫ ᱜᱮ, ᱥᱚᱢᱯᱩᱨᱱᱚ ᱪᱮᱫ ᱜᱮ᱾ ᱤᱫᱤᱭᱮᱭᱟᱞᱮ ᱪᱤᱠᱟᱹᱛᱮ, ᱱᱚᱣᱟ ᱨᱮᱱᱟᱜ ᱪᱤᱱᱛᱟᱹ ᱥᱮ ᱡᱮᱫᱤᱱ ᱟᱨᱚ ᱡᱟᱦᱟᱸ ᱪᱮᱠᱟᱯ ᱨᱮ ᱢᱮᱱᱟᱜᱼᱟ, ᱪᱮᱠᱟᱯ ᱨᱮ ᱠᱷᱚᱱ ᱵᱚᱦᱩᱛ ᱠᱤᱪᱷᱩ ᱰᱟᱠᱛᱟᱨᱟᱜ ᱢᱮᱱᱟᱜᱼᱟ, ECG ᱡᱟᱦᱟᱱᱟᱜ ᱠᱚ, ᱟᱨᱚ ᱪᱮᱫ ᱠᱚᱠᱚ ᱢᱮᱛᱟᱣᱟᱜ ᱛᱟᱦᱮᱱᱟ ᱧᱩᱛᱩᱢ ᱠᱚ, USG ᱠᱚ, ᱤᱠᱳ ᱯᱷᱤᱠᱳ ᱡᱟᱦᱟᱱᱟᱜ ᱠᱚᱜᱮ, ᱦᱮᱸ, ᱚᱱᱟ ᱠᱚᱦᱚᱸ ᱮᱵᱟᱨᱮ ᱪᱮᱠᱟᱯ ᱛᱚ ᱚᱱᱟ ᱫᱚ ᱥᱚᱨᱠᱟᱨᱤ ᱦᱟᱥᱯᱟᱛᱟᱞ ᱵᱟᱝ ᱠᱟᱱᱟ, ᱵᱮᱥᱚᱨᱠᱟᱨᱤ ᱦᱟᱥᱯᱟᱛᱟᱞ ᱠᱟᱱᱟ᱾ ᱴᱷᱤᱠ᱾ ᱠᱤᱱᱛᱩ ᱵᱟᱝ, ᱚᱱᱟ ᱠᱚ ᱨᱮᱱᱟᱜ ᱦᱚᱸ ᱯᱚᱭᱥᱟ ᱵᱟᱹᱱᱩᱜᱼᱟ ᱤᱱᱟᱹᱜ ᱜᱟᱱ ᱡᱮ ᱟᱢ ᱪᱤᱠᱤᱛᱥᱟᱭᱟᱢ ᱢᱮᱱᱛᱮ, ᱥᱮ ᱱᱩᱭ ᱜᱤᱫᱽᱨᱟᱹ ᱧᱮᱞᱮᱭᱤᱧ, ᱚᱠᱚᱭ ᱥᱮᱫ ᱮᱢ ᱧᱮᱞᱟ? ᱜᱚ ᱵᱟᱵᱟ ᱚᱱᱠᱟ ᱟᱨᱛᱷᱤᱠ ᱚᱵᱚᱥᱛᱷᱟ ᱵᱟᱹᱱᱩᱜ ᱛᱟᱹᱠᱤᱱᱟ ᱱᱚᱰᱮ᱾ ᱛᱚ ᱫᱤᱥᱚᱢ ᱦᱚᱲ ᱧᱮᱞᱮᱜᱼᱟ ᱵᱚᱱ, ᱡᱟᱦᱟᱸ ᱞᱮᱠᱟ ᱱᱤᱛᱚᱜᱟᱜ ᱥᱤᱪᱩᱭᱮᱥᱚᱱ ᱠᱟᱱᱟ, ᱡᱟᱦᱟᱸ ᱜᱤᱫᱽᱨᱟᱹ ᱚᱯᱟᱨᱮᱥᱚᱱ ᱜᱮᱠᱚ ᱞᱟᱹᱭ ᱠᱮᱜᱼᱟ ᱢᱚᱴᱟᱢᱩᱴᱤ 2 ᱞᱟᱠᱷ ᱴᱟᱠᱟ ᱞᱮᱠᱟ᱾ ᱦᱩᱰᱤᱧ ᱦᱩᱰᱤᱧ ᱱᱤᱛ ᱦᱚᱸ᱾ ᱦᱩᱰᱤᱧ ᱦᱩᱰᱤᱧ ᱢᱤᱫᱴᱮᱱ 11 ᱢᱟᱥ ᱨᱮᱱ ᱵᱟᱹᱵᱩ ᱜᱤᱫᱽᱨᱟᱹ᱾ ᱛᱷᱚᱲᱟ ᱱᱟᱥᱮᱱᱟᱜ ᱡᱩᱫᱤ ᱥᱟᱶᱛᱟ ᱮᱵᱷᱮᱱᱮ ᱪᱮᱥᱴᱟᱭᱮᱜᱼᱟ, ᱟᱯᱮ ᱠᱚ ᱛᱟᱞᱟ ᱨᱮᱦᱚᱸ ᱠᱟᱹᱴᱤᱡ ᱛᱷᱚᱲᱟ ᱵᱚᱱ ᱧᱮᱞ ᱠᱟᱭᱟ ᱪᱮᱫ ᱞᱮᱠᱟ ᱚᱵᱚᱥᱛᱷᱟ, ᱟᱭᱟᱜ ᱵᱨᱮᱱ ᱨᱮᱱᱟᱜ ᱚᱵᱚᱥᱛᱷᱟ ᱢᱮᱱᱟᱜ ᱛᱟᱭᱟ, ᱢᱚᱴᱟᱢᱩᱴᱤ ᱪᱮᱛᱟᱱ ᱠᱷᱚᱱ ᱧᱮᱞᱛᱮ ᱪᱮᱫ ᱞᱮᱠᱟ ᱧᱮᱞᱚᱜ ᱠᱟᱱᱟ᱾ ᱱᱚᱣᱟ ᱯᱩᱨᱟᱹ ᱯᱷᱮᱠᱪᱟᱨ ᱜᱮ ᱱᱚᱣᱟ᱾ ᱡᱟᱦᱟᱸ ᱫᱚ 11 ᱢᱟᱥ ᱨᱮᱱ ᱢᱤᱫᱴᱮᱱ ᱵᱟᱹᱵᱩ ᱜᱤᱫᱽᱨᱟᱹ, ᱦᱚᱸᱜᱼᱚ ᱱᱚᱣᱟ ᱡᱟᱦᱟᱸ ᱵᱚᱦᱚᱜ ᱨᱮᱱᱟᱜ ᱢᱤᱫᱴᱮᱱ ᱯᱟᱨᱴ, ᱟᱭᱟᱜ ᱢᱚᱞᱚᱝ ᱠᱷᱚᱱᱟᱜ ᱱᱚᱣᱟ ᱛᱚᱛᱠᱟ ᱦᱟᱹᱵᱤᱡ ᱡᱟᱦᱟᱸ ᱯᱟᱨᱴ ᱠᱟᱱᱟ, ᱢᱤᱫ ᱯᱟᱨᱴ ᱫᱚ ᱯᱩᱨᱟᱹ ᱜᱮ ᱥᱟᱭᱤᱰ ᱟᱠᱟᱱ ᱛᱟᱭᱟ᱾ ᱡᱟᱦᱟᱸ ᱞᱮᱠᱟ ᱚᱵᱚᱥᱛᱷᱟ ᱨᱮ ᱢᱮᱱᱟᱭᱟ, ᱢᱮᱱᱠᱷᱟᱱ ᱰᱟᱠᱛᱟᱨ ᱟᱥᱥᱟᱥ ᱠᱚ ᱮᱢ ᱟᱠᱟᱫᱼᱟ ᱥᱮ ᱵᱚᱸᱜᱟ ᱵᱩᱨᱩ ᱠᱚᱴᱷᱮᱱ ᱟᱵᱚ ᱦᱚᱸᱵᱚᱱ ᱟᱥᱚᱜᱼᱟ ᱡᱮ ᱢᱟ ᱠᱚᱭᱚᱜ ᱟᱞᱮ ᱯᱮ, ᱟᱨ ᱱᱩᱭ ᱚᱠᱟ ᱞᱮᱠᱟᱨᱮ ᱟᱡ ᱜᱚᱜᱚᱣᱟᱜ ᱢᱮᱫ ᱫᱟᱜ ᱵᱚᱱ ᱡᱚᱜ ᱫᱟᱲᱮᱭᱟᱜᱼᱟ ᱥᱮ ᱱᱚᱣᱟ ᱯᱚᱨᱤᱵᱟᱨ ᱨᱮᱱᱟᱜ ᱢᱮᱫ ᱫᱟᱜ ᱵᱚᱱ ᱡᱚᱜ ᱫᱟᱲᱮᱭᱟᱜᱼᱟ, ᱱᱚᱣᱟ ᱫᱤᱥᱚᱢ ᱦᱚᱲ ᱴᱷᱮᱱ ᱥᱟᱶᱛᱟ ᱮᱵᱷᱮᱱ ᱦᱚᱸ ᱟᱨᱫᱟᱥᱮᱫ ᱯᱮᱭᱟᱭ ᱥᱮ ᱥᱟᱱᱟᱢ ᱥᱳᱞᱳ ᱟᱱᱟ ᱠᱚ ᱡᱟᱦᱟᱸᱭ ᱛᱮᱦᱮᱧ ᱠᱚ ᱦᱮᱡ ᱟᱠᱟᱱᱟ, ᱜᱩᱱᱤ ᱜᱩᱨᱤᱵ ᱠᱚ, ᱥᱟᱱᱟᱢ ᱠᱚᱜᱮ ᱟᱞᱮ ᱟᱨᱫᱟᱥᱚᱜ ᱠᱟᱱᱟᱞᱮ᱾ ᱡᱟᱹᱯᱤᱫ ᱟᱭ ᱥᱩᱫᱷᱩ ᱵᱟᱝ ᱥᱮ? ᱡᱟᱹᱯᱤᱫ ᱟᱭ, ᱨᱟᱜ ᱮᱜ ᱟᱭ᱾ ᱨᱟᱜ ᱠᱚ ᱫᱩᱫᱩᱭᱮᱫ ᱜᱮ ᱮᱠᱷᱚᱱ ᱟᱯᱟᱛᱚᱛᱚ, ᱚᱱᱟ ᱛᱮᱜᱮ ᱛᱚ ᱰᱟᱠᱛᱟᱨ ᱫᱚ ᱥᱟᱦᱚᱥ ᱮ ᱟᱪᱪᱷᱟ, ᱮᱢᱟ ᱠᱚᱣᱟ᱾ ᱢᱟᱱᱮ ᱡᱟᱦᱟᱸ ᱩᱱᱤᱭᱟᱜ ᱨᱮᱥᱯᱚᱱᱥ ᱢᱚᱴᱟᱢᱩᱴᱤ ᱴᱷᱤᱠ ᱜᱮᱛᱟᱭᱟ, ᱡᱟᱦᱟᱸ ᱞᱮᱠᱟ ᱠᱚ ᱢᱮᱱᱮᱜᱼᱟ, ᱨᱟᱜ ᱦᱚᱸᱭ ᱨᱟᱜ ᱮᱜᱼᱟ, ᱫᱩᱫᱩ ᱦᱚᱸᱭ ᱫᱩᱫᱩᱭᱮᱜᱼᱟ᱾ ᱛᱚ ᱱᱤᱛᱚᱜ ᱟᱵᱚ ᱛᱤᱱᱟᱹᱜ ᱪᱟᱬ ᱵᱚᱱ ᱫᱟᱲᱮᱭᱟᱜᱼᱟ, ᱥᱟᱶᱛᱟ ᱮᱵᱷᱮᱱ ᱢᱮᱱ ᱜᱟᱱᱚᱜᱼᱟ ᱟᱹᱰᱤ ᱜᱟᱱ ᱡᱟᱭᱜᱟ ᱨᱮ ᱥᱟᱶᱛᱟ ᱵᱟᱠᱷᱨᱟ ᱢᱟ ᱟᱹᱰᱤᱜᱟᱱ ᱱᱚᱝᱠᱟᱱᱟᱜ ᱵᱷᱤᱰᱤᱭᱳᱥ ᱵᱚᱱ ᱧᱮᱞ ᱟᱠᱟᱫ ᱛᱟᱭ ᱜᱮᱭᱟ, ᱥᱮ ᱟᱹᱰᱤᱜᱟᱱ ᱦᱚᱲ ᱵᱚᱱ ᱜᱚᱲᱚ ᱟᱠᱟᱫ ᱠᱚᱣᱟ᱾ ᱥᱟᱶᱛᱟ ᱮᱵᱷᱮᱱ ᱨᱮ ᱡᱟᱦᱟᱸᱭ ᱢᱮᱱᱟᱜ ᱵᱚᱱᱟ, ᱥᱟᱶᱛᱟ ᱮᱵᱷᱮᱱ ᱫᱚ ᱨᱟᱢᱞᱟᱞ ᱢᱟᱱᱰᱤᱭᱟᱜ ᱫᱚ ᱵᱟᱝ ᱠᱟᱱᱟ᱾ ᱥᱟᱶᱛᱟ ᱮᱵᱷᱮᱱ ᱫᱚ ᱟᱯᱮᱭᱟᱜ, ᱟᱵᱚᱣᱟᱜ ᱥᱮ ᱡᱟᱦᱟᱸᱭ ᱠᱚᱣᱟᱜ ᱥᱟᱱᱟᱢ ᱦᱚᱲᱟᱜ ᱢᱤᱫᱴᱮᱱ ᱨᱚᱲ ᱨᱮᱱᱟᱜ ᱥᱮ ᱫᱩᱠ ᱠᱟᱛᱷᱟ ᱥᱚᱫᱚᱨ ᱨᱮᱱᱟᱜ ᱢᱤᱫᱴᱮᱱ ᱡᱟᱭᱜᱟ ᱠᱟᱱ ᱛᱟᱵᱚᱱᱟ, ᱥᱮ ᱥᱟᱶᱛᱟ ᱮᱵᱷᱮᱱ ᱟᱨ ᱵᱤᱫᱩ ᱪᱟᱸᱫᱟᱱ ᱛᱮᱦᱮᱧ ᱠᱤᱱ ᱥᱮᱴᱮᱨ ᱟᱠᱟᱱᱟ, ᱡᱟᱦᱟᱸ ᱢᱮᱫ ᱫᱟᱜ ᱟᱯᱮ ᱞᱮ ᱩᱫᱩᱜ ᱫᱟᱲᱮᱭᱟᱯᱮ ᱢᱟ, ᱱᱚᱣᱟ ᱜᱮ ᱥᱟᱶᱛᱟ ᱮᱵᱷᱮᱱ ᱨᱮᱱᱟᱜ ᱴᱟᱨᱜᱮᱴ ᱟᱨ ᱡᱳᱥ ᱠᱟᱱ ᱛᱟᱭᱟ᱾ ᱟᱨ ᱱᱩᱠᱩᱣᱟᱜ ᱢᱮᱫ ᱫᱟᱜ ᱡᱚᱜ ᱞᱟᱹᱜᱤᱫ ᱫᱤᱥᱚᱢ ᱦᱚᱲ ᱵᱚᱱ ᱜᱚᱲᱚᱜᱼᱟ᱾ ᱟᱹᱰᱤ ᱜᱟᱱ ᱵᱚᱱ ᱧᱮᱞ ᱟᱠᱟᱫ, ᱡᱟᱦᱟᱸ ᱫᱚ ᱨᱟᱡᱚᱥᱛᱷᱟᱱ ᱠᱷᱚᱱ ᱥᱟᱶᱛᱟ ᱮᱵᱷᱮᱱ ᱢᱤᱫ ᱛᱤᱨᱞᱟᱹ ᱥᱟᱶᱛᱮ ᱵᱟᱨᱭᱟ ᱜᱤᱫᱽᱨᱟᱹᱭ ᱩᱫᱽᱫᱷᱟᱨ ᱞᱮᱫ ᱠᱤᱱᱟᱹ, ᱡᱟᱦᱟᱸ ᱫᱚ ᱟᱯᱮ ᱫᱤᱥᱚᱢ ᱦᱚᱲᱟᱜ ᱜᱚᱲᱚ ᱛᱮᱜᱮ᱾ ᱥᱟᱶᱛᱟ ᱮᱵᱷᱮᱱ ᱪᱮᱫ ᱦᱚᱸ ᱵᱟᱭ ᱪᱮᱠᱟ ᱫᱟᱲᱮ ᱠᱮᱭᱟ᱾ ᱥᱟᱶᱛᱮ ᱡᱟᱦᱟᱸᱭ ᱢᱟᱹᱡᱷᱤ ᱵᱟᱵᱟ ᱨᱟᱜ ᱦᱚᱢᱚᱨ ᱟᱛᱮᱫ ᱟᱡᱨᱮᱱ ᱚᱲᱟᱜ ᱦᱚᱲ ᱵᱚᱱ ᱧᱮᱞ ᱞᱮᱫᱮᱭᱟ, ᱫᱩᱠ ᱠᱟᱛᱷᱟᱭ ᱥᱚᱫᱚᱨ ᱞᱮᱫᱟ, ᱩᱱᱤ ᱦᱚᱸᱵᱚᱱ ᱜᱚᱲᱚ ᱠᱟᱣᱫᱮᱭᱟ᱾ ᱢᱮᱱᱠᱷᱟᱱ ᱫᱮᱞᱟ ᱵᱚᱱ, ᱟᱵᱚᱣᱟᱜ ᱥᱟᱶᱛᱟ ᱨᱮ ᱚᱠᱚᱭ ᱦᱚᱸ ᱵᱟᱵᱚᱱ ᱠᱤᱥᱟᱹᱲᱟ᱾ ᱜᱟᱯᱟ ᱡᱩᱫᱤ ᱟᱢ ᱴᱷᱮᱱ ᱜᱷᱚᱴᱚᱱᱟ ᱜᱷᱚᱴᱟᱣᱱᱟ, ᱢᱮᱭᱟᱝ ᱦᱤᱞᱳᱜ ᱤᱧ ᱴᱷᱮᱱ ᱜᱷᱚᱴᱚᱱᱟ ᱜᱷᱚᱴᱟᱣᱱᱟ, ᱚᱠᱚᱭ ᱦᱚᱸ ᱵᱟᱵᱚᱱ ᱠᱤᱥᱟᱹᱲᱟ᱾ ᱚᱱᱟ ᱠᱟᱨᱚᱱ ᱛᱮ ᱫᱮᱞᱟ ᱟᱢ ᱦᱚᱸᱧ ᱜᱚᱲᱚ ᱟᱢᱟ ᱟᱨ ᱟᱢ ᱦᱚᱸ ᱫᱮᱞᱟ ᱜᱚᱲᱚᱜ ᱢᱮ᱾ ᱚᱱᱟ ᱠᱟᱨᱚᱱ ᱛᱮ ᱥᱟᱶᱛᱟ ᱮᱵᱷᱮᱱᱟᱜ ᱢᱮᱱ, ᱛᱮᱦᱮᱧ ᱱᱚᱣᱟ 80,000 ᱥᱟᱵᱥᱠᱨᱟᱭᱵᱟᱨ ᱦᱩᱭᱩᱜ ᱛᱮᱠᱚ ᱪᱟᱞᱟᱜ ᱠᱟᱱᱟ᱾ ᱡᱩᱫᱤ 1 ᱴᱟᱠᱟ ᱠᱟᱛᱮ ᱜᱮᱵᱚᱱ ᱮᱢᱚᱜᱼᱟ, ᱛᱟᱹᱣ 80,000 ᱴᱟᱠᱟ ᱛᱚ ᱦᱩᱭᱩᱜᱼᱟ᱾ ᱢᱮᱱᱠᱷᱟᱱ ᱱᱚᱣᱟ ᱵᱷᱤᱰᱤᱭᱳ ᱡᱟᱹᱥᱛᱤ ᱠᱟᱭᱛᱮ ᱟᱵᱚᱣᱟᱜ ᱥᱮᱭᱟᱨ ᱫᱚᱨᱠᱟᱨ ᱠᱟᱱᱟ᱾ ᱦᱚᱲ ᱴᱷᱮᱱ ᱡᱩᱫᱤ ᱪᱟᱞᱟᱣ ᱜᱮ ᱵᱟᱝ ᱪᱟᱞᱟᱣ ᱞᱮᱱᱟ, ᱧᱮᱞ ᱜᱮ ᱵᱟᱠᱚ ᱧᱮᱞ ᱞᱮᱜᱼᱟ, ᱱᱚᱣᱟ ᱫᱩᱠᱷᱟᱹᱞᱤ ᱵᱮᱲᱟ ᱦᱚᱲ ᱠᱚ ᱵᱩᱡᱟ ᱪᱮᱠᱟᱛᱮ? ᱚᱱᱟᱛᱮ ᱥᱟᱶᱛᱟ ᱮᱵᱷᱮᱱᱟᱜ ᱢᱮᱱ, ᱟᱢ ᱧᱮᱞ ᱢᱮ ᱱᱚᱣᱟ ᱵᱷᱤᱰᱤᱭᱳ, ᱟᱢ ᱥᱟᱶᱛᱮ ᱟᱨᱚ ᱟᱢᱨᱮᱱ ᱯᱟᱸᱪᱴᱤ ᱜᱟᱛᱮ ᱥᱮᱭᱟᱨ ᱟᱠᱚ ᱢᱮ᱾ ᱟᱨ ᱩᱱᱤ ᱢᱮᱛᱟᱭ ᱢᱮ ᱟᱨᱚ ᱯᱟᱸᱪᱴᱤ ᱜᱟᱛᱮ ᱥᱮᱭᱟᱨ ᱟᱠᱚ ᱯᱮ, ᱡᱟᱦᱟᱸ ᱠᱟᱨᱚᱱ ᱛᱮ ᱱᱚᱣᱟ ᱫᱩᱠᱷᱟᱹᱞᱤ ᱯᱚᱨᱤᱵᱟᱨ ᱨᱮ ᱡᱟᱦᱟᱸ ᱛᱤᱱᱟᱹᱜ 1 ᱴᱟᱠᱟ 2 ᱴᱟᱠᱟ ᱛᱮ ᱡᱩᱫᱤ ᱵᱚ ᱥᱮᱴᱮᱨᱚᱜᱼᱟ, ᱟᱹᱰᱤᱜᱟᱱ ᱯᱚᱭᱥᱟ ᱡᱟᱦᱟᱸ ᱫᱚ ᱟᱵᱚᱣᱟᱜ ᱦᱩᱭ ᱫᱟᱲᱮᱭᱟᱜᱼᱟ, ᱡᱟᱦᱟᱸ ᱠᱟᱨᱚᱱ ᱛᱮ ᱱᱩᱠᱩ ᱱᱚᱣᱟ ᱯᱚᱨᱤᱥᱛᱷᱤᱛᱤ ᱠᱷᱚᱱ ᱵᱚᱱ ᱚᱣᱟᱨ ᱫᱟᱲᱮᱭᱟᱠᱚᱣᱟ, ᱱᱩᱠᱩ ᱡᱟᱛᱮ ᱵᱚᱱ ᱱᱟᱯᱟᱭ ᱫᱟᱲᱮᱭᱟᱠᱚ᱾ ᱱᱚᱣᱟ ᱥᱟᱶᱛᱟ ᱮᱵᱷᱮᱱᱟᱜ ᱡᱳᱥ ᱟᱨ ᱴᱟᱨᱜᱮᱴ ᱟᱨ ᱩᱭᱦᱟᱹᱨ ᱠᱟᱱ ᱛᱟᱭᱟ᱾ ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ ᱢᱮᱱᱟᱭᱟ, ᱱᱚᱣᱟ ᱵᱟᱱᱟᱨ ᱤᱭᱩᱴᱩᱵᱽ ᱪᱮᱱᱮᱞ ᱨᱮᱜᱮ ᱱᱚᱣᱟ ᱡᱟᱦᱟᱸ ᱰᱤᱥᱠᱨᱤᱯᱥᱚᱱ ᱠᱟᱱᱟ, ᱱᱚᱣᱟ ᱨᱮᱦᱚᱸ ᱡᱟᱦᱟᱸ ᱮᱠᱟᱣᱩᱱᱴ ᱱᱟᱢᱵᱟᱨ ᱱᱚᱣᱟ ᱠᱚ ᱥᱳᱜᱼᱟ, ᱥᱟᱶᱛᱮ ᱱᱚᱣᱟ ᱡᱟᱦᱟᱸ ᱥᱠᱨᱤᱱ ᱠᱟᱱᱟ, ᱥᱠᱨᱤᱱ ᱨᱮᱦᱚᱸ ᱱᱚᱣᱟ ᱨᱮᱱᱟᱜ ᱮᱠᱟᱣᱩᱱᱴ ᱱᱟᱢᱵᱟᱨ ᱥᱳᱜᱼᱟ ᱥᱮ ᱯᱷᱳᱱ ᱯᱮ ᱱᱟᱢᱵᱟᱨ ᱡᱟᱦᱟᱸ ᱠᱚ ᱦᱟᱸᱜ ᱮᱢᱟᱜ ᱦᱩᱭᱩᱜ ᱠᱟᱱᱟ, ᱱᱚᱣᱟ ᱠᱚᱨᱮ ᱟᱯᱮ ᱡᱟᱦᱟᱸᱭ ᱯᱷᱳᱱ ᱯᱮ ᱠᱟᱱᱟ, ᱯᱷᱳᱱ ᱯᱮ ᱛᱟᱵᱚᱱ ᱯᱮ, ᱜᱩᱜᱩᱞ ᱯᱮ ᱠᱟᱱᱟ, ᱜᱩᱜᱩᱞ ᱯᱮ ᱛᱟᱵᱚᱱ ᱯᱮ, ᱥᱮ ᱡᱟᱦᱟᱸᱭ ᱮᱠᱟᱣᱩᱱᱴ ᱛᱟᱞᱟ ᱛᱮᱵᱚᱱ ᱴᱨᱟᱱᱥᱯᱷᱟᱨᱟ, ᱩᱱᱠᱩ ᱦᱚᱸ ᱟᱯᱮ ᱴᱨᱟᱱᱥᱯᱷᱟᱨ ᱛᱟᱵᱚᱱ ᱯᱮ᱾ ᱚᱱᱮᱧ ᱞᱟᱹᱭ ᱠᱮᱫ, ᱡᱩᱫᱤ ᱱᱚᱣᱟ ᱵᱷᱤᱰᱤᱭᱳ 50,000 ᱠᱚ ᱧᱮᱞᱟ, 1 ᱴᱟᱠᱟ ᱛᱮᱠᱚ ᱮᱢ ᱨᱮᱦᱚᱸ ᱛᱟᱹᱣ 50,000 ᱴᱟᱠᱟ ᱫᱚ ᱦᱤᱡᱩᱜᱼᱟ᱾ ᱟᱞᱚ ᱵᱚᱱ ᱢᱮᱱ ᱢᱟ ᱡᱮ ᱦᱮᱸ, ᱧᱮᱞ ᱠᱟᱹᱫᱟᱹᱧ ᱧᱮᱞ ᱥᱩᱢᱩᱝ, ᱠᱟᱨᱚᱱ ᱜᱟᱯᱟ ᱦᱤᱞᱳᱜ ᱟᱢ ᱦᱚᱸ ᱥᱟᱶᱛᱟ ᱮᱵᱷᱮᱱᱮᱢ ᱱᱮᱣᱛᱟ ᱫᱟᱲᱮᱭᱟᱭᱟ, ᱥᱮ ᱱᱩᱠᱩ ᱦᱚᱲ ᱜᱮ ᱜᱟᱯᱟ ᱟᱢ ᱠᱚ ᱜᱚᱲᱚ ᱫᱟᱲᱮᱭᱟᱢᱟ᱾ ᱱᱚᱣᱟ ᱡᱟᱦᱟᱸ ᱯᱩᱴᱠᱟᱹᱰᱤ ᱟᱛᱳ ᱨᱮᱱᱟᱜ ᱱᱚᱣᱟ ᱫᱩᱠᱷᱟᱹᱞᱤ ᱵᱮᱣᱨᱟ ᱥᱟᱱᱟᱢ ᱫᱤᱥᱚᱢ ᱡᱟᱠ ᱨᱮ ᱥᱟᱶᱛᱟ ᱮᱵᱷᱮᱱᱮ ᱪᱟᱯᱟᱫ ᱜᱚᱫ ᱠᱟᱜ ᱠᱟᱱᱟ᱾ ᱫᱮ ᱫᱮᱞᱟ ᱱᱚᱣᱟ ᱦᱟᱞᱟᱝ ᱦᱟᱹᱨ ᱛᱟᱵᱚᱱ ᱯᱮ ᱟᱨ ᱱᱩᱠᱩ ᱫᱩᱠᱷᱟᱹᱞᱤ ᱯᱚᱨᱤᱵᱟᱨ ᱵᱚᱱ ᱜᱚᱲᱚ ᱫᱟᱲᱮᱭᱟᱠᱚ ᱢᱟ᱾ ᱥᱟᱶᱛᱮ ᱛᱮᱦᱮᱧ ᱥᱟᱱᱟᱢ ᱜᱩᱱᱤ ᱜᱚᱨᱤᱵ ᱠᱚ ᱱᱚᱣᱟ ᱯᱩᱴᱠᱟᱹᱰᱤ ᱟᱛᱳ ᱨᱮᱱ ᱢᱟᱹᱡᱷᱤ ᱵᱟᱵᱟ ᱨᱮᱱ ᱛᱟᱨᱟ ᱯᱷᱟᱹᱠᱲᱟᱹᱜ ᱫᱟᱯᱟᱞ ᱡᱟᱦᱟᱸᱭ ᱠᱚ ᱢᱮᱱᱟᱜ ᱠᱚᱣᱟ, ᱡᱟᱦᱟᱸ ᱛᱤᱱᱟᱹᱜ ᱠᱚ ᱥᱮᱴᱮᱨ ᱫᱟᱲᱮ ᱠᱟᱫᱟ ᱱᱚᱣᱟ ᱜᱷᱟᱨᱚᱸᱡᱽ ᱨᱮᱱᱟᱜ ᱡᱷᱟᱴᱠᱟ ᱛᱮ, ᱱᱩᱠᱩ ᱠᱚ ᱥᱮᱴᱮᱨ ᱟᱠᱟᱱ ᱛᱟᱵᱚᱱᱟ᱾ ᱛᱚ ᱱᱚᱰᱮ ᱢᱟᱹᱡᱷᱤ ᱵᱟᱵᱟ ᱢᱮᱱᱟᱭᱟ, ᱱᱩᱭᱟᱜ ᱠᱟᱛᱷᱟ ᱜᱮ ᱯᱩᱭᱞᱩ ᱵᱚᱱ ᱦᱟᱛᱟᱣ ᱛᱟᱭᱟ᱾ ᱛᱚ ᱜᱚᱢᱠᱮ, ᱢᱟᱥᱮ ᱟᱵᱮᱱᱟᱜ ᱠᱟᱹᱴᱤᱡ ᱩᱯᱨᱩᱢ ᱵᱮᱱ ᱞᱟᱹᱭ ᱛᱟᱵᱮᱱᱟ᱾ ᱩᱯᱨᱩᱢ ᱫᱚ ᱦᱩᱭᱩᱜ ᱠᱟᱱᱟ ᱟᱥᱩᱛᱳᱥ ᱦᱮᱢᱵᱨᱚᱢ᱾ ᱟᱹᱛᱩ ᱦᱩᱭᱩᱜ ᱠᱟᱱᱟ ᱯᱩᱴᱠᱟᱹᱰᱤ ᱵᱟᱨᱚ ᱢᱮᱥᱤᱭᱟ᱾ ᱢᱟᱱᱮ ᱮᱢᱱᱤ ᱫᱚᱵᱚᱱ ᱢᱮᱱᱟ ᱯᱩᱴᱠᱟᱹᱰᱤ, ᱛᱚᱵᱮ ᱟᱞᱮ ᱫᱚ ᱠᱟᱜᱚᱡᱽ ᱠᱚᱞᱚᱢ ᱨᱮᱫᱚ ᱢᱮᱱᱟᱜ ᱛᱟᱞᱮᱭᱟ ᱵᱟᱨᱚ ᱢᱮᱥᱤᱭᱟ᱾ ᱦᱳᱭ᱾ ᱢᱟᱱᱮ ᱥᱟᱸᱠᱟ, ᱯᱳᱥᱴ ᱥᱟᱸᱠᱟ, ᱛᱷᱟᱱᱟ ᱟᱫᱽᱨᱟ᱾ ᱦᱳᱭ᱾ ᱟᱫᱚ ᱢᱟᱥᱮ ᱱᱚᱝᱠᱟᱱᱟᱜ ᱡᱟᱦᱟᱸ ᱟᱵᱮᱱᱟᱜ ᱢᱟᱹᱡᱷᱤ ᱩᱢᱩᱞ ᱨᱮᱱ ᱜᱮ ᱡᱟᱦᱟᱸᱭ ᱟᱵᱮᱱ ᱨᱮᱱ ᱛᱟᱨᱟ ᱯᱷᱟᱹᱠᱲᱟᱹᱜ ᱫᱟᱯᱟᱞ ᱨᱮ ᱡᱟᱦᱟᱸᱭ ᱠᱚ ᱢᱮᱱᱟᱜ ᱠᱚ, ᱱᱩᱠᱩ ᱠᱚᱠᱚ ᱫᱩᱠ ᱟᱠᱟᱱ ᱛᱟᱵᱮᱱ, ᱢᱮᱱᱠᱷᱟᱱ ᱡᱟᱦᱟᱸ ᱞᱮᱠᱟ ᱱᱩᱠᱩᱣᱟᱜ ᱢᱚᱪᱟ ᱠᱷᱚᱱ ᱟᱸᱡᱚᱢᱮᱱᱟ ᱵᱟᱝᱢᱟ ᱟᱯᱮ ᱦᱚᱸᱯᱮ ᱜᱚᱲᱚ ᱟᱠᱟᱱᱟ ᱥᱳᱞᱳ ᱟᱱᱟ, ᱥᱮ ᱟᱵᱮᱱ ᱨᱮᱱ ᱡᱟᱦᱟᱸᱭ ᱢᱮᱱᱟᱜ ᱠᱚᱣᱟ ᱜᱩᱱᱤ ᱜᱩᱨᱤᱵ ᱠᱚ, ᱱᱩᱠᱩ ᱠᱚᱦᱚᱸ ᱯᱮ ᱜᱚᱲᱚ ᱟᱠᱟᱱᱟ, ᱢᱮᱱᱠᱷᱟᱱ ᱟᱵᱮᱱ ᱛᱤᱱᱟᱹᱜ ᱜᱟᱱ ᱵᱮᱱ ᱜᱚᱲᱚ ᱫᱟᱲᱮ ᱠᱟᱣᱫᱟ, ᱟᱨᱚ ᱵᱮᱱ ᱪᱮᱥᱴᱟᱭᱮᱫᱼᱟ ᱥᱮ ᱵᱟᱝ, ᱟᱨ ᱫᱤᱥᱚᱢ ᱦᱚᱲ ᱪᱮᱫ ᱵᱮᱱ ᱢᱮᱛᱟ ᱠᱚᱣᱟ? ᱜᱚᱢᱠᱮ, ᱠᱟᱛᱷᱟ ᱫᱚ ᱦᱩᱭᱩᱜ ᱠᱟᱱᱟ, ᱯᱟᱥᱮ ᱚᱲᱟᱜ ᱨᱮᱱ ᱠᱟᱱ ᱜᱮᱭᱟ ᱠᱚ, ᱡᱟᱦᱟᱸ ᱜᱷᱚᱴᱚᱱᱟ ᱜᱷᱚᱴᱟᱣ ᱠᱟᱱᱟ, ᱯᱟᱥᱮ ᱚᱲᱟᱜ ᱨᱮᱱ ᱜᱮ, ᱮᱠᱫᱚᱢ ᱯᱟᱥᱮ ᱚᱲᱟᱜ, ᱢᱟᱱᱮ ᱟᱞᱮ ᱫᱚ ᱥᱟᱨᱟᱫᱤᱱ ᱜᱮ᱾ ᱟᱫᱚ ᱡᱮ ᱦᱤᱞᱳᱜ ᱠᱚ ᱪᱟᱞᱟᱜ ᱠᱟᱱᱟ, ᱟᱹᱞᱤᱧ ᱢᱤᱫ ᱛᱮᱜᱮ ᱢᱮᱱᱟᱜ ᱞᱤᱧᱟ, ᱫᱩᱲᱩᱵ ᱠᱟᱱᱟᱞᱤᱧ, ᱜᱟᱞᱢᱟᱨᱟᱣ ᱵᱟᱲᱟ ᱠᱟᱫᱟᱞᱤᱧ᱾ ᱟᱫᱚ ᱢᱮᱛᱟ ᱫᱤᱧᱟᱹ ᱠᱚ, "ᱮ ᱦᱚᱯᱚᱱ ᱵᱟ, ᱢᱟ ᱟᱞᱮ ᱫᱚ ᱪᱟᱞᱟᱜ ᱠᱟᱱᱟ ᱵᱟᱯᱞᱟ ᱡᱚᱢ ᱛᱮ, ᱴᱷᱤᱠ ᱟᱪᱷᱮ ᱵᱮᱴᱟ, ᱢᱟ ᱛᱚᱵᱮ ᱪᱟᱞᱟᱜ ᱯᱮ, ᱢᱚᱡᱽ ᱛᱮᱯᱮ ᱨᱩᱣᱟᱹᱲᱟ᱾" ᱟᱫᱚ ᱥᱮᱱ ᱮᱱᱟ ᱠᱚ᱾ ᱛᱟᱨᱯᱚᱨ ᱚᱱᱮ ᱡᱮ 25 ᱛᱟᱹᱨᱤᱠᱷ ᱡᱟᱦᱟᱸ ᱜᱷᱚᱴᱚᱱᱟ ᱜᱷᱚᱴᱟᱣᱮᱱ, ᱟᱫᱚ ᱤᱧ ᱫᱚ ᱯᱤᱸᱰᱟᱹ ᱨᱤᱧ ᱫᱩᱲᱩᱵ ᱠᱟᱱᱟ, ᱡᱟᱦᱟᱸ ᱯᱤᱸᱰᱟᱹ ᱨᱮ ᱫᱩᱲᱩᱵ ᱠᱟᱛᱮ ᱤᱧ ᱴᱷᱮᱱ ᱠᱷᱚᱱ ᱵᱤᱫᱟᱹ ᱠᱟᱛᱮ ᱪᱟᱞᱟᱣ ᱮᱱᱟ ᱵᱟᱯᱞᱟ ᱚᱲᱟᱜ, ᱚᱱᱟ ᱯᱤᱸᱰᱟᱹ ᱨᱮᱜᱮᱧ ᱫᱩᱲᱩᱵ ᱟᱠᱟᱱᱟ᱾ ᱟᱫᱚ ᱴᱷᱤᱠ ᱛᱚᱠᱷᱚᱱ 4ᱴᱟ 4:30 ᱵᱟᱡᱟᱜ ᱠᱟᱱᱟ, ᱩᱱᱟᱹᱜ ᱚᱠᱛᱚ ᱢᱟᱱᱮ ᱡᱟᱦᱟᱱᱟᱜ ᱠᱚ ᱜᱷᱚᱴᱚᱱᱟ ᱠᱚ ᱜᱷᱚᱴᱟᱣ ᱞᱮᱱᱠᱷᱟᱱ ᱫᱚ ᱮᱠᱴᱩ ᱦᱚᱲ ᱠᱚ ᱦᱟᱱᱛᱮ ᱱᱟᱛᱮ ᱠᱚ ᱟᱥᱟ ᱡᱟᱣᱟᱭᱟ ᱥᱮ᱾ ᱟᱫᱚ ᱤᱧ ᱫᱚ ᱡᱷᱚᱛᱚ ᱵᱚᱱ ᱵᱚᱦᱚᱜ ᱮᱱᱟ, ᱢᱮᱱᱫᱟᱹᱧ ᱪᱮᱫ ᱪᱤᱠᱟᱹᱭᱮᱱᱟ? ᱟᱫᱚ ᱠᱷᱚᱱᱚᱠ ᱠᱟᱞ ᱯᱚᱨᱮ ᱠᱷᱟᱡ ᱫᱚ ᱜᱷᱚᱴᱚᱱᱟᱧ ᱧᱟᱢ ᱠᱮᱫᱟ ᱡᱮ ᱱᱚᱣᱟ ᱱᱚᱝᱠᱟ ᱱᱚᱝᱠᱟ ᱱᱩᱠᱩ ᱯᱚᱨᱤᱵᱟᱨ ᱫᱚ ᱡᱚᱛᱚ ᱠᱚ ᱱᱚᱣᱟ ᱱᱤᱞᱰᱤ, ᱚᱱᱟ ᱜᱟᱰᱟ ᱥᱮ ᱪᱮᱫ ᱠᱚ ᱢᱮᱛᱟᱜ ᱠᱟᱱᱟ, ᱚᱸᱰᱮ ᱠᱚ ᱩᱱᱠᱩ ᱫᱚᱠᱚ ᱡᱚᱛᱚ ᱠᱚ ᱤᱭᱟᱹᱣ ᱠᱟᱱᱟ᱾ ᱟᱫᱚᱧ ᱢᱮᱱᱫᱟ, ᱠᱷᱚᱵᱚᱨ ᱚᱠᱚᱭ ᱯᱮ ᱧᱟᱢ ᱠᱮᱫᱟ? ᱡᱟᱦᱟᱸᱭ ᱠᱷᱚᱵᱚᱨᱮ ᱞᱟᱹᱭᱟᱹᱧ ᱠᱟᱱᱟ, ᱩᱱᱤ ᱢᱮᱱᱫᱟ, ᱚᱠᱟ ᱠᱷᱚᱡ ᱪᱚᱠᱚ ᱯᱷᱳᱱ ᱟᱠᱟᱫ, ᱚᱠᱚᱭ ᱪᱚᱭ ᱯᱷᱳᱱ ᱟᱠᱟᱫ, ᱚᱱᱟ ᱫᱚ ᱤᱧ ᱫᱚ ᱵᱟᱹᱧ ᱵᱟᱲᱟᱭᱟ, ᱛᱚᱵᱮ ᱤᱧᱟᱹᱜ ᱱᱟᱢᱵᱟᱨ ᱨᱮᱠᱚ ᱯᱷᱳᱱ ᱟᱠᱟᱫᱼᱟ᱾ ᱩᱱᱠᱩ ᱫᱚ ᱯᱚᱨᱤᱪᱤᱛᱚ ᱦᱚᱲ ᱫᱚᱠᱚ ᱵᱟᱝ ᱠᱟᱱᱟ᱾ ᱛᱚᱠᱷᱚᱱ ᱜᱮ ᱟᱞᱮ ᱫᱚ ᱡᱮᱫᱤᱠ ᱥᱮᱫᱤᱠ ᱪᱮᱫ ᱵᱚ ᱵᱩᱫᱽᱫᱷᱤᱭᱟ? ᱮᱵᱟᱨᱮ ᱟᱡ ᱜᱚᱜᱚᱭ ᱪᱟᱞᱟᱣ ᱠᱟᱱᱟ ᱦᱩᱲᱩ ᱤᱨ, ᱟᱡ ᱵᱟᱵᱟ ᱦᱚᱸᱭ ᱥᱮᱱ ᱟᱠᱟᱱᱟ᱾ ᱮᱵᱟᱨᱮ ᱫᱤᱱ ᱠᱚ ᱛᱟᱦᱚᱞᱮ ᱩᱱᱠᱤᱱ ᱦᱚᱦᱚ ᱟᱹᱜᱩ ᱠᱤᱱ ᱯᱮ, ᱟᱡ ᱜᱚᱜᱚ ᱦᱚᱸ ᱰᱟᱹᱝᱨᱤᱭ ᱟᱹᱜᱩᱭᱮᱫ ᱠᱚᱣᱟ, ᱰᱟᱹᱝᱨᱤᱭ ᱛᱚᱞᱮᱫ ᱠᱚᱣᱟ᱾ ᱟᱨ ᱛᱟᱨᱯᱚᱨᱮ ᱱᱚᱛᱮ ᱯᱷᱳᱱ ᱦᱤᱡᱩᱜ ᱠᱟᱱᱟ, ᱯᱷᱳᱱ ᱛᱮ ᱫᱚᱢᱮ ᱠᱚ ᱨᱟᱜ ᱮᱫᱟ, ᱩᱱᱤ ᱵᱟᱹᱦᱩ ᱠᱤᱢᱤᱱ ᱮᱱᱛᱮ ᱫᱚᱢᱮᱭ ᱨᱟᱜ ᱮᱫᱟ᱾ ᱛᱚᱠᱷᱚᱱ ᱫᱚ ᱟᱞᱮ ᱫᱚ ᱢᱟᱱᱮ ᱮᱠᱫᱚᱢ ᱞᱮ ᱦᱚᱛᱚᱵᱷᱚᱢᱵᱚ ᱪᱟᱵᱟᱭᱮᱱᱟ, ᱛᱟᱦᱚᱞᱮ ᱪᱮᱫ ᱪᱮᱠᱟᱭᱮᱱᱟ? ᱛᱚᱠᱷᱚᱱ ᱫᱚ ᱱᱩᱭ ᱫᱚ ᱚᱱᱟ ᱚᱠᱛᱚ ᱤᱭᱟᱹ ᱛᱮᱜᱮ ᱨᱚᱜᱷᱩᱱᱟᱛᱷᱯᱩᱨ ᱠᱚ ᱪᱟᱞᱟᱣ ᱮᱱᱟ᱾ ᱚᱸᱰᱮ ᱜᱮ ᱯᱨᱚᱛᱷᱚᱢ ᱮᱰᱢᱤᱥᱚᱱ ᱫᱚ ᱦᱩᱭᱱᱟ᱾ ᱚᱸᱰᱮ ᱠᱷᱚᱡ ᱜᱮ ᱟᱫᱚ ᱦᱟᱱᱛᱮ ᱱᱟᱛᱮ ᱜᱮ ᱡᱳᱜᱟᱡᱳᱜᱽ ᱫᱚ ᱦᱩᱭᱱᱟ, ᱠᱷᱚᱵᱚᱨ ᱠᱚᱫᱚ᱾ ᱡᱟᱭᱦᱳᱠ, ᱟᱫᱚ ᱱᱤᱛᱚᱜ ᱦᱟᱸᱜ ᱟᱛᱳ ᱥᱳᱞᱳ ᱟᱱᱟ ᱞᱮᱠᱟᱛᱮ ᱟᱵᱮᱱ ᱪᱮᱫ ᱞᱮᱠᱟ ᱵᱮᱱ ᱜᱚᱲᱚ ᱫᱟᱲᱮ ᱟᱠᱟᱣᱟᱫ ᱠᱚᱣᱟ, ᱥᱮ ᱫᱤᱥᱚᱢ ᱦᱚᱲ ᱴᱷᱮᱱ ᱪᱮᱫ ᱞᱮᱠᱟᱱ ᱟᱨᱫᱟᱥ ᱵᱮᱱ ᱫᱚᱦᱚᱭᱟ? ᱜᱚᱢᱠᱮ, ᱟᱫᱚ ᱜᱷᱚᱴᱟᱣ ᱢᱟ ᱜᱷᱚᱴᱟᱣᱮᱱ ᱜᱮ, ᱟᱫᱚ ᱤᱧ ᱨᱮᱱ ᱡᱟᱦᱟᱸᱭ ᱜᱟᱹᱠᱷᱩᱲᱤᱭᱟᱹ ᱠᱚ ᱥᱮ ᱛᱟᱨᱟ ᱯᱟᱹᱠᱲᱟᱹᱜ ᱠᱚ ᱢᱮᱱᱟᱜ ᱟᱱ ᱠᱚᱣᱟ, ᱩᱱᱠᱩ ᱥᱚᱸᱜᱮ ᱤᱧ ᱠᱟᱹᱴᱤᱡ ᱤᱧ ᱪᱮᱯᱮᱡ ᱮᱱᱟ᱾ ᱟᱨ ᱢᱟᱹᱞᱤᱠ ᱞᱮ ᱦᱚᱦᱚ ᱟᱫᱮᱭᱟ, ᱮᱱᱛᱮ ᱚᱲᱟᱜ ᱢᱟᱹᱞᱤᱠ ᱡᱟᱦᱟᱸᱭ ᱜᱷᱚᱴᱚᱱᱟ ᱜᱷᱚᱴᱟᱣ ᱩᱱᱤ ᱟᱡ ᱵᱟᱵᱟ, ᱢᱮᱛᱟᱞᱮ ᱠᱟᱱᱟ, ᱟᱞᱮ ᱞᱮ ᱢᱮᱛᱟᱭ ᱠᱟᱱᱟ, "ᱫᱮᱠᱷᱚ, ᱫᱩᱠ ᱟᱠᱟᱱᱟᱢ ᱟᱢ, ᱟᱞᱮ ᱥᱚᱯᱚᱦ ᱨᱮ ᱢᱮᱱᱟᱜ ᱞᱮᱭᱟ, ᱛᱚᱵᱮ ᱟᱞᱮ ᱠᱟᱹᱴᱤᱡ ᱮᱠᱴᱩ ᱵᱟᱲᱟᱭ ᱦᱚᱪᱚ ᱞᱮᱢ, ᱟᱞᱮ ᱫᱚ ᱜᱚᱰᱮᱛ ᱞᱮ ᱞᱟᱹᱭ ᱟᱭᱟ ᱮᱵᱚᱝ ᱟᱞᱮ ᱥᱳᱞᱳ ᱟᱱᱟ ᱞᱮ ᱦᱚᱦᱚᱭᱟ᱾ ᱦᱚᱦᱚ ᱠᱟᱛᱮ ᱟᱞᱮ ᱟᱵᱚ ᱡᱮᱢᱚᱱ ᱵᱚᱱ ᱥᱳᱞᱳ ᱟᱱᱟ ᱵᱚᱱ ᱡᱟᱣᱨᱟᱜᱼᱟ, ᱚᱱᱠᱟ ᱞᱮ ᱡᱟᱣᱨᱟᱭᱮᱱᱟ ᱮᱵᱚᱝ ᱚᱱᱟ ᱠᱚ ᱠᱟᱛᱷᱟ ᱠᱚᱧ ᱯᱟᱥᱱᱟᱣ ᱠᱮᱫᱟ᱾ ᱡᱚᱛᱚ ᱜᱮᱞᱮ ᱯᱟᱥᱱᱟᱣ ᱠᱮᱫᱟ, ᱤᱧ ᱦᱚᱸᱧ ᱯᱟᱥᱱᱟᱣ ᱠᱟᱜᱼᱟ᱾ ᱟᱫᱚ ᱡᱚᱛᱚ ᱜᱮᱞᱮ ᱢᱚᱛ ᱠᱮᱫᱟ, ᱢᱮᱱ ᱫᱟᱠᱚ ᱵᱟᱝ, ᱠᱟᱨᱚᱱ ᱱᱚᱣᱟ ᱱᱚᱜᱼᱚ ᱱᱚᱝᱠᱟᱱ ᱜᱷᱚᱴᱚᱱᱟ, ᱟᱞᱮ ᱫᱚ ᱱᱚᱜᱼᱚ ᱱᱚᱝᱠᱟᱱ ᱜᱷᱚᱴᱚᱱᱟ ᱱᱚᱣᱟ ᱫᱚ ᱵᱟᱝ ᱦᱩᱭ ᱠᱟᱱᱟ᱾ ᱟᱞᱮ ᱯᱩᱴᱠᱟᱹᱨᱤ ᱫᱚ ᱡᱟᱹᱱᱤᱡ ᱟᱫᱚ ᱱᱚᱣᱟ ᱠᱚ ᱱᱚᱝᱠᱟ ᱫᱚ ᱵᱟᱞᱮ ᱠᱟᱞᱮᱠᱥᱚᱱ ᱠᱟᱫᱟ᱾ ᱱᱚᱜᱼᱚ ᱱᱚᱣᱟ ᱯᱨᱚᱛᱷᱚᱢ ᱱᱚᱜᱼᱚ ᱱᱚᱣᱟ ᱡᱟᱦᱟᱸ ᱦᱩᱭ ᱠᱟᱱᱟ ᱯᱚᱨᱤᱵᱟᱨ, ᱱᱚᱜᱼᱚ ᱱᱚᱣᱟ ᱜᱮ ᱟᱞᱮᱭᱟᱜ ᱫᱚ᱾ ᱱᱚᱣᱟ ᱫᱚ ᱟᱹᱰᱤ ᱢᱚᱨᱢᱟᱱᱛᱤᱠ ᱜᱷᱚᱴᱚᱱᱟ, ᱚᱱᱟ ᱫᱚ ᱟᱹᱰᱤ ᱦᱟᱦᱟᱲᱟᱜ᱾ ᱡᱟᱭᱦᱳᱠ᱾ ᱢᱟᱱᱮ ᱡᱟᱦᱟᱸ ᱞᱮᱠᱟ ᱯᱮ ᱥᱚᱢᱵᱷᱚᱵ ᱫᱟᱲᱮ ᱠᱟᱫᱟ, ᱢᱮᱱᱠᱷᱟᱱ ᱪᱮᱥᱴᱟ ᱟᱠᱟᱫᱟ ᱯᱮ᱾ ᱪᱮᱥᱴᱟ ᱟᱠᱟᱫ ᱞᱮ᱾ ᱟᱨ ᱟᱞᱮ ᱫᱚ ᱱᱚᱣᱟ ᱫᱚ ᱦᱩᱭᱩᱜ ᱠᱟᱱᱟ ᱮᱠᱫᱚᱢ ᱱᱚᱣᱟ ᱱᱟᱪᱟᱨ ᱟᱹᱛᱩ, ᱱᱚᱣᱟ ᱫᱚ ᱟᱞᱮ ᱫᱚ ᱨᱮᱸᱜᱮᱡ ᱟᱹᱛᱩ ᱠᱟᱱ ᱛᱟᱞᱮᱭᱟ᱾ ᱛᱚᱵᱩ ᱡᱟᱦᱟᱸᱭ 1000, 500, 200, 100, 50, ᱚᱱᱠᱟ ᱡᱮᱢᱚᱱ ᱥᱟᱯᱳᱨᱴ ᱟᱞᱮ ᱫᱟᱲᱮ ᱠᱟᱜᱼᱟ᱾ ᱟᱫᱚ ᱠᱷᱩᱵ ᱮᱠᱴᱟ ᱟᱞᱮ ᱫᱚ ᱱᱚᱸᱰᱮ ᱫᱚ ᱪᱟᱹᱠᱨᱤᱡᱤᱵᱤ ᱦᱚᱲ ᱢᱮᱱᱟᱜ ᱠᱚᱣᱟ ᱡᱮ 1000, 4000 ᱥᱮ 5000 ᱥᱮ 10,000, ᱢᱟᱱᱮ ᱟᱞᱮᱭᱟᱜ ᱜᱮ ᱡᱚᱛᱚ ᱜᱮ ᱱᱟᱪᱟᱨ ᱦᱚᱲ, ᱡᱚᱛᱚᱴᱟ ᱦᱳᱭ᱾ ᱟᱞᱮ ᱥᱚᱢᱵᱷᱚᱵ᱾ ᱟᱫᱚ ᱟᱵᱮᱱ ᱨᱮᱱ ᱛᱟᱨᱟ ᱯᱷᱟᱹᱠᱲᱟᱹᱜ ᱫᱟᱯᱟᱞ ᱡᱟᱦᱟᱸᱭ ᱱᱩᱭ ᱫᱩᱠ ᱟᱠᱟᱱ ᱫᱚ, ᱱᱩᱭ ᱱᱟᱯᱟᱭᱮ ᱞᱟᱹᱜᱤᱫ ᱫᱤᱥᱚᱢ ᱦᱚᱲ ᱪᱮᱫ ᱞᱮᱠᱟᱱ ᱠᱟᱛᱷᱟ ᱵᱮᱱ ᱢᱮᱛᱟ ᱠᱚᱣᱟ, ᱪᱮᱫ ᱞᱮᱠᱟᱱ ᱟᱨᱫᱟᱥ ᱵᱮᱱ ᱫᱚᱦᱚᱭᱟ? ᱱᱩᱭ ᱱᱟᱯᱟᱭᱟᱜ ᱞᱟᱹᱜᱤᱫ ᱛᱮᱫᱚ ᱫᱤᱥᱚᱢ ᱦᱚᱲ ᱴᱷᱮᱱ ᱤᱧ ᱨᱟᱜᱟ, ᱤᱧ ᱦᱚᱸ ᱢᱟᱹᱡᱷᱤ ᱦᱚᱲ ᱦᱤᱥᱟᱹᱵ ᱛᱮ᱾ ᱠᱟᱨᱚᱱ ᱱᱚᱝᱠᱟᱱ ᱜᱷᱚᱴᱚᱱᱟ ᱫᱚ ᱤᱧ ᱨᱮᱱ ᱵᱚᱭᱦᱟ ᱠᱟᱱ ᱜᱮᱭᱟᱭ᱾ ᱤᱧ ᱫᱚ ᱫᱤᱥᱚᱢ ᱦᱚᱲ ᱴᱷᱮᱱ ᱤᱧ ᱨᱟᱜᱟ, ᱠᱟᱨᱚᱱ ᱤᱧ ᱫᱚ ᱥᱮᱛᱟᱜ ᱟᱹᱭᱩᱵ ᱤᱧ ᱧᱮᱞ ᱠᱚᱣᱟ, ᱤᱧ ᱴᱷᱮᱱ ᱜᱮ ᱩᱛᱩ ᱫᱟᱠᱟ, ᱮᱯᱮᱢᱟᱞᱮ ᱪᱮᱯᱮᱡᱟᱞᱮ, ᱱᱩᱠᱩ ᱚᱲᱟᱜ ᱨᱮᱱ ᱜᱤᱫᱽᱨᱟᱹ ᱞᱮᱠᱟ ᱜᱤᱧ ᱢᱚᱱᱮ ᱠᱚᱣᱟ᱾ ᱟᱫᱚ ᱫᱤᱥᱚᱢ ᱦᱚᱲ ᱴᱷᱮᱱ ᱱᱚᱣᱟ ᱜᱮ ᱤᱧ ᱫᱚ ᱟᱨᱫᱟᱥ ᱛᱟᱦᱮᱸ, ᱟᱢ ᱤᱭᱩᱴᱩᱵᱽ ᱪᱮᱱᱮᱞ ᱨᱮ ᱛᱮᱦᱮᱧ ᱞᱮ ᱟᱲᱟᱜ ᱮᱫᱟ ᱟᱞᱮᱭᱟᱜ ᱟᱨᱫᱟᱥ, ᱱᱩᱠᱩ ᱫᱚ ᱡᱟᱦᱟᱸ ᱞᱮᱠᱟᱛᱮ ᱢᱟ ᱵᱮᱨᱮᱫ ᱠᱟᱠᱚ ᱛᱟᱵᱚᱱ ᱯᱮ᱾ ᱡᱟᱦᱟᱸᱭ ᱡᱟᱦᱟᱸ ᱛᱤᱱᱟᱹᱜ ᱯᱮ ᱫᱟᱲᱮᱭᱟᱜᱼᱟ᱾ ᱱᱩᱠᱩᱣᱟᱜ ᱴᱟᱠᱟ ᱯᱚᱭᱥᱟ ᱫᱚ ᱵᱟᱹᱱᱩᱜ ᱛᱟᱠᱚᱣᱟ, ᱪᱟᱵᱟᱣ ᱠᱟᱱᱟ ᱠᱚ ᱩᱱᱠᱩ ᱫᱚ, ᱮᱠᱫᱚᱢ ᱠᱚ ᱪᱟᱵᱟᱣ ᱠᱟᱱᱟ᱾ ᱱᱤᱛᱚᱜ ᱦᱩᱲᱩ ᱢᱩᱲᱩ ᱡᱚᱛᱚ ᱢᱮᱱᱟᱜ ᱛᱟᱠᱚᱣᱟ ᱠᱷᱟᱹᱨᱟᱹᱭ ᱨᱮᱜᱮ, ᱠᱷᱮᱛ ᱨᱮᱜᱮ ᱢᱮᱱᱟᱜ ᱛᱟᱠᱚᱣᱟ᱾ ᱟᱞᱮ ᱦᱚᱸᱠᱚ ᱢᱮᱱ ᱠᱟᱜ ᱞᱮᱭᱟ ᱟᱨ ᱢᱤᱫ ᱫᱤᱱ ᱦᱟᱸᱜ ᱦᱩᱲᱩ ᱞᱮ ᱤᱨ ᱠᱟᱛᱟ ᱠᱚᱣᱟ᱾ ᱟᱫᱚ ᱡᱮᱦᱮᱛᱩ ᱪᱟᱸᱫᱚ ᱨᱚᱠᱠᱷᱮ ᱱᱤᱛ ᱦᱚᱸ ᱵᱟᱧᱪᱟᱣ ᱢᱮᱱᱟᱜ ᱟᱠᱟᱫ ᱠᱚᱣᱟ, ᱡᱩᱫᱤ ᱥᱚᱯᱚᱦᱚᱫ ᱞᱮ ᱧᱟᱢᱟ ᱫᱤᱥᱚᱢ ᱦᱚᱲ ᱴᱷᱮᱱ, ᱟᱥᱟᱜ ᱟᱞᱮ ᱱᱩᱠᱩ ᱫᱚᱵᱚᱱ ᱵᱮᱨᱮᱫ ᱨᱩᱣᱟᱹᱲ ᱠᱚᱣᱟ᱾ ᱛᱚ ᱟᱸᱡᱚᱢᱮᱜᱼᱟ ᱵᱚᱱ, ᱱᱚᱝᱠᱟᱱ ᱢᱟᱹᱡᱷᱤ ᱵᱟᱵᱟ ᱦᱩᱭᱩᱜ ᱫᱚᱨᱠᱟᱨ, ᱡᱟᱦᱟᱸᱭ ᱫᱚ ᱟᱛᱳ ᱨᱮᱱ ᱟᱡ ᱨᱮᱱ ᱡᱟᱦᱟᱸᱭ ᱠᱟᱱᱟ ᱠᱚ ᱜᱤᱫᱽᱨᱟᱹ ᱠᱚ, ᱱᱩᱠᱩ ᱠᱚ ᱱᱟᱯᱟᱭ ᱞᱟᱹᱜᱤᱫ ᱟᱭᱟᱜ ᱚᱱᱛᱚᱨ ᱡᱤᱣᱤ ᱦᱮᱰᱮᱡᱚᱜ ᱠᱟᱱᱟ᱾ ᱱᱚᱝᱠᱟᱱ ᱢᱟᱹᱡᱷᱤ ᱵᱟᱵᱟ ᱦᱟᱨ ᱟᱛᱳ ᱨᱮ ᱦᱩᱭᱩᱜ ᱫᱚᱨᱠᱟᱨ᱾ ᱦᱟᱨ ᱟᱛᱳ ᱨᱮ ᱵᱚᱨᱪᱚᱝ ᱟᱵᱚ ᱫᱩᱲᱩᱵ ᱛᱟᱵᱚᱱ ᱯᱮ, ᱱᱚᱣᱟ ᱯᱩᱴᱠᱟᱹᱨᱤ ᱟᱛᱳ ᱨᱮ ᱱᱚᱝᱠᱟ ᱠᱚ ᱫᱩᱠ ᱟᱠᱟᱱ ᱫᱚ, ᱢᱟᱹᱡᱷᱤ ᱵᱟᱵᱟ ᱢᱮᱫ ᱠᱷᱚᱱᱟᱜ ᱢᱮᱫ ᱫᱟᱜ ᱟᱡ ᱨᱮᱱ ᱦᱚᱯᱚᱱ ᱱᱟᱯᱟᱭ ᱞᱟᱹᱜᱤᱫ ᱟᱡ ᱪᱮᱥᱴᱟ ᱨᱮ ᱢᱮᱱᱟᱭᱟ᱾ ᱢᱮᱱᱠᱷᱟᱱ ᱟᱯᱮ ᱠᱚᱦᱚᱸ ᱫᱩᱲᱩᱵ ᱛᱟᱵᱚᱱ ᱯᱮ ᱟᱨ ᱯᱩᱴᱠᱟᱹᱰᱤ ᱟᱹᱛᱩ ᱞᱟᱹᱜᱤᱫ ᱡᱟᱦᱟᱸ ᱛᱤᱱᱟᱹᱜ ᱜᱮ ᱡᱩᱛᱩᱜᱼᱟ, ᱡᱩᱫᱤ 500 ᱴᱟᱠᱟ ᱜᱮ ᱟᱹᱛᱩ ᱥᱩᱢᱩᱝ ᱛᱮᱯᱮ ᱠᱩᱞᱟ, ᱱᱚᱣᱟ ᱵᱷᱟᱨᱚᱛ ᱫᱤᱥᱚᱢ ᱨᱮ, ᱥᱤᱧᱚᱛ ᱫᱤᱥᱚᱢ ᱨᱮ ᱟᱹᱰᱤ ᱜᱟᱱ ᱜᱮ ᱟᱹᱛᱩ ᱢᱮᱱᱟᱜᱼᱟ᱾ ᱚᱱᱟᱛᱤᱧ ᱢᱮᱢᱮᱱ ᱠᱟᱱᱟ, ᱱᱚᱣᱟ ᱵᱷᱤᱰᱤᱭᱳ ᱛᱤᱱᱟᱹᱜ ᱥᱮᱭᱟᱨᱚᱜᱼᱟ, ᱟᱯᱞᱳᱰ ᱛᱚᱨᱟ ᱛᱤᱱᱟᱹᱜ ᱥᱮᱭᱟᱨ ᱜᱟᱱᱚᱜᱼᱟ᱾ ᱱᱤᱛᱚᱜ ᱥᱳᱥᱟᱞ ᱢᱤᱰᱤᱭᱟ ᱨᱮᱱᱟᱜ ᱡᱩᱜᱽ ᱠᱟᱱᱟ, ᱦᱚᱲᱚ ᱦᱚᱲᱚ ᱦᱟᱛᱮ ᱦᱟᱛᱮ ᱯᱷᱳᱱ ᱛᱟᱵᱚᱱ, ᱡᱚᱛᱚ ᱦᱚᱲ ᱥᱮᱭᱟᱨ ᱛᱟᱵᱚᱱ ᱯᱮ ᱢᱟᱲᱟᱝ, ᱟᱨ ᱞᱟᱹᱭ ᱟᱠᱚ ᱯᱮ, ᱫᱮᱞᱟ ᱵᱚᱱ ᱜᱚᱲᱚᱜᱼᱟ᱾ ᱢᱟᱹᱡᱷᱤ ᱵᱟᱵᱟᱭ ᱨᱟᱨᱟᱜ ᱠᱟᱱᱟ ᱟᱡ ᱨᱮᱱ ᱦᱚᱯᱚᱱ ᱱᱟᱯᱟᱭ ᱞᱟᱹᱜᱤᱫ, ᱢᱮᱱᱠᱷᱟᱱ ᱟᱡ ᱨᱮᱱ ᱵᱟᱵᱟ ᱡᱟᱦᱟᱸᱭ ᱠᱟᱱᱟ, ᱡᱟᱱᱟᱢ ᱟᱯᱟᱛ, ᱡᱟᱱᱟᱢ ᱮᱸᱜᱟᱛ, ᱩᱱᱠᱤᱱᱟᱜ ᱪᱮᱫ ᱞᱮᱠᱟᱱ ᱫᱚᱥᱟ ᱦᱩᱭ ᱫᱟᱲᱮᱭᱟᱜᱼᱟ? ᱟᱨ ᱜᱚᱢᱠᱮ, ᱠᱟᱹᱴᱤᱡ ᱟᱵᱮᱱᱟᱜ ᱩᱯᱨᱩᱢ ᱵᱮᱱ ᱞᱟᱹᱭᱟ᱾ ᱟᱹᱞᱤᱧᱟᱜ ᱩᱯᱨᱩᱢ ᱫᱚ ᱠᱟᱱᱟ, ᱧᱩᱛᱩᱢ ᱪᱚᱠᱨᱚᱫᱷᱚᱨ ᱢᱩᱨᱢᱩ, ᱯᱳᱥᱴ ᱟᱹᱛᱩ ᱵᱟᱨᱚᱢᱤᱥᱤᱭᱟ, ᱴᱷᱤᱠ᱾ ᱯᱳᱥᱴ ᱥᱟᱠᱟ, ᱛᱷᱟᱱᱟ ᱟᱫᱽᱨᱟ, ᱡᱮᱞᱟ ᱯᱩᱨᱩᱞᱤᱭᱟᱹ᱾ ᱟᱪᱪᱷᱟ, ᱱᱚᱣᱟ ᱟᱹᱛᱩ ᱨᱮ ᱟᱵᱮᱱ ᱫᱚ ᱚᱠᱟ ᱢᱟᱹᱱ ᱨᱮ ᱢᱮᱱᱟᱜ ᱵᱮᱱᱟ? ᱟᱹᱞᱤᱧ ᱫᱚ ᱱᱚᱝᱠᱟᱱ ᱤᱭᱟᱹ ᱫᱚ ᱡᱟᱭᱦᱳᱠ, ᱢᱤᱫᱴᱮᱱ ᱜᱟᱹᱠᱷᱩᱲᱤᱭᱟᱹ ᱠᱟᱱᱟ ᱵᱮᱱ᱾ ᱦᱮᱸ, ᱜᱟᱹᱠᱷᱩᱲᱤᱭᱟᱹ, ᱮᱢᱱᱤ ᱚᱱᱠᱟᱱ ᱤᱭᱟᱹ ᱨᱮᱜᱮ ᱡᱟᱦᱟᱱᱟᱜ ᱡᱩᱫᱤ ᱮᱠᱴᱩ ᱡᱟᱦᱟᱸᱭ ᱮᱠᱴᱩ ᱫᱩᱠ ᱞᱮᱱᱠᱷᱟᱱ ᱠᱤ ᱠᱳᱱᱳ ᱠᱚ ᱤᱭᱟᱹ ᱞᱮᱱᱠᱷᱟᱱ ᱟᱹᱞᱤᱧ ᱢᱚᱴᱟᱢᱩᱴᱤ ᱠᱚ, ᱴᱷᱤᱠ, ᱴᱷᱤᱠ, ᱦᱚᱦᱚ ᱟᱹᱞᱤᱧᱟ᱾ ᱢᱟᱱᱮ ᱱᱚᱣᱟ ᱟᱹᱛᱩ ᱨᱮᱱ ᱢᱤᱫ ᱯᱩᱨᱩᱫᱷᱩᱞ ᱠᱟᱱᱟᱭ, ᱢᱤᱫ ᱜᱟᱹᱠᱷᱩᱲᱤᱭᱟᱹ ᱠᱟᱱᱟᱭ, ᱫᱤᱥ ᱦᱩᱫᱤᱥᱟᱱ ᱠᱟᱛᱷᱟ ᱠᱚᱦᱚᱸ ᱟᱹᱛᱩ ᱢᱚᱬᱮ ᱦᱚᱲ ᱥᱩᱢᱩᱝ ᱛᱟᱦᱮᱸ ᱠᱟᱛᱮᱫ ᱦᱚᱸ ᱟᱨᱚ ᱡᱟᱦᱟᱸᱭ ᱠᱚᱠᱚ ᱛᱟᱦᱮᱱ ᱛᱟᱵᱚᱱᱟ, ᱱᱩᱭ ᱦᱚᱸ ᱚᱱᱠᱟᱱᱤᱡ ᱢᱤᱫ ᱦᱚᱲ ᱠᱟᱱ ᱛᱟᱵᱚᱱᱟᱭ᱾ ᱛᱚ ᱛᱮᱦᱮᱧ ᱢᱟᱥᱮ ᱫᱤᱥᱚᱢ ᱦᱚᱲ ᱴᱷᱮᱡ ᱱᱚᱝᱠᱟᱱᱟᱜ ᱵᱮᱣᱨᱟ ᱟᱯᱮ ᱟᱹᱛᱩ ᱨᱮᱱᱟᱜ ᱡᱟᱦᱟᱸ ᱵᱚᱱ ᱥᱚᱫᱚᱨ ᱟᱠᱚ ᱠᱟᱱ ᱫᱚ, ᱢᱟᱹᱡᱷᱤ ᱵᱟᱵᱟ ᱢᱮᱫ ᱠᱷᱚᱱᱟᱜ ᱢᱮᱫ ᱫᱟᱜ, ᱟᱵᱮᱱ ᱡᱟᱦᱟᱸᱭ ᱵᱟᱵᱟ ᱠᱟᱱ ᱛᱟᱵᱮᱱᱟᱭ, ᱱᱚᱣᱟ ᱟᱹᱛᱩ ᱨᱮᱱ ᱢᱚᱫᱷᱚᱱ ᱠᱷᱩᱱᱴᱤ ᱠᱟᱱᱟᱭ, ᱠᱷᱟᱢ ᱠᱷᱩᱱᱴᱤ ᱠᱟᱱᱟᱭ, ᱟᱡ ᱨᱮᱱ ᱦᱚᱯᱚᱱ ᱱᱟᱯᱟᱭ ᱞᱟᱹᱜᱤᱫ ᱥᱮ ᱟᱯᱮ ᱠᱚᱨᱮᱱ ᱦᱚᱯᱚᱱ ᱱᱟᱯᱟᱭ ᱠᱚ ᱞᱟᱹᱜᱤᱫ ᱫᱤᱥᱚᱢ ᱦᱚᱲ ᱴᱷᱮᱱ ᱪᱮᱫ ᱞᱮᱠᱟᱱ ᱠᱟᱛᱷᱟ ᱵᱮᱱ ᱫᱚᱦᱚᱭᱟ? ᱟᱹᱞᱤᱧ ᱦᱚᱸ ᱱᱚᱝᱠᱟ ᱜᱮᱞᱤᱧ ᱫᱚᱦᱚᱭᱟ, ᱡᱟᱛᱮ ᱱᱚᱜᱼᱚᱭ ᱱᱚᱣᱟ ᱡᱟᱦᱟᱸ ᱢᱚᱨᱢᱟᱱᱛᱤᱠ ᱮᱠᱥᱤᱰᱮᱱᱴ ᱦᱩᱭ ᱟᱠᱟᱱᱟ, ᱱᱩᱠᱩ ᱡᱮᱢᱚᱱ ᱞᱮ ᱵᱮᱨᱮᱫ ᱨᱩᱣᱟᱹᱲ ᱫᱟᱲᱮ ᱠᱚ᱾ ᱟᱹᱛᱩ ᱟᱞᱮ ᱡᱟᱦᱟᱸ 16 ᱟᱱᱟ ᱡᱟᱦᱟᱸ ᱞᱮ ᱪᱮᱥᱴᱟ ᱟᱠᱟᱫᱟ, ᱱᱚᱣᱟ ᱫᱚ ᱪᱮᱥᱴᱟ ᱞᱮ ᱢᱤᱫ ᱫᱷᱟᱣ ᱞᱮ ᱪᱮᱥᱴᱟ ᱠᱮᱫᱟ, ᱚᱛᱷᱚᱪᱚ ᱟᱞᱮ ᱱᱩᱭ ᱢᱟᱹᱡᱷᱤ ᱜᱚᱢᱠᱮᱭᱟᱜ ᱟᱨᱫᱟᱥ ᱛᱮᱜᱮ ᱟᱨᱚ ᱪᱮᱥᱴᱟ ᱪᱟᱹᱞᱩᱜ ᱠᱟᱱ ᱜᱮᱭᱟ, ᱡᱟᱛᱮ ᱱᱩᱠᱩ ᱵᱚ ᱵᱮᱨᱮᱫ ᱫᱟᱲᱮ ᱠᱚ᱾ ᱱᱚᱝᱠᱟ ᱟᱨᱚ ᱱᱚᱝᱠᱟ ᱢᱤᱫ ᱵᱟᱨ ᱯᱚᱭᱥᱟ ᱡᱟᱦᱟᱸ ᱞᱮᱠᱟ ᱜᱮ ᱤᱭᱟᱹ ᱫᱚ ᱠᱟᱞᱮᱠᱥᱚᱱ ᱪᱟᱹᱞᱩᱜ ᱠᱟᱱ ᱜᱮᱭᱟ᱾ ᱦᱮᱸ, ᱟᱞᱮ ᱡᱚᱛᱚ ᱞᱮ ᱢᱮᱱᱟ ᱡᱟᱛᱮ ᱪᱟᱸᱫᱳ ᱵᱚᱸᱜᱟ ᱟᱥᱤᱨᱵᱟᱫᱽ ᱥᱮ ᱟᱯᱮᱭᱟᱝ ᱜᱚᱲᱚ, ᱟᱯᱮ ᱪᱮᱱᱮᱞᱟᱝ ᱜᱚᱲᱚ, ᱫᱤᱥᱚᱢ ᱦᱚᱲᱟᱜ ᱜᱚᱲᱚ, ᱱᱚᱝᱠᱟ ᱠᱟᱛᱮᱫ ᱜᱮ ᱟᱞᱮ ᱡᱮᱢᱚᱱ ᱱᱩᱠᱩ ᱯᱚᱨᱤᱵᱟᱨ ᱞᱮ ᱨᱟᱠᱟᱵ ᱫᱟᱲᱮᱭᱟᱠᱚ, ᱱᱩᱠᱩᱣᱟᱜ ᱚᱵᱚᱥᱛᱟ᱾ ᱛᱚ ᱥᱟᱶᱛᱟ ᱮᱵᱷᱮᱱ ᱡᱟᱹᱥᱛᱤ ᱵᱟᱭ ᱡᱮᱞᱮᱧ ᱛᱟᱵᱚᱱᱟ, ᱠᱟᱨᱚᱱ ᱡᱟᱦᱟᱸ ᱢᱮᱢᱮᱱ ᱢᱟ ᱥᱟᱱᱟ ᱠᱟᱱᱟ ᱟᱭᱢᱟ ᱜᱟᱱ, ᱢᱮᱱᱠᱷᱟᱱ ᱢᱚᱪᱟ ᱨᱮ ᱦᱮᱡ ᱠᱟᱛᱮᱫ ᱟᱞᱟᱝ ᱵᱟᱭ ᱩᱞᱴᱟᱹᱜ ᱠᱟᱱᱟ᱾ ᱱᱚᱝᱠᱟᱱᱟᱜ ᱯᱚᱨᱤᱥᱛᱷᱤᱛᱤ, ᱢᱤᱫᱴᱮᱱ ᱢᱟᱹᱡᱷᱤ ᱦᱚᱯᱚᱱᱮ ᱫᱩᱠ ᱟᱠᱟᱱᱟ, ᱢᱟᱱᱮ ᱜᱚᱴᱟ ᱯᱚᱨᱤᱵᱟᱨ ᱠᱚ ᱫᱩᱠ ᱟᱠᱟᱱᱟ᱾ ᱠᱟᱨᱚᱱ ᱮᱠᱥᱤᱰᱮᱱᱴ ᱫᱚ ᱞᱟᱹᱭ ᱠᱟᱛᱮᱫ ᱫᱚ ᱵᱟᱭ ᱦᱤᱡᱩᱜᱼᱟ᱾ ᱛᱮᱦᱮᱧ ᱱᱩᱭ ᱴᱷᱮᱡ ᱦᱩᱭ ᱟᱠᱟᱱᱟ, ᱜᱟᱯᱟ ᱟᱢ ᱴᱷᱮᱱ ᱦᱩᱭ ᱫᱟᱲᱮᱭᱟᱜᱼᱟ᱾ ᱚᱱᱟᱛᱮ ᱟᱨ ᱡᱟᱹᱥᱛᱤ ᱵᱟᱝ ᱨᱚᱲ ᱠᱟᱛᱮ ᱱᱚᱣᱟ ᱵᱷᱤᱰᱤᱭᱳ ᱡᱟᱹᱥᱛᱤ ᱠᱟᱭᱛᱮ ᱟᱯᱞᱳᱰ ᱛᱚᱨᱟ ᱥᱮᱭᱟᱨ ᱛᱟᱵᱚᱱ ᱯᱮ᱾ ᱥᱟᱶᱛᱮ ᱵᱟᱹᱠᱤ ᱡᱟᱦᱟᱸᱭ ᱤᱭᱩᱴᱤᱭᱩᱵᱟᱨ ᱵᱚᱭᱦᱟ ᱠᱚ ᱢᱮᱱᱟᱜ ᱠᱚ ᱛᱟᱵᱚᱱᱟ, ᱡᱟᱦᱟᱸ ᱛᱤᱱᱟᱹᱜ ᱯᱞᱟᱴᱯᱷᱚᱨᱢ ᱵᱚᱱ ᱠᱟᱹᱢᱤ ᱠᱟᱱ, ᱱᱤᱭᱩᱡᱽ ᱮᱱᱰ ᱯᱚᱞᱤᱴᱤᱠᱥ ᱠᱮᱴᱟᱜᱚᱨᱤ ᱦᱩᱭᱩᱜ, ᱮᱱᱴᱟᱨᱴᱮᱱᱢᱮᱱᱴ ᱦᱩᱭᱩᱜ, ᱡᱟᱦᱟᱸ ᱠᱮᱴᱟᱜᱚᱨᱤ ᱨᱮᱵᱚᱱ ᱠᱟᱹᱢᱤ ᱠᱟᱱ, ᱢᱮᱱᱠᱷᱟᱱ ᱱᱚᱣᱟ ᱵᱷᱤᱰᱤᱭᱳ ᱟᱯᱮ ᱠᱟᱴ ᱦᱟᱛᱟᱣ ᱛᱟᱵᱚᱱ ᱯᱮ᱾ ᱟᱨ ᱱᱚᱣᱟ ᱵᱷᱤᱰᱤᱭᱳ ᱨᱮ ᱡᱟᱦᱟᱸ ᱮᱠᱟᱣᱩᱱᱴ ᱱᱟᱢᱵᱟᱨ ᱥᱮ ᱯᱷᱳᱱᱯᱮ ᱱᱟᱢᱵᱟᱨ ᱠᱚ ᱡᱟᱦᱟᱸ ᱮᱢ ᱦᱩᱭᱩᱜ ᱠᱟᱱᱟ, ᱥᱠᱨᱤᱱ ᱨᱮ ᱡᱟᱦᱟᱸ ᱥᱳᱜ ᱠᱟᱱᱟ ᱥᱮ ᱰᱤᱥᱠᱨᱤᱯᱥᱚᱱ ᱨᱮ ᱡᱟᱦᱟᱸ ᱥᱳᱜ ᱠᱟᱱᱟ, ᱟᱯᱮ ᱤᱢᱤᱰᱤᱭᱮᱴᱞᱤ ᱱᱚᱣᱟ ᱦᱟᱛᱟᱣ ᱛᱟᱵᱚᱱ ᱯᱮ ᱟᱨ ᱡᱟᱹᱥᱛᱤ ᱠᱟᱛᱮ ᱱᱚᱣᱟ ᱵᱮᱱᱟᱣ ᱛᱟᱵᱚᱱ ᱯᱮ, ᱠᱟᱨᱚᱱ ᱱᱚᱣᱟ ᱯᱚᱨᱤᱵᱟᱨ ᱵᱟᱠᱷᱟᱱ ᱢᱟᱞᱚᱴ ᱩᱛᱟᱹᱨᱚᱜᱼᱟ᱾ ᱢᱤᱫ ᱠᱟᱛᱷᱟ ᱨᱮ ᱱᱚᱝᱠᱟᱱᱟᱜ ᱥᱤᱪᱩᱭᱮᱥᱚᱱ ᱡᱟᱦᱟᱸ ᱠᱚ ᱞᱟᱹᱭ ᱠᱮᱫ ᱜᱮᱭᱟ ᱢᱟᱹᱡᱷᱤ ᱵᱟᱵᱟᱣᱟᱜ ᱠᱟᱛᱷᱟ ᱛᱟᱞᱟᱛᱮ ᱟᱸᱡᱚᱢᱮᱱ ᱜᱮᱭᱟ ᱡᱮ ᱵᱟᱝᱢᱟ ᱦᱩᱲᱩ ᱦᱚᱸᱠᱚ ᱤᱨ ᱠᱟᱛᱟ ᱠᱚᱣᱟ 16 ᱟᱱᱟ ᱯᱟᱦᱴᱟ ᱥᱮᱱ ᱠᱷᱚᱱ, ᱱᱩᱱᱟᱹᱜ ᱜᱟᱱ ᱠᱚ ᱠᱩᱨᱩᱢᱩᱴᱩᱭᱮᱫᱼᱟ᱾ ᱢᱮᱱᱠᱷᱟᱱ ᱫᱤᱥᱚᱢ ᱨᱮ ᱟᱵᱚ ᱢᱮᱱᱟᱜ ᱵᱚᱱᱟ ᱪᱮᱫ ᱞᱟᱹᱜᱤᱫ? ᱪᱮᱠᱟ ᱛᱮᱵᱚᱱ ᱢᱮᱱ ᱫᱟᱲᱮᱭᱟᱜᱼᱟ ᱟᱵᱚ ᱥᱟᱱᱛᱟᱲ ᱫᱚᱵᱚᱱ ᱢᱤᱫ ᱜᱮᱭᱟ, ᱟᱵᱚᱣᱟᱜ ᱥᱮᱵᱟ ᱥᱮᱨᱣᱟ ᱢᱤᱫ ᱜᱮᱭᱟ, ᱟᱵᱚ ᱫᱚᱵᱚᱱ ᱡᱩᱢᱤᱫ ᱜᱮᱭᱟ? ᱱᱚᱣᱟ ᱜᱮ ᱡᱩᱢᱤᱫ ᱨᱮᱱᱟᱜ ᱟᱹᱰᱤ ᱢᱟᱨᱟᱝ ᱢᱤᱫ ᱦᱚᱨᱟ ᱠᱟᱱ ᱛᱟᱵᱚᱱᱟ᱾ ᱱᱚᱣᱟ ᱵᱷᱤᱰᱤᱭᱳ ᱡᱟᱹᱥᱛᱤ ᱠᱟᱛᱮ ᱥᱮᱭᱟᱨ ᱛᱟᱵᱚᱱ ᱯᱮ᱾ ᱢᱳᱴ ᱠᱟᱛᱷᱟ, ᱜᱚᱲᱚᱜ ᱫᱚᱨᱠᱟᱨ ᱠᱟᱱᱟ᱾ ᱯᱚᱭᱥᱟ ᱛᱤᱱᱟᱹᱜ ᱞᱚᱜᱚᱱ ᱦᱤᱡᱩᱜᱼᱟ, ᱩᱱᱟᱹᱜ ᱩᱥᱟᱹᱨᱟ ᱱᱩᱠᱩ ᱠᱚᱣᱟᱜ ᱴᱨᱤᱴᱢᱮᱱᱴ ᱦᱩᱭᱩᱜᱼᱟ᱾ ᱱᱚᱣᱟ ᱜᱮ ᱠᱟᱱᱟ ᱢᱩᱞ ᱠᱟᱛᱷᱟ᱾ ᱭᱟ ᱜᱚᱢᱠᱮ, ᱪᱮᱫ ᱛᱟᱢ ᱧᱩᱛᱩᱢ? ᱧᱩᱛᱩᱢ ᱥᱮᱢ ᱥᱩᱱᱫᱚᱨ ᱢᱟᱱᱰᱤ᱾ ᱦᱳᱭ, ᱟᱫᱚ ᱢᱟᱥᱮ ᱛᱮᱦᱮᱧᱟᱜ ᱱᱚᱣᱟ ᱫᱩᱠᱷᱟᱹᱞᱤ ᱜᱷᱟᱨᱚᱸᱡᱽ ᱠᱷᱚᱱᱟᱜ, ᱟᱠᱚᱣᱟᱜ ᱪᱷᱟᱴᱠᱟ ᱠᱷᱚᱱᱟᱜ ᱪᱮᱫ ᱞᱮᱠᱟᱱ ᱠᱟᱛᱷᱟ ᱫᱤᱥᱚᱢ ᱦᱚᱲ ᱴᱷᱮᱱ ᱵᱮᱱ ᱥᱚᱫᱚᱨᱟ? ᱠᱟᱛᱷᱟ ᱫᱚ ᱮᱠᱥᱤᱰᱮᱱᱴ ᱢᱟ ᱡᱟ ᱦᱩᱭ ᱨᱮᱱᱟᱜ ᱢᱟ ᱦᱩᱭ ᱠᱟᱱ, ᱠᱤᱱᱛᱩ ᱱᱤᱛᱚᱜ ᱫᱚ ᱜᱚᱲᱚ ᱥᱚᱯᱚᱦᱚᱫ ᱨᱮᱱᱟᱜ ᱫᱚᱨᱠᱟᱨ᱾ ᱢᱟᱱᱮ ᱟᱸᱡᱚᱢ ᱠᱟᱛᱮ ᱢᱮᱫ ᱫᱟᱜ ᱡᱚᱨᱚᱜ ᱠᱟᱱᱟ, ᱱᱚᱝᱠᱟᱱ ᱫᱩᱠ ᱨᱮᱱᱟᱜ ᱠᱟᱛᱷᱟ᱾ ᱡᱟᱦᱟᱸ ᱫᱚ ᱟᱵᱚ ᱟᱞᱮ ᱯᱷᱩᱴᱠᱟᱹᱲᱤ ᱟᱹᱛᱩ ᱨᱮ ᱡᱟᱦᱟᱸ ᱛᱤᱱᱟᱹᱜ ᱠᱟᱞᱮᱠᱥᱚᱱ ᱦᱩᱭ ᱠᱟᱱᱟ, ᱡᱟᱦᱟᱸ ᱛᱤᱱᱟᱹᱜ ᱡᱟᱦᱟᱸ ᱞᱮᱠᱟ ᱦᱩᱭᱮᱱ, ᱟᱵᱚ ᱢᱟᱹᱡᱷᱤ ᱵᱟᱵᱟ ᱛᱟᱨᱟ ᱯᱷᱟᱹᱠᱲᱟᱹ ᱟᱸᱡᱚᱢ ᱤᱭᱟᱹ ᱞᱟᱛᱟᱨ ᱨᱮᱜᱮ ᱟᱞᱮ ᱫᱩᱲᱩᱵ ᱠᱮᱫ ᱞᱮᱭᱟ᱾ ᱫᱩᱲᱩᱵ ᱠᱟᱛᱮ ᱡᱟ ᱠᱟᱞᱮᱠᱥᱚᱱ ᱠᱮᱫᱟᱞᱮ, ᱚᱱᱟ ᱠᱚ ᱤᱧ ᱜᱤᱧ ᱠᱟᱞᱮᱠᱥᱚᱱ ᱠᱮᱫᱟ᱾ ᱤᱧᱟᱹᱜ ᱢᱮᱱ ᱨᱮᱱᱟᱜ ᱠᱟᱛᱷᱟ ᱫᱚ ᱡᱮ ᱤᱧ ᱡᱮᱢᱚᱱᱤᱧ ᱠᱟᱞᱮᱠᱥᱚᱱ ᱠᱮᱫᱟ, ᱡᱟᱦᱟᱸ ᱛᱤᱱᱟᱹᱜ ᱡᱟᱦᱟᱸ ᱞᱮᱠᱟ ᱜᱮ, ᱚᱱᱠᱟ ᱜᱮ ᱫᱤᱥᱚᱢ ᱦᱚᱲ ᱱᱚᱝᱠᱟ ᱜᱮ ᱡᱮᱢᱚᱱ ᱠᱚ ᱠᱟᱞᱮᱠᱥᱚᱱ ᱠᱟᱛᱮ ᱱᱩᱠᱩᱣᱟᱜ ᱯᱚᱨᱤᱵᱟᱨ ᱡᱮᱢᱚᱱ ᱥᱟᱦᱟᱡᱽᱡᱚ ᱠᱚ ᱡᱮᱢᱚᱱ ᱮᱢᱟ ᱠᱚ, ᱧᱟᱢ ᱵᱚᱱ, ᱤᱱᱟᱹᱜᱮ ᱤᱧᱟᱹᱜ ᱢᱮᱱ ᱨᱮᱱᱟᱜ ᱫᱚ᱾ ᱵᱟᱵᱟ ᱛᱟᱠᱚ ᱢᱟᱠᱚ ᱨᱚᱲ ᱠᱮᱫ ᱜᱮ, ᱥᱟᱶᱛᱮ ᱜᱚᱜᱚ ᱛᱟᱠᱚ ᱦᱚᱸ᱾ ᱢᱤᱫᱴᱮᱱ ᱥᱚᱝᱥᱟᱨ ᱪᱟᱞᱟᱣ ᱠᱚᱨᱛᱮ ᱜᱮᱞᱮ ᱵᱟᱵᱟ ᱟᱨ ᱜᱚᱜᱚ ᱵᱟᱭ ᱢᱤᱫ ᱞᱮᱱᱠᱷᱟᱱ ᱥᱚᱝᱥᱟᱨ ᱵᱟᱝ ᱞᱟᱦᱟᱜᱼᱟ᱾ ᱚᱱᱠᱟᱜᱮ ᱛᱮᱦᱮᱧ ᱱᱚᱰᱮᱱᱤᱡ ᱡᱟᱦᱟᱸᱭ ᱢᱤᱫ ᱛᱤᱨᱞᱟᱹ ᱢᱮᱱᱟᱭᱟ, ᱩᱱᱤ ᱩᱯᱨᱩᱢ ᱵᱚᱱ ᱠᱩᱞᱤᱭᱮᱭᱟ ᱟᱨ ᱱᱩᱭ ᱪᱮᱫ ᱞᱮᱠᱟᱱ ᱠᱟᱛᱷᱟᱭ ᱞᱟᱹᱭ ᱛᱟᱵᱚᱱᱟ ᱱᱚᱣᱟ ᱟᱠᱚᱣᱟᱜ ᱪᱷᱟᱴᱠᱟ ᱠᱷᱚᱱᱟᱜ, ᱠᱟᱹᱴᱤᱡ ᱵᱚᱱ ᱟᱸᱡᱚᱢ ᱛᱟᱭᱟ᱾ ᱛᱚ ᱜᱚᱜᱚ, ᱪᱮᱫ ᱛᱟᱢ ᱧᱩᱛᱩᱢ? ᱤᱧᱟᱹᱜ ᱯᱚᱫᱽᱫᱟᱵᱚᱛᱤ ᱴᱩᱰᱩ᱾ ᱦᱳᱭ, ᱟᱫᱚ ᱢᱟᱥᱮ ᱱᱩᱠᱩ ᱯᱚᱨᱤᱵᱟᱨ ᱤᱫᱤ ᱠᱟᱛᱮᱫ ᱟᱢᱟᱜ ᱩᱭᱦᱟᱹᱨ ᱵᱷᱟᱵᱽᱱᱟ ᱫᱤᱥᱚᱢ ᱦᱚᱲ ᱴᱷᱮᱱ ᱪᱮᱫ ᱞᱮᱠᱟᱢ ᱥᱚᱫᱚᱨᱟ, ᱪᱮᱫ ᱢᱮᱢᱮᱱ ᱥᱟᱱᱟᱭᱮᱫ ᱢᱮᱭᱟ? ᱟᱨ ᱱᱩᱠᱩ ᱤᱫᱤ ᱠᱟᱛᱮᱫ ᱡᱟᱦᱟᱸ ᱠᱚᱯᱮ ᱜᱚᱲᱚ ᱟᱠᱟᱫ ᱠᱚᱣᱟ, ᱱᱚᱣᱟ ᱪᱮᱛᱟᱱ ᱨᱮ ᱟᱢ ᱪᱮᱫ ᱞᱮᱠᱟᱱ ᱠᱟᱛᱷᱟᱢ ᱫᱚᱦᱚᱭᱟ? ᱫᱚᱢᱮ ᱞᱮ ᱜᱚᱲᱚ ᱟᱠᱟᱫ ᱠᱚᱣᱟ, ᱜᱚᱴᱟ ᱫᱩᱱᱤᱭᱟᱹ ᱤᱧ ᱫᱚᱧ ᱟᱥᱮᱱ ᱟᱠᱟᱫ ᱠᱚᱣᱟ, ᱠᱳᱞᱠᱟᱛᱟ ᱠᱷᱚᱱ ᱫᱩᱨᱜᱟᱯᱩᱨ, ᱜᱚᱴᱟ ᱫᱩᱱᱤᱭᱟᱹᱧ ᱟᱥᱮᱱ ᱠᱟᱛᱮ ᱜᱮ ᱨᱩᱣᱟᱹᱲ ᱟᱹᱜᱩ ᱟᱠᱟᱫ ᱠᱚᱣᱟ᱾ ᱢᱮᱱᱠᱷᱟᱱ ᱚᱠᱟ ᱡᱟᱭᱜᱟ ᱨᱮᱜᱮ ᱵᱟᱞᱮ, ᱴᱟᱠᱟ ᱯᱚᱭᱥᱟ ᱵᱟᱝᱛᱮ ᱚᱲᱟᱜ ᱞᱮ ᱤᱭᱟᱹ ᱫᱟᱲᱮ ᱠᱟᱣᱟᱫ ᱠᱚᱣᱟ, ᱴᱨᱤᱴᱢᱮᱱᱴ ᱦᱚᱪᱚ ᱫᱟᱲᱮ ᱟᱠᱟᱫ ᱠᱚᱣᱟ᱾ ᱤᱧ ᱫᱚ ᱵᱮᱥᱤ ᱫᱚ ᱵᱟᱹᱧ ᱢᱮᱱ ᱫᱟᱲᱮᱭᱟᱜᱼᱟ᱾ ᱨᱟᱜ ᱜᱮ ᱛᱟᱦᱮᱸ ᱠᱟᱱᱟ᱾ ᱟᱵᱮᱱᱟᱜ ᱢᱮᱱ, ᱫᱤᱥᱚᱢ ᱦᱚᱲ ᱦᱚᱸ ᱡᱟᱛᱮ ᱱᱚᱝᱠᱟ ᱠᱚ ᱜᱚᱲᱚᱜ ᱢᱟ, ᱟᱵᱚᱣᱟᱜ ᱫᱩᱠ ᱛᱮᱠᱚ ᱫᱩᱠᱩᱜ ᱢᱟ᱾ ᱱᱚᱣᱟ ᱜᱤᱧ ᱢᱮᱱ ᱮᱫᱟ, ᱫᱤᱥᱚᱢ ᱦᱚᱲ ᱴᱷᱮᱱ ᱡᱚᱦᱟᱨ ᱟᱠᱚ ᱠᱟᱱᱟ ᱡᱮ ᱱᱚᱝᱠᱟ ᱜᱮ ᱜᱚᱲᱚ ᱟᱠᱚ ᱢᱟᱠᱚ ᱡᱮᱢᱚᱱ᱾ ᱚᱞᱨᱮᱰᱤ ᱱᱚᱰᱮ ᱯᱮᱥᱮᱱᱴ ᱢᱮᱱᱟᱜ ᱠᱚᱣᱟ, ᱤᱢᱳᱥᱚᱱᱟᱞ ᱢᱟ ᱦᱩᱭᱩᱜ ᱠᱟᱱ ᱜᱮᱭᱟ, ᱢᱮᱱᱠᱷᱟᱱ ᱮᱱᱛᱮ ᱨᱮᱦᱚᱸ ᱥᱟᱶᱛᱟ ᱮᱵᱷᱮᱱ ᱪᱮᱥᱴᱟᱭᱟ ᱟᱭᱟᱜ ᱢᱚᱱᱮᱨᱮ ᱫᱷᱤᱨᱤ ᱫᱚᱦᱚ ᱠᱟᱛᱮᱫ ᱱᱚᱝᱠᱟᱱᱟᱜ ᱠᱟᱛᱷᱟ ᱛᱩᱢᱟᱹᱞ, ᱠᱟᱨᱚᱱ ᱟᱯᱮ ᱴᱷᱮᱱ ᱦᱟᱹᱵᱤᱡ ᱱᱚᱣᱟ ᱫᱩᱠ ᱵᱟᱝ ᱥᱮᱴᱮᱨ ᱞᱮᱱᱠᱷᱟᱱ ᱟᱯᱮ ᱦᱚᱸ ᱵᱟᱯᱮ ᱫᱩᱠᱩᱜᱼᱟ᱾ ᱱᱚᱣᱟ ᱛᱮᱜᱮ ᱥᱟᱶᱛᱟ ᱮᱵᱷᱮᱱ ᱱᱤᱛᱚᱜ ᱫᱷᱤᱨᱤ ᱞᱮᱠᱟ ᱛᱤᱸᱜᱩ ᱢᱮᱱᱟᱭᱟ ᱟᱨ ᱱᱚᱣᱟ ᱠᱟᱛᱷᱟ ᱠᱩᱞᱤ ᱛᱮᱭ ᱵᱟᱫᱽᱫᱷᱚᱜ ᱠᱟᱱᱟ᱾ ᱤᱧ ᱫᱚ ᱟᱡ ᱦᱟᱛᱚᱢ ᱠᱟᱹᱱᱟᱹᱧ, ᱞᱚᱠᱠᱷᱤ ᱥᱚᱨᱮᱱ᱾ ᱦᱮᱸ, ᱟᱫᱚ ᱤᱧ ᱫᱚ ᱱᱚᱝᱠᱟ ᱫᱩᱠ ᱟᱸᱡᱚᱢ ᱠᱟᱛᱮᱧ ᱦᱮᱡ ᱮᱱᱟ᱾ ᱦᱮᱡ ᱮᱱ ᱠᱷᱟᱡ ᱫᱚ ᱜᱚᱴᱟ ᱠᱚ ᱫᱟᱬᱟ ᱟᱹᱜᱩ ᱠᱮᱫᱟ᱾ ᱫᱟᱬᱟ ᱟᱹᱜᱩ ᱠᱟᱛᱮ ᱞᱮ ᱤᱫᱤ ᱠᱮᱫ ᱠᱚᱣᱟ ᱫᱷᱟᱱᱵᱟᱹᱫᱽ᱾ ᱫᱷᱟᱱᱵᱟᱹᱫᱽ ᱨᱮᱦᱚᱸ ᱵᱟᱨ ᱧᱤᱫᱟᱹ ᱞᱮ ᱫᱚᱦᱚ ᱠᱮᱫ ᱠᱚᱣᱟ, ᱯᱚᱭᱥᱟ ᱵᱟᱹᱱᱩᱜ ᱛᱟᱞᱮᱭᱟ᱾ ᱟᱨᱚ ᱞᱮ ᱟᱹᱜᱩ ᱠᱮᱫ ᱠᱚᱣᱟ, ᱪᱮᱫ ᱞᱮ ᱪᱮᱠᱟᱭᱟ? ᱟᱨ ᱚᱲᱟᱜ ᱨᱮᱜᱮ ᱦᱮᱱᱟᱜ ᱠᱚᱣᱟ᱾ ᱦᱮᱸ, ᱤᱧ ᱦᱚᱸᱧ ᱦᱮᱡ ᱥᱮᱴᱮᱨ ᱮᱱᱟ ᱚᱱᱠᱟᱱᱟᱜ ᱠᱟᱛᱷᱟ ᱟᱸᱡᱚᱢ ᱛᱮ᱾ ᱦᱮᱸ, ᱤᱧᱟᱹᱜ ᱡᱟᱢᱟᱭ ᱚᱲᱟᱜ ᱠᱷᱚᱡ᱾ ᱟᱫᱚᱧ ᱧᱮᱞᱮᱫ ᱠᱚᱣᱟ, ᱱᱩᱠᱩ ᱦᱚᱸᱠᱚ ᱦᱤᱡᱩᱜ ᱠᱟᱱᱟ, ᱢᱚᱱ ᱵᱟᱝ ᱢᱟᱱᱛᱟᱜ ᱠᱟᱱᱟ ᱡᱮ ᱱᱚᱝᱠᱟ ᱠᱩᱞᱤᱭᱮᱫ ᱠᱚᱣᱟᱹᱧ, "ᱚᱠᱟᱨᱮ ᱦᱮᱱᱟᱜ ᱯᱮᱭᱟ?" ᱵᱚᱭᱦᱟ ᱠᱟᱱ ᱛᱤᱧᱟᱹ ᱠᱚ᱾ ᱢᱮᱱᱫᱟᱹᱧ, "ᱚᱠᱟᱨᱮ ᱢᱮᱱᱟᱜ ᱯᱮᱭᱟ?" ᱟᱫᱚ ᱢᱮᱱᱫᱟ, "ᱮ ᱫᱤᱫᱤ, ᱵᱷᱚᱨᱛᱤ ᱟᱠᱟᱱᱟᱞᱮ, ᱦᱮᱸ, ᱟᱨ ᱤᱭᱟᱹᱨᱮ, ᱱᱚᱰᱮ ᱫᱩᱨᱜᱟᱯᱩᱨ ᱨᱮ᱾" ᱟᱨᱚ ᱥᱮᱛᱟᱜ ᱤᱧ ᱯᱷᱳᱱ ᱫᱟ, ᱢᱮᱱᱫᱟᱹᱧ, "ᱛᱮ ᱵᱷᱟᱭ, ᱪᱮᱫ ᱞᱮᱠᱟ ᱦᱮᱱᱟᱜ ᱯᱮᱭᱟ?" ᱟᱫᱚᱭ ᱢᱮᱱᱫᱟ, "ᱵᱟᱝ ᱫᱤᱫᱤ, ᱨᱩᱣᱟᱹᱲ ᱠᱟᱱᱟᱞᱮ᱾" ᱟᱫᱚᱧ ᱢᱮᱱᱫᱟ, "ᱪᱤᱠᱟᱹ ᱛᱮᱯᱮ ᱨᱩᱣᱟᱹᱲ ᱠᱟᱱᱟ? ᱢᱮᱱ ᱠᱮᱫᱟᱢ ᱵᱷᱚᱨᱛᱤᱜ ᱠᱟᱱᱟᱞᱮ, ᱦᱮᱸ, ᱵᱟᱹᱵᱩ ᱦᱚᱸᱠᱚ ᱦᱟᱛᱟᱣ ᱠᱟᱫᱮᱭᱟ, ᱟᱨ ᱱᱤᱛᱚᱜ ᱜᱮᱢ ᱢᱮᱱᱫᱟ ᱡᱮ ᱨᱩᱣᱟᱹᱲ ᱠᱟᱱᱟᱞᱮ?" ᱟᱫᱚ ᱤᱧ ᱫᱚ ᱚᱱᱟ ᱠᱷᱟᱹᱛᱤᱨ ᱛᱮ ᱤᱧ ᱫᱚᱧ ᱦᱮᱡ ᱮᱱᱟ, ᱢᱮᱱᱫᱟᱹᱧ, "ᱵᱟᱝ, ᱤᱧ ᱫᱚᱧ ᱪᱟᱞᱟᱣ ᱞᱮᱱ ᱜᱮ᱾" ᱚᱱᱠᱟ ᱠᱟᱛᱮᱧ ᱦᱮᱡ ᱮᱱᱟ, ᱟᱠᱚ ᱦᱚᱸᱠᱚ ᱦᱮᱡ ᱮᱱᱟ, ᱤᱧ ᱦᱚᱸᱧ ᱵᱚᱞᱚᱭᱮᱱᱟ ᱪᱟᱬᱜᱮ, ᱟᱨ ᱟᱠᱚ ᱫᱚ ᱟᱹᱭᱩᱵ ᱧᱚᱜ ᱠᱟᱛᱮ ᱠᱚ ᱦᱮᱡ ᱮᱱᱟ᱾ ᱟᱨ ᱫᱚᱥᱟᱨ ᱦᱤᱞᱳᱜ ᱜᱮᱠᱚ ᱢᱮᱱᱫᱟ, "ᱮ ᱫᱤᱫᱤ, ᱛᱚᱵᱮ ᱱᱚᱛᱮ ᱫᱚᱞᱮ ᱫᱟᱬᱟ ᱯᱩᱨᱟᱹᱣ ᱠᱮᱫᱟ, ᱛᱚᱵᱮ ᱵᱚ ᱤᱫᱤᱭᱮᱭᱟ ᱤᱭᱟᱹᱛᱮ, ᱫᱷᱟᱱᱵᱟᱹᱫᱽ᱾" ᱫᱷᱟᱱᱵᱟᱹᱫᱽ ᱞᱮ ᱪᱟᱞᱟᱣᱱᱟ᱾ ᱫᱷᱟᱱᱵᱟᱹᱫᱽ ᱨᱮᱠᱚ ᱱᱚᱝᱠᱟ ᱠᱚ ᱴᱤᱴᱤᱱᱟᱹ ᱵᱟᱲᱟ ᱠᱮᱫ ᱠᱤᱱᱟ᱾ ᱛᱚ ᱡᱟᱭᱦᱳᱠ, ᱟᱸᱡᱚᱢᱮᱫᱼᱟ ᱵᱚᱱ, ᱥᱟᱶᱛᱟ ᱮᱵᱷᱮᱱ ᱡᱟᱦᱟᱸ ᱢᱮᱢᱮᱱ ᱥᱟᱱᱟᱭᱮ ᱠᱟᱱᱟ, ᱯᱚᱭᱥᱟ ᱫᱚᱨᱠᱟᱨ, ᱯᱚᱭᱥᱟ ᱫᱚᱨᱠᱟᱨ, ᱟᱨᱛᱷᱤᱠ ᱫᱚᱨᱠᱟᱨ ᱥᱟᱱᱟᱢ ᱦᱚᱲᱟᱜ᱾ ᱥᱩᱫᱷᱩ ᱱᱚᱣᱟ ᱫᱩᱠᱷᱟᱹᱞᱤ ᱯᱚᱨᱤᱵᱟᱨ ᱢᱟ ᱦᱮᱸ ᱜᱮ, ᱱᱚᱣᱟ 16 ᱟᱱᱟ ᱨᱮᱱ ᱥᱮ ᱢᱟᱹᱡᱷᱤ ᱵᱟᱵᱟ ᱠᱷᱚᱱ ᱮᱦᱚᱵ ᱠᱟᱛᱮᱫ ᱟᱡ ᱨᱮᱱ ᱛᱟᱞᱟ ᱯᱷᱟᱹᱠᱲᱟᱹᱜ ᱫᱟᱯᱟᱞ ᱨᱮ ᱡᱟᱦᱟᱸ ᱛᱤᱱᱟᱹᱜ ᱜᱩᱱᱤ ᱜᱩᱨᱤᱵ ᱢᱮᱱᱟᱜ ᱠᱚᱣᱟ, ᱡᱟᱦᱟᱸ ᱛᱤᱱᱟᱹᱜ ᱦᱚᱯᱚᱱ ᱠᱚ ᱢᱮᱱᱟᱜ ᱠᱚ ᱛᱟᱭᱟ, ᱡᱚᱛᱚ ᱦᱚᱲᱟᱜ ᱠᱚᱲᱟᱢ ᱨᱟᱯᱟᱜᱚᱜ ᱠᱟᱱᱟ ᱥᱮ ᱢᱮᱫ ᱫᱟᱜ ᱯᱮᱲᱮ ᱯᱮᱲᱮᱜ ᱠᱟᱱᱟ᱾ ᱡᱟᱱᱟᱢ ᱟᱯᱟᱛ, ᱡᱟᱱᱟᱢ ᱮᱸᱜᱟᱛ ᱡᱟᱦᱟᱸᱭ ᱠᱟᱱᱟ ᱠᱤᱱ, ᱱᱚᱰᱮ ᱠᱤᱱ ᱛᱤᱸᱜᱩ ᱟᱠᱟᱱᱟ᱾ ᱟᱪᱪᱷᱟ ᱜᱚᱝᱠᱮ, ᱟᱢᱟᱜ ᱪᱮᱫ ᱛᱟᱢ ᱧᱩᱛᱩᱢ? ᱤᱧᱟᱹᱜ ᱫᱚ ᱧᱩᱛᱩᱢ ᱠᱟᱱ ᱛᱤᱧᱟᱹ ᱱᱩᱠᱩᱞ ᱢᱩᱨᱢᱩ᱾ ᱦᱳᱭ ᱜᱚᱜᱚ, ᱟᱢᱟᱜ ᱪᱮᱫ ᱛᱟᱢ ᱧᱩᱛᱩᱢ? ᱤᱧ ᱨᱩᱯᱩᱢᱚᱱᱤ ᱢᱩᱨᱢᱩ᱾ ᱟᱪᱪᱷᱟ, ᱢᱟᱥᱮ ᱟᱢᱨᱮᱱ ᱡᱟᱦᱟᱸᱭ ᱠᱤᱢᱤᱱ ᱠᱟᱱᱟ ᱠᱚ, ᱡᱟᱦᱟᱸᱭ ᱜᱚᱲᱚᱢ ᱠᱚᱲᱟ ᱜᱚᱲᱚᱢ ᱠᱩᱲᱤ ᱠᱟᱱᱟ ᱠᱚ, ᱥᱮ ᱡᱟᱦᱟᱸᱭ ᱟᱢᱨᱮᱱ ᱜᱤᱫᱽᱨᱟᱹ ᱠᱟᱱᱟᱭ, ᱱᱤᱛᱚᱜᱟᱜ ᱥᱚᱢᱚᱭ ᱨᱮ ᱪᱮᱫ ᱞᱮᱠᱟ ᱢᱮᱱᱟᱜ ᱠᱚᱣᱟ, ᱟᱢ ᱪᱮᱫ ᱮᱢ ᱢᱮᱱᱟ ᱟᱨ ᱫᱤᱥᱚᱢ ᱦᱚᱲ ᱴᱷᱮᱱ ᱪᱮᱫ ᱞᱮᱠᱟᱱ ᱜᱚᱲᱚᱢ ᱠᱷᱚᱡᱚᱜᱼᱟ? ᱤᱧ ᱫᱚ ᱜᱚᱴᱟ ᱫᱤᱥᱚᱢᱤᱧ ᱫᱟᱬᱟ ᱠᱮᱫᱟ, ᱜᱚᱴᱟ ᱦᱟᱥᱯᱟᱛᱟᱞ᱾ ᱱᱚᱰᱮ ᱡᱚᱠᱷᱚᱱ ᱯᱨᱚᱛᱷᱚᱢ ᱜᱷᱚᱴᱚᱱᱟ ᱜᱷᱚᱴᱟᱣᱱᱟ, ᱤᱧ ᱫᱚ ᱵᱟᱭᱨᱮ ᱨᱤᱧ ᱛᱟᱦᱮᱸ ᱠᱟᱱᱟ, ᱵᱟᱹᱧ ᱦᱮᱡ ᱠᱟᱱ ᱛᱟᱦᱮᱱᱟ᱾ ᱯᱷᱳᱱ ᱟᱹᱫᱤᱧᱟ ᱠᱚ ᱩᱱ ᱜᱷᱟᱹᱲᱤᱡ ᱜᱮ, ᱟᱫᱚ ᱤᱧ ᱫᱚ ᱜᱟᱹᱰᱤ ᱪᱟᱹᱞᱩᱭᱮᱫ ᱛᱟᱦᱮᱱᱟ, ᱤᱱᱠᱟᱹᱧ ᱤᱭᱟᱹ ᱠᱟᱛᱮᱧ ᱨᱩᱣᱟᱹᱲ ᱦᱤᱡᱩᱜ ᱠᱟᱱᱟ, ᱜᱟᱹᱰᱤ ᱥᱴᱤᱭᱟᱨᱤᱝ ᱦᱚᱸ ᱵᱟᱹᱧ ᱥᱟᱢᱵᱲᱟᱣ ᱫᱟᱲᱮᱭᱟᱜ ᱠᱟᱱᱟ᱾ ᱤᱧ ᱫᱚ ᱞᱟᱦᱟᱛᱮ ᱯᱨᱚᱛᱷᱚᱢ ᱠᱚ ᱞᱟᱹᱭ ᱟᱹᱫᱤᱧᱟ ᱡᱮ ᱱᱩᱭ ᱵᱟᱹᱵᱩ ᱠᱚᱲᱟ ᱫᱚᱢᱮ ᱥᱤᱨᱤᱭᱟᱥ ᱢᱮᱱᱟᱭ ᱛᱟᱢᱟ, ᱚᱠᱥᱤᱡᱮᱱ ᱠᱚ ᱞᱟᱜᱟᱣ ᱠᱟᱫᱮᱭᱟ᱾ ᱚᱠᱥᱤᱡᱮᱱ ᱚᱠᱛᱚ ᱨᱮ ᱟᱫᱚᱧ ᱢᱮᱱᱫᱟ, ᱴᱷᱤᱠ ᱜᱮᱭᱟ, ᱛᱚᱵᱮ ᱚᱠᱥᱤᱡᱮᱱ ᱨᱚᱜᱷᱩᱱᱟᱛᱷᱯᱩᱨ ᱤᱧ ᱦᱤᱡᱩᱜᱼᱟ, ᱨᱩᱣᱟᱹᱲ ᱦᱤᱡᱩᱜ ᱠᱟᱱ ᱛᱟᱦᱮᱱᱤᱧ᱾ ᱪᱟᱞᱟᱣ ᱞᱮᱱᱟ ᱦᱟᱱᱮ ᱢᱮᱡᱷᱟ ᱠᱚ ᱨᱩᱣᱟᱹᱲ ᱠᱷᱚᱵᱚᱨ ᱚᱨᱫᱷᱮᱠ ᱦᱮᱡ ᱠᱟᱛᱮ ᱱᱚᱣᱟ ᱢᱩᱲᱞᱩ ᱠᱚ ᱢᱮᱛᱟᱜᱼᱟ, ᱥᱟᱞᱛᱚᱲᱟ ᱢᱩᱲᱞᱩ, ᱚᱸᱰᱮ ᱦᱮᱡ ᱠᱟᱛᱮ ᱡᱚᱛᱚ ᱰᱤᱴᱮᱞᱥ ᱠᱷᱚᱵᱚᱨ ᱠᱚ ᱞᱟᱹᱭ ᱠᱟᱫᱤᱧᱟ ᱡᱮ ᱱᱚᱝᱠᱟ ᱟᱢᱨᱮᱱ ᱡᱮ ᱡᱚᱛᱚ ᱟᱢᱨᱮᱱ ᱯᱚᱨᱤᱵᱟᱨ ᱥᱚᱢᱮᱛ ᱠᱚ ᱡᱚᱠᱷᱚᱢ ᱟᱠᱟᱱᱟ ᱢᱮᱱᱛᱮ᱾ ᱛᱚᱠᱷᱚᱱ ᱫᱚ ᱤᱧ ᱫᱚ ᱯᱩᱨᱟᱹ ᱢᱮᱫ ᱫᱟᱜ ᱡᱚᱨᱚᱜ ᱠᱟᱱ ᱛᱤᱧᱟᱹ, ᱤᱧ ᱫᱚ ᱵᱟᱝᱠᱟ ᱠᱟᱛᱮᱧ ᱵᱟᱧᱪᱟᱣ ᱠᱚᱣᱟ᱾ ᱵᱟᱵᱟ, ᱛᱷᱤᱨᱚᱜ ᱵᱮᱱ᱾ ᱤᱥᱚᱨ ᱜᱚ ᱵᱟᱵᱟ ᱨᱮ᱾ ᱤᱧ ᱫᱚ ᱜᱟᱹᱰᱤ ᱥᱟᱶ ᱵᱟᱹᱧ ᱟᱹᱜᱩ ᱫᱟᱲᱮᱭᱟᱜ ᱠᱟᱱᱟ ᱠᱳᱱᱳ ᱨᱚᱠᱚᱢ ᱠᱟᱛᱮ᱾ ᱛᱷᱤᱨᱚᱜ ᱵᱮᱱ, ᱛᱷᱤᱨᱚᱜ, ᱯᱮᱥᱮᱱᱴ ᱢᱮᱱᱟᱜ ᱠᱚᱣᱟ, ᱛᱷᱤᱨᱚᱜ ᱵᱮᱱ᱾ ᱨᱚᱜᱷᱩᱱᱟᱛᱷᱯᱩᱨ ᱡᱚᱠᱷᱚᱱ ᱡᱟᱦᱟᱸ ᱛᱮᱞᱤᱧ ᱟᱹᱜᱩ ᱠᱮᱫᱟ, ᱜᱟᱹᱰᱤ ᱢᱟᱹᱞᱤᱠ ᱢᱤᱛᱟᱹᱧ ᱠᱟᱱᱟᱭ, ᱵᱮᱴᱨᱤᱴᱟ ᱠᱩᱞᱮ ᱫᱟᱣ᱾ ইনি তো ব্যাটারি ব্যাটারি আর খুলতে পারবো না আমি, কোনো রকম করে আমার নিজের বাঁচাটা সে দেখতে হবে। ᱚᱱᱠᱟ ᱠᱟᱛᱮᱧ ᱦᱮᱡ ᱮᱱᱟ᱾ ᱛᱟᱨᱯᱚᱨᱮ ᱢᱟᱹᱞᱤᱠ ᱢᱤᱛᱟᱹᱧ ᱠᱟᱱᱟ, "ᱚᱠᱟᱛᱮᱢ ᱪᱟᱞᱟᱜᱼᱟ?" ᱢᱮᱛᱟᱹᱧ, "ᱪᱟᱞᱟᱜ ᱜᱮ, ᱱᱤᱛᱚᱜ ᱤᱧ ᱱᱚᱝᱠᱟ ᱚᱠᱟᱨᱮ ᱠᱚᱲᱟᱴᱟ ᱮᱠᱥᱤᱰᱮᱱᱴ ᱠᱟᱱ ᱛᱤᱧᱟᱹ, ᱠᱚᱲᱟ ᱢᱚᱛᱚ ᱜᱤᱧ ᱟᱸᱡᱚᱢ ᱠᱟᱛᱮ ᱟᱢ ᱫᱚ ᱡᱚᱠᱷᱚᱱ ᱠᱚ ᱞᱟᱹᱭ ᱡᱚᱛᱚ ᱠᱚ ᱮᱠᱥᱤᱰᱮᱱᱴ ᱠᱟᱱ ᱛᱟᱢᱟ, ᱯᱚᱨᱤᱵᱟᱨ ᱥᱚᱢᱮᱛ ᱟᱢᱨᱮ ᱯᱩᱱᱭᱟ ᱜᱤᱫᱽᱨᱟᱹ, ᱵᱟᱨᱭᱟ ᱜᱤᱫᱽᱨᱟᱹ ᱛᱟᱢ, ᱟᱢᱨᱮᱱ ᱵᱟᱹᱦᱩ, ᱛᱟᱨᱯᱚᱨᱮ ᱠᱚᱲᱟ, ᱡᱚᱛᱚ ᱩᱱᱠᱤ ᱠᱩᱴᱟᱹᱢ ᱥᱟᱰᱟᱝ ᱠᱟᱱᱟ ᱞᱮᱠᱟ ᱠᱚ ᱜᱩᱲᱫᱟᱹᱝ ᱠᱟᱱᱟ ᱚᱠᱟ ᱨᱮᱪᱚ᱾" ᱟᱫᱚ ᱛᱚᱠᱷᱚᱱ ᱩᱱ ᱥᱚᱢᱚᱭ ᱜᱮ ᱟᱫᱚ ᱤᱧ ᱫᱚ ᱮᱠᱫᱚᱢ ᱢᱟᱱᱮ ᱡᱤᱣᱤ ᱫᱚ ᱫᱟᱜ ᱪᱟᱵᱟᱭᱮᱱ ᱛᱤᱧ, ᱜᱟᱹᱰᱤ ᱦᱚᱸ ᱵᱟᱹᱧ ᱥᱟᱢᱵᱲᱟᱣ ᱫᱟᱲᱮᱭᱟᱜ ᱠᱟᱱᱟ, ᱟᱹᱜᱩ ᱦᱚᱸ ᱵᱟᱹᱧ ᱫᱟᱲᱮᱭᱟᱜ ᱠᱟᱱᱟ᱾ ᱛᱟᱨᱯᱚᱨᱮ ᱦᱮᱡ ᱠᱟᱹᱱᱟᱹᱧ ᱨᱚᱜᱷᱩᱱᱟᱛᱷᱯᱩᱨ, ᱦᱮᱡ ᱠᱟᱛᱮ ᱠᱚ ᱧᱮᱞ ᱠᱮᱫ ᱠᱚᱣᱟᱹᱧ ᱡᱮ ᱵᱟᱹᱱᱩᱜ ᱠᱚᱣᱟ᱾ ᱛᱚᱠᱷᱚᱱᱤᱧ ᱪᱟᱞᱟᱣᱱᱟ ᱵᱟᱸᱠᱩᱲᱟ᱾ ᱵᱟᱸᱠᱩᱲᱟ ᱨᱮ ᱥᱚᱵᱷᱟᱯᱚᱛᱤᱭᱟᱜ ᱜᱟᱹᱰᱤ ᱛᱟᱦᱮᱸ ᱠᱟᱱᱟ, ᱥᱚᱵᱷᱟᱯᱚᱛᱤᱭᱟᱜ ᱜᱟᱹᱰᱤ ᱛᱮᱠᱚ ᱛᱩᱞᱟᱹᱣ ᱠᱤᱫᱤᱧᱟ ᱟᱨ ᱢᱮᱢᱵᱟᱨ ᱮ ᱛᱟᱦᱮᱸ ᱠᱟᱱᱟ, ᱩᱱᱠᱤᱱ ᱵᱟᱱᱟ ᱦᱚᱲ ᱛᱮᱠᱤᱱ ᱛᱩᱞᱟᱹᱣ ᱠᱤᱫᱤᱧᱟ ᱟᱨ ᱵᱟᱸᱠᱩᱲᱟ ᱨᱤᱧ ᱛᱤᱭᱟᱹᱜ ᱠᱟᱜ ᱠᱚᱣᱟ᱾ ᱵᱟᱸᱠᱩᱲᱟ ᱥᱮᱱ ᱠᱟᱛᱮᱧ ᱧᱮᱞᱮᱫ ᱠᱤᱱᱟ ᱩᱱᱠᱤᱱ ᱜᱚᱲᱚᱢ ᱠᱩᱲᱤ ᱛᱮ, ᱩᱱᱤ ᱠᱟᱹᱴᱤᱡ ᱜᱮᱭᱟᱭ, ᱩᱱᱤᱴᱟᱜ ᱛᱮ ᱩᱱᱤ ᱫᱚ ᱜᱤᱛᱤᱡ ᱠᱟᱫᱮ ᱠᱤᱱ ᱵᱮᱰ ᱨᱮ ᱟᱨ ᱜᱚᱲᱚᱢ ᱠᱚᱲᱟ ᱠᱚ ᱵᱮᱰ ᱨᱮᱠᱚ ᱜᱤᱛᱤᱡ ᱠᱟᱜ ᱠᱤᱱᱟ᱾ ᱟᱫᱚ ᱩᱱᱠᱤᱱ ᱢᱚᱛᱚ ᱜᱤᱧ ᱧᱮᱞ ᱧᱟᱢ ᱠᱟᱜ ᱠᱤᱱᱟ, ᱩᱱᱠᱤᱱ ᱜᱤᱧ ᱪᱟᱯᱚ ᱵᱟᱲᱟᱭᱮᱫ ᱠᱤᱱᱟ᱾ ᱛᱟᱭᱚᱢ ᱛᱤᱧ ᱧᱮᱞᱮ ᱠᱟᱱᱟ ᱤᱧ ᱨᱮᱱ ᱞᱟᱹᱴᱩ ᱩᱱᱤ ᱠᱚ ᱢᱤᱫᱴᱟᱝ ᱜᱮᱛᱟᱭᱟ ᱠᱚᱲᱟ, ᱩᱱᱤ ᱫᱚ ᱮᱠᱫᱚᱢ ᱵᱮᱰ ᱨᱮ ᱤᱭᱟᱹ ᱨᱮᱠᱚ ᱜᱤᱛᱤᱡ ᱠᱟᱫᱮ, ᱴᱷᱮᱞᱟ ᱜᱟᱹᱰᱤ ᱡᱟᱦᱟᱸ ᱠᱚ ᱤᱫᱤ ᱠᱷᱚᱲ ᱠᱚ, ᱚᱱᱟ ᱜᱟᱹᱰᱤ ᱨᱮ ᱜᱤᱛᱤᱡ ᱠᱟᱫᱮ, ᱦᱮᱸ, ᱤᱭᱟᱹ ᱨᱮ᱾ ᱚᱱᱟ ᱨᱤᱧ ᱧᱮᱞᱮ ᱠᱟᱱᱟ, ᱳ ᱵᱟᱵᱟ, ᱢᱮᱫ ᱦᱚᱸ ᱵᱟᱹᱧ ᱧᱮᱞ ᱴᱷᱤᱠᱮᱫ ᱛᱟᱭᱟ, ᱱᱚᱣᱟ ᱦᱚᱸ ᱯᱩᱨᱟᱹ ᱠᱩᱴᱟᱹᱢ ᱪᱚᱠᱲᱚ ᱟᱠᱟᱱ ᱛᱟᱭᱟ, ᱱᱚᱣᱟ ᱠᱚᱨᱮ ᱦᱚᱸ ᱮᱠᱫᱚᱢ ᱢᱟᱭᱟᱝ ᱛᱮ ᱮᱠᱫᱚᱢ ᱜᱚᱴᱟ ᱛᱷᱚᱠᱚ ᱵᱚᱠᱚᱜᱼᱟ᱾ ᱛᱚᱠᱷᱚᱱᱤᱧ ᱪᱟᱯᱚᱭᱮ ᱠᱟᱱᱟ, ᱛᱚᱠᱷᱚᱱ ᱟᱵᱚᱨᱮᱱ ᱡᱟᱦᱟᱸ ᱵᱚᱸᱜᱟ ᱵᱩᱨᱩ ᱩᱱᱠᱩ ᱡᱚᱛᱚᱧ ᱧᱩᱢᱮᱫ ᱠᱚᱣᱟ, ᱡᱟᱦᱟᱸ ᱡᱟᱦᱮᱨ ᱟᱭᱳ ᱟᱨ ᱟᱵᱚᱨᱮᱱ ᱟᱨ ᱫᱟᱱᱟᱝ ᱯᱮᱲᱟ ᱢᱮᱱᱟᱜ ᱠᱚᱣᱟ ᱡᱟᱛᱨᱟ ᱴᱟᱺᱰᱤ, ᱟᱞᱮ ᱨᱮ ᱢᱤᱫᱴᱟᱝ ᱢᱮᱱᱟᱭ ᱠᱟᱫᱮᱭᱟ ᱱᱚᱣᱟ ᱜᱟᱰᱟ ᱫᱷᱟᱨᱮ, ᱩᱱᱠᱤᱱᱤᱧ ᱧᱩᱢᱮᱫ ᱠᱤᱱᱟ, ᱡᱟᱦᱟᱸ ᱞᱮᱠᱟ ᱠᱟᱛᱮ ᱱᱤᱭᱟᱹ ᱵᱟᱨ ᱛᱮᱫ ᱫᱚ ᱨᱟᱠᱟᱵ ᱠᱟᱹᱧ ᱵᱮᱱ ᱜᱚᱢᱠᱮ, ᱟᱫᱚ ᱵᱮᱱ ᱜᱤᱰᱤ ᱡᱟᱣ ᱠᱮᱫ᱾ ᱛᱚᱠᱷᱚᱱ ᱩᱱ ᱜᱷᱟᱹᱲᱤᱡ ᱵᱟᱹᱵᱩ ᱠᱚᱲᱟ ᱫᱚ ᱩᱱ ᱜᱷᱟᱹᱲᱤᱡ ᱛᱚᱠᱷᱚᱱᱮ ᱯᱟᱸᱫᱟᱭᱮᱫᱟ ᱟᱨ ᱧᱤᱨ ᱵᱮᱨᱮᱫᱚᱜ ᱠᱟᱱᱟ, ᱢᱮᱛᱟᱭ ᱠᱟᱹᱱᱟᱹᱧ, "ᱵᱮᱴᱟ, ᱱᱤᱭᱟᱹ ᱵᱟᱨ ᱫᱚ ᱟᱞᱚᱢ ᱚᱱᱠᱟᱭᱟ, ᱱᱤᱭᱟᱹ ᱵᱟᱧᱪᱟᱜ ᱜᱮᱭᱟ᱾" ᱡᱚᱠᱷᱚᱱ ᱵᱟᱵᱟᱧ ᱦᱮᱡ ᱠᱟᱱᱟ, ᱛᱚᱠᱷᱚᱱ ᱫᱚ ᱵᱟᱹᱧ ᱪᱟᱞᱟᱣ ᱦᱚᱪᱚ ᱟᱢᱟ᱾ ᱛᱚᱠᱷᱚᱱ ᱩᱱ ᱜᱷᱟᱹᱲᱤᱡ ᱜᱮ ᱧᱤᱨ ᱵᱮᱨᱮᱫ ᱤᱭᱟᱹᱜ ᱠᱟᱱ ᱛᱟᱦᱮᱱᱟ, ᱞᱟᱲᱟᱣ ᱮᱱᱟ᱾ ᱛᱟᱨᱯᱚᱨᱮ ᱩᱱ ᱜᱷᱟᱹᱲᱤᱡ ᱱᱟᱥᱮᱱᱟᱜ ᱱᱤঃᱥᱟᱥ ᱫᱚ ᱩᱱ ᱥᱚᱢᱚᱭ ᱱᱟᱥᱮᱱᱟᱜ ᱟᱹᱪᱩᱨ ᱠᱟᱱ ᱛᱤᱧᱟᱹ, ᱢᱮᱱᱫᱟᱹᱧ, "ᱵᱟᱝ, ᱡᱟᱦᱟᱸ ᱞᱮᱠᱟ ᱛᱮᱜᱮᱧ ᱛᱤᱸᱜᱩᱭ ᱜᱮᱭᱟ᱾" ᱴᱷᱤᱠ, ᱴᱷᱤᱠ᱾ ᱚᱱᱠᱟ ᱠᱟᱛᱮ ᱛᱚ ᱡᱟᱭᱦᱳᱠ, ᱥᱟᱱᱟᱢ ᱫᱤᱥᱚᱢ ᱦᱚᱲ ᱟᱸᱡᱚᱢᱮᱫᱼᱟ ᱵᱚᱱ, ᱛᱚ ᱜᱚᱜᱚ ᱟᱵᱮᱱ ᱦᱚᱸ ᱠᱟᱹᱴᱤᱡ ᱠᱷᱟᱴᱚ ᱛᱮ ᱨᱚᱲ ᱵᱮᱱ᱾ ᱟᱹᱞᱤᱧ ᱫᱚ ᱜᱩᱯᱤ ᱴᱟᱺᱰᱤ ᱞᱤᱧ ᱥᱮᱱ ᱞᱮᱱᱟ᱾ ᱜᱩᱯᱤ ᱴᱟᱺᱰᱤ ᱨᱮ ᱯᱮᱲᱟ ᱦᱚᱲᱚᱜ ᱠᱚ ᱪᱟᱞᱟᱜ ᱠᱟᱱ ᱛᱟᱦᱮᱱᱟ, ᱚᱸᱰᱮ ᱜᱮ ᱵᱷᱚᱡᱽ ᱡᱚᱢ ᱴᱮᱢᱯᱩ ᱛᱮ ᱱᱟᱱᱟ ᱠᱩᱢᱟᱹᱝ ᱟᱨ ᱩᱱᱠᱤᱱ ᱢᱮᱢᱵᱟᱨ, ᱩᱱᱠᱤᱱ ᱫᱚᱠᱤᱱ ᱟᱹᱞᱤᱧ ᱚᱯᱮᱠᱠᱷᱟ ᱛᱮ ᱚᱲᱟᱜ ᱨᱮᱠᱤᱱ ᱛᱟᱦᱮᱸ ᱠᱟᱱᱟ᱾ ᱛᱟᱦᱞᱮ ᱩᱱᱤ ᱠᱩᱢᱟᱹᱝ ᱦᱚᱲᱮ ᱦᱚᱦᱚ ᱟᱹᱫᱤᱧᱟ, ᱵᱟᱨ ᱦᱚᱲ ᱞᱤᱧ ᱛᱟᱦᱮᱸ ᱠᱟᱱᱟ᱾ ᱟᱫᱚᱧ ᱫᱚ, "ᱚᱠᱚᱭᱮᱢ ᱦᱚᱦᱚᱣᱟᱭ ᱠᱟᱱᱟ?" ᱛᱚᱠᱷᱚᱱ ᱫᱚ ᱢᱮᱱᱫᱟ, "ᱟᱢ ᱜᱮ᱾" ᱛᱚᱠᱷᱚᱱᱤᱧ ᱥᱩᱨ ᱧᱚᱜ ᱮᱱᱟ, ᱟᱫᱚ ᱢᱮᱱᱫᱟ, "ᱤᱭᱟᱹ, ᱵᱟᱹᱵᱩ ᱛᱟᱢ ᱫᱚ ᱦᱟᱥᱯᱟᱛᱟᱞ ᱨᱮ ᱢᱮᱱᱟᱭᱟ᱾" ᱟᱫᱚ ᱤᱧ ᱫᱩᱧ ᱢᱚᱱᱮ ᱠᱮᱫᱟ ᱡᱟᱹᱱᱤᱡ ᱵᱟᱯᱞᱟ ᱵᱤᱦᱟᱹ ᱜᱷᱚᱴᱚᱱᱟ ᱦᱩᱭ ᱫᱟᱲᱮᱭᱟᱜᱼᱟ ᱢᱤᱫ ᱦᱚᱲ ᱜᱮ, ᱵᱟᱹᱨᱭᱟᱹᱛ ᱠᱟᱛᱷᱟ ᱛᱮ᱾ ᱛᱟᱦᱞᱮ ᱩᱱᱤ ᱫᱚ ᱢᱚᱱᱮ ᱠᱮᱫᱟᱭ, ᱱᱚᱝᱠᱟᱱ ᱤᱭᱟᱹ ᱨᱮ ᱡᱩᱫᱤ ᱱᱚᱸᱰᱮᱧ ᱞᱟᱹᱭᱟ, ᱛᱟᱦᱞᱮ ᱚᱲᱟᱜ ᱠᱚ ᱤᱫᱤᱭᱮᱭᱟ᱾ ᱛᱟᱦᱞᱮ ᱢᱮᱱᱫᱟ, "ᱱᱤᱛ ᱜᱮ ᱤᱫᱤ ᱠᱚᱢ, ᱟᱞᱮ ᱫᱚᱞᱮ ᱞᱟᱦᱟᱜ ᱠᱟᱱᱟ, ᱵᱷᱚᱡᱽ ᱡᱚᱢ ᱞᱮ ᱪᱟᱞᱟᱜ ᱠᱟᱱᱟ᱾" ᱵᱟᱭ ᱢᱮᱱᱫᱟ ᱧᱮᱞ ᱠᱚᱣᱟᱞᱮ, ᱚᱱᱟ ᱫᱚ ᱵᱟᱠᱚ ᱞᱟᱹᱭᱟᱹᱧ ᱠᱟᱱᱟ᱾ ᱛᱟᱦᱞᱮ ᱦᱮᱡ ᱱᱟᱹᱧ, ᱠᱩᱞᱦᱤ ᱨᱟᱥᱛᱟ ᱨᱮᱠᱚ ᱞᱟᱹᱭ ᱟᱹᱫᱤᱧᱟ, ᱰᱷᱮᱨ ᱜᱮ ᱮᱠᱫᱚᱢ ᱡᱚᱛᱚ ᱠᱚ ᱥᱤᱨᱤᱭᱟᱥ᱾ ᱛᱟᱦᱞᱮ ᱤᱧ ᱪᱮᱠᱟ ᱠᱟᱛᱮ ᱱᱚᱣᱟ ᱫᱩᱣᱟᱹᱨᱤᱧ ᱞᱮᱵᱮᱫᱟ, ᱠᱳᱱᱳ ᱜᱮ ᱵᱟᱹᱧ ᱵᱩᱡᱽ ᱫᱟᱲᱮᱭᱟᱜ ᱠᱟᱱᱟ᱾ ᱦᱮᱡ ᱠᱟᱛᱮ ᱤᱧ ᱨᱮᱱ ᱵᱤᱴᱤ ᱫᱚᱭ ᱢᱮᱱᱫᱟ, "ᱜᱚᱜᱚ, ᱵᱟᱹᱵᱩ ᱫᱚ ᱵᱟᱹᱱᱩᱭᱟ?" ᱛᱮᱭᱟᱝ ᱮ ᱢᱮᱱ ᱠᱮᱫᱟ, "ᱵᱟᱹᱧ ᱧᱮᱞ ᱧᱟᱢᱮ ᱠᱟᱱᱟ᱾" ᱛᱚᱠᱷᱚᱱ ᱫᱚ ᱢᱮᱱᱫᱟ, "ᱰᱟᱹᱝᱨᱤᱧ ᱛᱚᱞ ᱠᱮᱫ ᱠᱚᱣᱟ᱾" ᱛᱚᱠᱷᱚᱱ ᱫᱚ ᱪᱮᱫ ᱤᱧ ᱤᱫᱤᱭᱟ, ᱪᱮᱫ ᱵᱟᱝ, ᱦᱚᱲ ᱠᱚᱠᱚ ᱦᱮᱡ ᱟᱠᱟᱱᱟ, ᱚᱠᱚᱭ ᱜᱮ ᱵᱟᱹᱧ ᱢᱮᱱ ᱫᱟᱲᱮᱭᱟᱠᱚ ᱠᱟᱱᱟ ᱫᱮᱞᱟ ᱢᱮᱱᱛᱮ᱾ ᱛᱚᱠᱷᱚᱱ ᱢᱤᱫᱴᱮᱱ ᱜᱮ ᱠᱩᱞᱦᱤ ᱫᱩᱣᱟᱹᱨᱤᱧ ᱢᱮᱛᱟᱫᱮ ᱛᱟᱦᱮᱱᱟ, "ᱮ ᱫᱤᱫᱤ, ᱵᱟᱹᱵᱩᱭ ᱦᱮᱡ ᱟᱠᱟᱱ ᱛᱟᱢᱟ, ᱤᱫᱤ ᱦᱚᱴᱚ ᱠᱟᱹᱧᱟ᱾" ᱟᱨ ᱦᱚᱲ ᱡᱮ ᱩᱱᱟᱹᱜ ᱢᱮᱱᱟᱜ ᱠᱚᱣᱟ, ᱤᱧ ᱫᱚ ᱵᱟᱝᱜᱤᱧ ᱫᱮᱞᱟ ᱫᱟᱲᱮᱭᱟᱠᱚ ᱠᱟᱱᱟ᱾ ᱮᱠᱫᱚᱢ ᱵᱩᱫᱽᱫᱷᱤ ᱜᱮ, ᱠᱮᱵᱚᱞ ᱦᱚᱲ ᱛᱮᱫ ᱤᱧ ᱛᱤᱸᱜᱩ ᱟᱠᱟᱱᱟ ᱡᱮ ᱱᱟᱥᱮ ᱤᱧ ᱥᱟᱦᱚᱥᱟ, ᱡᱮ ᱤᱧ ᱡᱮᱧ ᱱᱚᱝᱠᱟᱜᱼᱟ, ᱛᱟᱦᱞᱮ ᱤᱧ ᱨᱮᱱ ᱯᱚᱨᱤᱵᱟᱨ ᱪᱮᱠᱟ ᱠᱟᱛᱮ ᱚᱠᱚᱭ ᱧᱮᱞ ᱠᱚᱛᱤᱧᱟ? ᱤᱧ ᱠᱚ ᱧᱮᱞᱟᱹᱧᱟ ᱥᱮ ᱤᱧ ᱨᱮᱱ ᱯᱚᱨᱤᱵᱟᱨ ᱠᱚ ᱧᱮᱞ ᱠᱚᱣᱟ? ᱛᱟᱭᱞᱮ ᱚᱱᱠᱟ ᱠᱟᱛᱮ ᱦᱟᱥᱯᱟᱛᱟᱞᱤᱧ ᱪᱟᱞᱟᱣᱮᱱᱟ᱾ ᱦᱟᱥᱯᱟᱛᱟᱞ ᱨᱮ ᱡᱟᱦᱟᱸᱭ ᱠᱩᱢᱟᱹᱝ ᱮ ᱦᱚᱦᱚᱣᱟᱫᱤᱧ ᱛᱟᱦᱮᱱᱟ ᱵᱷᱚᱡᱽ ᱡᱚᱢ ᱫᱮᱞᱟ ᱫᱮᱞᱤ ᱪᱟᱞᱟᱜ ᱨᱮ, ᱩᱱᱤ ᱢᱮᱱᱫᱟ, "ᱱᱟᱠᱩ ᱱᱟᱰᱮ᱾" ᱛᱚᱠᱷᱚᱱ ᱩᱱ ᱜᱷᱟᱹᱲᱤᱡ ᱟᱯᱚᱱ ᱟᱯᱚᱱ ᱛᱤᱱᱟᱹᱜ ᱠᱚ ᱥᱮᱱ ᱟᱠᱟᱱᱟ, ᱟᱯᱚᱱ ᱟᱯᱚᱱ ᱯᱮᱥᱮᱱ ᱠᱚ ᱡᱚᱴᱮᱫ ᱟᱠᱟᱫ ᱠᱚᱣᱟ, ᱛᱩᱱᱩᱢᱮᱫ ᱠᱚᱣᱟ ᱠᱚ᱾ ᱛᱚᱠᱷᱚᱱ ᱤᱧ ᱩᱱᱤᱧ ᱧᱮᱞᱮ ᱥᱮ ᱱᱩᱭᱤᱧ ᱧᱮᱞᱮᱭᱟ? ᱛᱚᱠᱷᱚᱱ ᱤᱧ ᱨᱮᱱ ᱵᱟᱹᱵᱩ ᱞᱟᱹᱴᱩᱭᱤᱡ ᱫᱚ, ᱩᱱᱤ ᱫᱚ ᱟᱨᱚ ᱵᱮᱞᱟᱴ ᱮ ᱨᱟᱠᱟᱵ ᱠᱮᱫ ᱠᱷᱟᱡ ᱫᱚ ᱢᱚᱱᱮ ᱟᱥᱟ ᱪᱷᱟᱰᱟᱣᱮᱱ ᱛᱤᱧᱟᱹ, ᱢᱮᱱᱫᱟᱹᱧ, "ᱚᱠᱚ ᱵᱟᱲᱟ ᱱᱩᱭ ᱫᱚ ᱱᱚᱰᱮ ᱠᱷᱚᱡ ᱜᱮ ᱟᱫᱚ ᱤᱫᱤ ᱫᱟᱲᱮᱭᱟᱠᱚ ᱪᱚᱞᱮ ᱵᱟᱝ?" ᱛᱚ ᱡᱟᱭᱦᱳᱠ, ᱥᱟᱶᱛᱟ ᱮᱵᱷᱮᱱ ᱡᱟᱦᱟᱸ ᱞᱮᱠᱟ ᱱᱚᱣᱟ ᱜᱷᱟᱨᱚᱸᱡᱽ ᱨᱮ ᱱᱚᱣᱟ ᱪᱷᱟᱴᱠᱟ ᱨᱮ ᱛᱤᱸᱜᱩ ᱢᱮᱱᱟᱭᱟ, ᱡᱟᱦᱟᱸ ᱫᱩᱠᱷᱟᱹᱞᱤ ᱵᱮᱣᱨᱟ, ᱩᱱ ᱜᱷᱟᱹᱲᱤᱡ ᱵᱟᱭᱤᱴ ᱦᱟᱛᱟᱣ, ᱫᱤᱥᱚᱢ ᱦᱚᱲ ᱯᱮ ᱢᱮᱱᱟ ᱪᱮᱫᱟᱜ ᱯᱮ ᱦᱟᱛᱟᱣᱮᱜᱼᱟ, ᱢᱮᱱᱠᱷᱟᱱ ᱱᱤᱛᱚᱜᱟᱜ ᱥᱚᱢᱚᱭ ᱩᱱᱠᱩᱣᱟᱜ ᱚᱱᱛᱚᱨ ᱡᱟᱯᱟᱜ ᱢᱚᱱᱮ ᱠᱟᱛᱷᱟ ᱪᱮᱫ ᱮ ᱞᱟᱹᱞᱟᱹᱭ ᱠᱟᱱᱟ, ᱪᱮᱫ ᱞᱮᱠᱟ ᱢᱮᱢᱮᱱ ᱥᱟᱱᱟᱭᱮᱫ ᱠᱚᱣᱟ, ᱥᱚᱴᱷᱤᱠ ᱵᱟᱵᱚᱱ ᱵᱟᱲᱟᱭ ᱞᱮᱠᱷᱟᱱ ᱟᱵᱚ ᱦᱚᱸ ᱜᱚᱲᱚᱜ ᱛᱮ ᱡᱟᱦᱟᱸ ᱢᱤᱫᱴᱮᱱ ᱟᱵᱚᱣᱟᱜ ᱥᱟᱦᱚᱥ ᱫᱚᱨᱠᱟᱨ, ᱫᱤᱞ ᱫᱟᱲᱮ ᱫᱚᱨᱠᱟᱨ, ᱟᱵᱚᱣᱟᱜ ᱢᱚᱱ ᱡᱟᱦᱟᱸ ᱫᱚᱨᱠᱟᱨ, ᱚᱱᱟ ᱯᱟᱞᱮᱱ ᱵᱟᱝ ᱠᱮᱴᱮᱡᱚᱜᱼᱟ᱾ ᱚᱱᱟ ᱠᱟᱨᱚᱱ ᱛᱮ ᱱᱩᱠᱩ ᱥᱟᱱᱟᱢ ᱦᱚᱲᱟᱜ ᱫᱷᱤᱨᱤ ᱢᱚᱱᱮ ᱠᱟᱛᱮᱫ ᱱᱚᱝᱠᱟᱱᱟᱜ ᱵᱟᱭᱤᱴ ᱤᱧ ᱦᱟᱛᱟᱣᱮᱫᱼᱟ᱾ ᱟᱨ ᱱᱚᱝᱠᱟᱱᱟᱜ ᱥᱤᱪᱩᱭᱮᱥᱚᱱ ᱨᱮ ᱵᱟᱭᱤᱴ ᱦᱟᱛᱟᱣ ᱦᱚᱸ ᱟᱹᱰᱤ ᱜᱮ ᱴᱟᱯ ᱜᱮᱭᱟ᱾ ᱥᱟᱱᱟᱢ ᱦᱚᱲ ᱠᱚ ᱥᱟᱨᱟᱠ ᱥᱩᱨᱩᱜᱚᱜ ᱠᱟᱱᱟ, ᱥᱟᱱᱟᱢ ᱦᱚᱲᱟᱜ ᱢᱮᱫ ᱠᱷᱚᱱᱟᱜ ᱢᱮᱫ ᱫᱟᱜ ᱡᱚᱨᱚᱜ ᱠᱟᱱᱟ, ᱥᱟᱶᱛᱮ ᱨᱟᱜ ᱦᱚᱢᱚᱨᱮᱫᱼᱟ ᱠᱚ ᱢᱟᱹᱡᱷᱤ ᱵᱟᱵᱟ ᱥᱩᱫᱽᱫᱷᱟᱹ᱾ ᱛᱚ ᱡᱟᱭᱦᱳᱠ, ᱥᱟᱶᱛᱟ ᱮᱵᱷᱮᱱ ᱟᱨ ᱵᱟᱭ ᱵᱤᱞᱚᱢᱟ᱾ ᱟᱥᱚᱞ ᱱᱚᱣᱟ ᱚᱲᱟᱜ ᱨᱮᱱ ᱢᱮᱱ ᱥᱳᱨᱥ ᱠᱟᱱᱟᱭ, ᱡᱟᱦᱟᱸᱭ ᱱᱚᱣᱟ ᱚᱲᱟᱜ ᱨᱮᱱ ᱥᱨᱳᱛ ᱛᱟᱦᱮᱸ ᱠᱟᱱ ᱫᱚ, ᱡᱟᱦᱟᱸᱭ ᱱᱚᱣᱟ ᱜᱷᱟᱨᱚᱸᱡᱽ ᱮ ᱴᱮᱠᱟᱣᱮᱫ ᱛᱟᱦᱮᱸ ᱠᱟᱱ ᱫᱚ, ᱩᱱᱤᱜᱮ ᱱᱤᱛᱚᱜ ᱚᱲᱟᱜ ᱨᱮ ᱜᱩᱲᱫᱟᱹᱝ ᱠᱟᱛᱮᱫ ᱢᱮᱱᱟᱭᱟ᱾ ᱦᱚᱞᱟ ᱰᱤᱥᱪᱟᱨᱡᱽ ᱠᱟᱛᱮ ᱠᱚ ᱟᱹᱜᱩ ᱟᱠᱟᱫᱮᱭᱟ᱾ ᱱᱩᱭ ᱠᱟᱹᱴᱤᱡ ᱵᱚᱱ ᱧᱮᱞᱮᱭᱟ᱾ ᱛᱚ ᱥᱟᱱᱟᱢ ᱫᱤᱥᱚᱢ ᱦᱚᱲ, ᱱᱤᱛᱚᱜ ᱡᱟᱦᱟᱸ ᱚᱲᱟᱜ ᱨᱮᱠᱚ ᱫᱚᱦᱚ ᱟᱠᱟᱫᱮᱭᱟ, ᱚᱨᱚᱵᱤᱱᱫᱚ ᱵᱚᱭᱦᱟ ᱡᱟᱦᱟᱸᱭ ᱢᱮᱱᱟᱭᱟ, ᱡᱟᱦᱟᱸ ᱞᱮᱠᱟ ᱥᱤᱪᱩᱭᱮᱥᱚᱱ ᱨᱮ ᱢᱮᱱᱟᱭᱟ, ᱠᱟᱹᱴᱤᱡ ᱥᱟᱶᱛᱟ ᱮᱵᱷᱮᱱ ᱟᱯᱮ ᱫᱤᱥᱚᱢ ᱦᱚᱲ ᱦᱚᱸ ᱩᱫᱩᱜ ᱟᱯᱮ ᱨᱮᱱᱟᱜ ᱪᱮᱥᱴᱟᱭᱮᱫᱼᱟ᱾ ᱱᱚᱰᱮ ᱥᱟᱶᱛᱟ ᱮᱵᱷᱮᱱ ᱡᱟᱦᱟᱸ ᱥᱤᱪᱩᱭᱮᱥᱚᱱ ᱠᱟᱛᱮ ᱱᱤᱭᱩᱡᱽ ᱮ ᱦᱟᱛᱟᱣᱮᱫᱼᱟ, ᱡᱟᱹᱥᱛᱤ ᱨᱚᱲ ᱦᱚᱸ ᱵᱟᱭ ᱜᱟᱱᱚᱜ ᱠᱟᱱᱟ᱾ ᱱᱚᱰᱮ ᱵᱟᱨᱭᱟ ᱯᱮᱥᱮᱱᱴ ᱛᱟᱞᱟᱨᱮ ᱥᱟᱶᱛᱟ ᱮᱵᱷᱮᱱ ᱢᱮᱱᱟᱭᱟ᱾ ᱱᱚᱰᱮ ᱢᱮᱱᱟᱭᱟ ᱟᱡᱨᱮᱱ ᱵᱟᱹᱵᱩ ᱟᱨ ᱱᱚᱰᱮ ᱟᱡ ᱱᱤᱡᱮ ᱢᱮᱱᱟᱭᱟ ᱚᱨᱚᱵᱤᱱᱫᱚ ᱵᱚᱭᱦᱟ᱾ ᱛᱚ ᱵᱚᱭᱦᱟ, ᱟᱢᱮᱢ ᱨᱚᱲ ᱫᱟᱲᱮᱭᱟᱜᱼᱟ? ᱨᱚᱲ ᱫᱚᱧ ᱨᱚᱲ ᱫᱟᱲᱮᱭᱟᱜ ᱜᱮᱭᱟ᱾ ᱱᱤᱛᱚᱜ ᱪᱮᱫ ᱞᱮᱠᱟᱢ ᱵᱩᱡᱷᱟᱹᱣᱮᱫᱼᱟ? ᱱᱤᱛᱚᱜ ᱮᱠᱷᱚᱱ ᱫᱚ ᱴᱷᱤᱠ ᱧᱚᱜ ᱜᱮ ᱦᱤᱱᱟᱹᱧᱟ᱾ ᱦᱟᱹᱥᱩ ᱵᱚᱦᱚᱜ ᱠᱚ ᱥᱮ ᱪᱮᱫ ᱠᱚ ᱡᱟᱦᱟᱱᱟᱜ ᱪᱮᱫ ᱞᱮᱠᱟ ᱚᱵᱚᱥᱛᱟ ᱨᱮ, ᱢᱟᱱᱮ ᱪᱮᱫ ᱞᱮᱠᱟᱢ ᱵᱩᱡᱮᱫᱼᱟ? ᱚᱵᱚᱥᱛᱟ ᱫᱚ ᱚᱱᱠᱟ ᱨᱚᱲ ᱥᱚᱢᱚᱭ ᱜᱮ ᱛᱟᱨᱠᱚᱜ ᱠᱟᱱ ᱛᱤᱧᱟᱹ᱾ ᱵᱚᱦᱚᱜ ᱥᱩᱢᱩᱝ ᱜᱮ ᱥᱮ ᱟᱨ ᱡᱟᱦᱟᱸ ᱠᱚᱨᱮ ᱦᱟᱹᱥᱩᱭᱮᱫ ᱢᱮᱭᱟ? ᱵᱟ᱾ ᱫᱤᱥᱚᱢ ᱦᱚᱲ ᱱᱚᱣᱟ ᱵᱷᱤᱰᱤᱭᱳ ᱠᱚ ᱧᱮᱧᱮᱞ ᱠᱟᱱᱟ, ᱟᱯᱮ ᱠᱚ ᱜᱚᱲᱚ ᱟᱯᱮ ᱞᱟᱹᱜᱤᱫ ᱱᱚᱣᱟ ᱟᱛᱳ ᱨᱮᱱ ᱦᱚᱲ ᱦᱚᱸ ᱢᱤᱫ ᱞᱮᱠᱟ ᱡᱚᱛᱚ ᱦᱚᱲ ᱠᱚ ᱫᱩᱠ ᱟᱠᱟᱱᱟ, ᱡᱚᱛᱚ ᱦᱚᱲᱟᱜ ᱢᱮᱫ ᱠᱷᱚᱱ ᱢᱮᱫ ᱫᱟᱜ ᱡᱚᱨᱚᱜ ᱠᱟᱱᱟ᱾ ᱫᱤᱥᱚᱢ ᱦᱚᱲ ᱟᱢ ᱪᱮᱫ ᱮᱢ ᱢᱮᱛᱟ ᱠᱚᱣᱟ ᱡᱟᱦᱟᱸᱛᱮ ᱟᱯᱮ ᱠᱚ ᱜᱚᱲᱚ ᱫᱟᱲᱮᱭᱟᱯᱮ ᱢᱟ? ᱫᱤᱥᱚᱢ ᱦᱚᱲ ᱴᱷᱮᱱ ᱫᱚ ᱚᱱᱟᱜᱤᱧ ᱠᱷᱚᱡᱚᱜᱼᱟ, ᱡᱟᱦᱟᱸ ᱛᱤᱱᱟᱹᱜ ᱠᱚ ᱡᱩᱫᱤ ᱜᱚᱲᱚ ᱥᱚᱯᱚᱦᱚᱫ ᱫᱟᱲᱮᱭᱟᱜᱼᱟ, ᱚᱱᱟᱜᱮ ᱟᱨ ᱪᱮᱫ ᱞᱮᱠᱟᱧ ᱠᱷᱚᱡᱚᱜᱼᱟ᱾ ᱛᱚ ᱡᱟᱭᱦᱳᱠ, ᱥᱟᱶᱛᱟ ᱮᱵᱷᱮᱱ ᱡᱟᱹᱥᱛᱤ ᱵᱟᱭ ᱨᱚᱲ ᱦᱚᱪᱚᱭ ᱠᱟᱱᱟ᱾ ᱡᱟᱦᱟᱸ ᱞᱮᱠᱟ ᱟᱭᱟᱜ ᱵᱨᱮᱱ ᱨᱮᱱᱟᱜ ᱡᱟᱦᱟᱸ ᱚᱵᱚᱥᱛᱟ ᱢᱮᱱᱟᱜᱼᱟ, ᱱᱚᱸᱰᱮ ᱦᱚᱸ ᱜᱮᱡᱮᱨ ᱟᱠᱟᱱ ᱛᱟᱭᱟ ᱵᱚᱦᱚᱜ, ᱥᱮ ᱡᱟᱦᱟᱸ ᱢᱩ ᱠᱚᱨᱮ ᱦᱚᱸ ᱱᱚᱣᱟ ᱦᱚᱸ ᱯᱷᱨᱮᱠᱪᱟᱨ ᱟᱠᱟᱱᱟ, ᱡᱟᱦᱟᱸ ᱠᱟᱨᱚᱱ ᱛᱮ ᱟᱡ ᱨᱚᱲᱮᱫ ᱠᱷᱟᱱ ᱛᱟᱨᱠᱚᱜ ᱠᱟᱱ ᱛᱟᱭᱟ᱾ ᱱᱚᱸᱰᱮ ᱟᱡᱨᱮᱱ ᱵᱟᱹᱵᱩ ᱢᱮᱱᱟᱭᱟ ᱢᱤᱫ ᱞᱮᱠᱟ, ᱱᱚᱸᱰᱮ ᱵᱚᱱ ᱧᱮᱞᱮ ᱠᱟᱱᱟ ᱯᱚᱭᱥᱟ ᱚᱵᱷᱟᱵ ᱛᱮ ᱱᱤᱛᱚᱜ ᱱᱚᱝᱠᱟ ᱜᱤᱛᱤᱡ ᱜᱮᱠᱚ ᱫᱚᱦᱚ ᱟᱠᱟᱫᱮᱭᱟ᱾ ᱟᱨ ᱱᱚᱸᱰᱮ ᱟᱡ ᱵᱟᱵᱟ ᱦᱚᱸ ᱱᱤᱛᱚᱜ ᱰᱤᱥᱪᱟᱨᱡᱽ ᱠᱟᱛᱮ ᱦᱚᱞᱟ ᱠᱚ ᱟᱹᱜᱩ ᱟᱠᱟᱫᱮᱭᱟ, ᱢᱮᱱᱠᱷᱟᱱ ᱱᱩᱭ ᱟᱨᱚ ᱤᱫᱤᱭᱮ ᱦᱩᱭᱩᱜᱼᱟ, ᱱᱚᱣᱟ ᱨᱮᱱᱟᱜ ᱯᱚᱭᱥᱟ ᱵᱟᱹᱱᱩᱜᱼᱟ᱾ ᱦᱳᱭ ᱢᱟ ᱥᱟᱱᱟᱢ ᱫᱤᱥᱚᱢ ᱦᱚᱲ ᱠᱚ, ᱧᱮᱞ ᱠᱮᱜᱼᱟ ᱵᱚᱱ ᱛᱮᱦᱮᱧ 11 ᱰᱤᱥᱮᱢᱵᱚᱨ 2025, ᱥᱟᱶᱛᱟ ᱮᱵᱷᱮᱱ ᱮ ᱥᱮᱴᱮᱨᱮᱱᱟ, ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ ᱛᱟᱹᱠᱤᱱ ᱠᱤᱱ ᱥᱮᱴᱮᱨᱮᱱᱟ, ᱡᱟᱦᱟᱸ ᱫᱚ ᱳᱭᱮᱥᱴ ᱵᱮᱝᱜᱚᱞ ᱯᱚᱱᱚᱛ ᱨᱮᱱᱟᱜ ᱯᱩᱨᱩᱞᱤᱭᱟᱹ ᱰᱤᱥᱴᱨᱤᱠᱴ ᱟᱫᱽᱨᱟ ᱛᱷᱟᱱᱟ ᱨᱮᱱᱟᱜ ᱱᱚᱣᱟ ᱵᱟᱨᱚᱢᱟᱹᱥᱤᱭᱟᱹ ᱯᱩᱴᱠᱟᱹᱰᱤ ᱟᱛᱳ ᱛᱮᱠᱤᱱ ᱥᱮᱴᱮᱨᱮᱱᱟ᱾ ᱟᱨ ᱱᱚᱣᱟ ᱫᱩᱠᱷᱟᱹᱞᱤ ᱵᱮᱣᱨᱟ ᱥᱟᱱᱟᱢ ᱫᱤᱥᱚᱢ ᱡᱟᱠ ᱨᱮᱱ ᱦᱚᱲ ᱴᱷᱮᱱ ᱠᱤᱱ ᱯᱟᱥᱱᱟᱣᱮᱜᱼᱟ᱾ ᱫᱮ ᱫᱮᱞᱟ ᱵᱚᱱ ᱱᱚᱣᱟ ᱵᱷᱤᱰᱤᱭᱳ ᱧᱮᱞ ᱠᱟᱛᱮᱫ ᱯᱷᱟᱥᱴ ᱨᱮᱜᱮ ᱡᱚᱛᱚ ᱦᱚᱲ ᱵᱚᱱ ᱥᱮᱭᱟᱨ ᱠᱟᱜ ᱢᱟ, ᱟᱨ ᱵᱷᱤᱰᱤᱭᱳ ᱟᱯᱞᱳᱰ ᱥᱟᱶ ᱥᱟᱶᱛᱮ ᱥᱟᱱᱟᱢ ᱦᱚᱲ ᱜᱚᱲᱚᱜ ᱨᱮᱱᱟᱜ ᱵᱚᱱ ᱠᱩᱨᱩᱢᱩᱴᱩᱭ ᱢᱟ᱾ ᱡᱟᱦᱟᱸ ᱱᱚᱣᱟ ᱱᱟᱢᱵᱟᱨ, ᱮᱠᱟᱣᱩᱱᱴ ᱱᱟᱢᱵᱟᱨ ᱥᱳᱜ ᱠᱟᱱᱟ, ᱥᱮ ᱡᱟᱦᱟᱸ ᱵᱟᱨᱠᱳᱰ ᱠᱚ ᱥᱳᱜ ᱠᱟᱱᱟ, ᱱᱚᱣᱟ ᱨᱮ ᱟᱵᱚ ᱤᱢᱤᱰᱤᱭᱮᱴᱞᱤ ᱜᱚᱲᱚᱜ ᱛᱟᱵᱚᱱ ᱯᱮ᱾ ᱟᱨ ᱵᱟᱹᱠᱤ ᱤᱭᱩᱴᱤᱭᱩᱵᱟᱨ ᱵᱚᱭᱦᱟ ᱠᱚ, ᱟᱯᱮ ᱦᱚᱸ ᱥᱟᱶᱛᱟ ᱮᱵᱷᱮᱱ ᱯᱟᱦᱴᱟ ᱥᱮᱱ ᱠᱷᱚᱱ ᱟᱨᱫᱟᱥ ᱦᱩᱭᱩᱜ ᱠᱟᱱᱟ, ᱢᱟ ᱱᱚᱣᱟ ᱵᱷᱤᱰᱤᱭᱳ ᱠᱟᱴᱤᱝ ᱦᱟᱛᱟᱣ ᱛᱟᱵᱚᱱ ᱯᱮ, ᱡᱟᱦᱟᱸ ᱴᱷᱮᱡ ᱟᱯᱮ ᱠᱚᱣᱟᱜ ᱥᱩᱵᱤᱫᱷᱟ ᱠᱟᱱᱟ᱾ ᱟᱨ ᱱᱚᱣᱟ ᱵᱟᱨᱠᱳᱰ ᱟᱨ ᱡᱟᱦᱟᱸ ᱮᱠᱟᱣᱩᱱᱴ ᱱᱟᱢᱵᱟᱨ ᱮᱢ ᱦᱩᱭᱩᱜ ᱠᱟᱱᱟ, ᱱᱚᱣᱟ ᱨᱮ ᱛᱤᱱᱟᱹᱜ ᱩᱥᱟᱹᱨᱟ ᱩᱪᱷᱟᱹᱱ ᱜᱟᱱᱚᱜᱼᱟ, ᱡᱟᱹᱥᱛᱤ ᱠᱟᱭᱛᱮ ᱥᱮᱭᱟᱨ ᱛᱟᱵᱚᱱ ᱯᱮ, ᱡᱟᱦᱟᱸ ᱠᱟᱨᱚᱱ ᱛᱮ ᱱᱤᱛᱚᱜ ᱱᱩᱠᱩᱣᱟᱜ ᱫᱩᱠᱷᱟᱹᱞᱤ ᱜᱷᱟᱨᱚᱸᱡᱽ ᱨᱮ ᱢᱤᱫᱴᱮᱱ ᱥᱩᱠ ᱥᱟᱶᱟᱨ ᱥᱮᱴᱮᱨᱚᱜ ᱢᱟ ᱵᱟᱲᱮ᱾ ᱢᱟᱹᱡᱷᱤ ᱵᱟᱵᱟᱣᱟᱜ ᱢᱮᱫ ᱫᱟᱜ ᱵᱚᱱ ᱡᱚᱜ ᱫᱟᱲᱮᱭᱟᱛᱟᱭ ᱢᱟ, ᱥᱟᱶᱛᱮ ᱟᱡᱨᱮᱱ ᱛᱟᱞᱟ ᱯᱷᱟᱹᱠᱲᱟᱹᱜ ᱫᱟᱯᱟᱞ ᱨᱮᱱ ᱡᱟᱦᱟᱸᱭ ᱜᱩᱱᱤ ᱜᱩᱨᱤᱵ ᱥᱟᱱᱟᱢ ᱠᱚᱠᱚ ᱨᱟᱨᱟᱜ ᱠᱟᱱᱟ, ᱥᱟᱶᱛᱮ ᱟᱡᱨᱮᱱ ᱡᱟᱦᱟᱸᱭ ᱢᱟᱹᱡᱷᱤ ᱦᱚᱯᱚᱱ ᱠᱟᱱᱟᱭ, ᱱᱩᱭ ᱦᱚᱸ ᱟᱹᱰᱤ ᱢᱟᱨᱟᱝ ᱫᱩᱨᱫᱚᱥᱟ ᱨᱮ ᱢᱮᱱᱟᱭᱟ᱾ ᱱᱩᱠᱩ ᱠᱚ ᱡᱟᱛᱮ ᱵᱚᱱ ᱛᱤᱸᱜᱩ ᱨᱩᱣᱟᱹᱲ ᱫᱟᱲᱮᱭᱟᱠᱚ ᱢᱟ, ᱱᱚᱣᱟ ᱞᱟᱹᱜᱤᱫ ᱥᱟᱶᱛᱟ ᱮᱵᱷᱮᱱᱮ ᱟᱨᱫᱟᱥ ᱮᱱᱟ᱾ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ ᱠᱤᱱ ᱟᱨᱫᱟᱥ ᱮᱱᱟ, ᱦᱳᱭ ᱢᱟ ᱱᱚᱣᱟ ᱜᱨᱟᱣᱩᱱᱰ ᱡᱤᱨᱳ ᱨᱤᱯᱳᱨᱴ, ᱱᱚᱣᱟ ᱫᱩᱠᱷᱟᱹᱞᱤ ᱵᱮᱣᱨᱟ ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ ᱱᱚᱰᱮ ᱜᱮᱠᱤᱱ ᱠᱮᱪᱮᱫ ᱠᱮᱜᱼᱟ᱾ ᱟᱨ ᱛᱮᱦᱮᱧ ᱡᱟᱦᱟᱸᱭ ᱠᱚ ᱜᱚᱲᱚ ᱜᱚᱯᱚᱲᱚᱜ ᱠᱟᱱ, ᱱᱚᱝᱠᱟ ᱜᱮ ᱥᱟᱱᱟᱢ ᱫᱤᱥᱚᱢ ᱯᱟᱠᱟᱲ ᱨᱮ ᱱᱚᱝᱠᱟᱱ ᱢᱟᱹᱡᱷᱤ ᱵᱟᱵᱟ ᱞᱮᱠᱟ ᱥᱟᱱᱟᱢ ᱢᱟᱹᱡᱷᱤ ᱠᱚ ᱠᱟᱹᱢᱤ ᱛᱟᱵᱚᱱ ᱢᱟ᱾ ᱟᱨ ᱱᱚᱝᱠᱟ ᱜᱚᱲᱚ ᱜᱚᱯᱚᱲᱚ ᱠᱟᱛᱮᱫ ᱟᱵᱚᱣᱟᱜ ᱥᱟᱶᱛᱟ ᱥᱚᱢᱟᱡᱽ ᱱᱟᱯᱟᱭ ᱞᱟᱹᱜᱤᱫ ᱥᱟᱱᱟᱢ ᱦᱚᱲ ᱜᱮ ᱨᱮᱸᱜᱮᱡ ᱦᱚᱲ ᱠᱟᱱᱟ ᱵᱚᱱ, ᱫᱮ ᱫᱮᱞᱟ ᱜᱚᱲᱚ ᱠᱟᱛᱮᱫ ᱟᱵᱚᱣᱟᱜ ᱥᱟᱱᱛᱟᱲ ᱥᱟᱶᱛᱟ ᱵᱚᱱ ᱞᱟᱦᱟᱭᱟ᱾ ᱟᱨ ᱱᱚᱣᱟ ᱮᱠᱟᱣᱩᱱᱴ ᱱᱟᱢᱵᱟᱨ ᱨᱮ ᱯᱚᱭᱥᱟ ᱥᱮᱭᱟᱨ ᱛᱟᱵᱚᱱ ᱯᱮ, ᱛᱤᱱᱟᱹᱜ ᱩᱥᱟᱹᱨᱟ ᱡᱩᱛᱩᱜᱼᱟ, ᱛᱤᱱᱟᱹᱜ ᱩᱥᱟᱹᱨᱟ ᱱᱚᱣᱟ ᱠᱟᱹᱣᱰᱤ ᱵᱚᱱ ᱡᱩᱢᱤᱫ ᱫᱟᱲᱮᱭᱟᱜᱼᱟ, ᱩᱱᱟᱹᱜ ᱱᱩᱠᱩ ᱵᱚᱱ ᱱᱟᱯᱟᱭ ᱫᱟᱲᱮᱭᱟᱠᱚᱣᱟ᱾ ᱦᱳᱭ ᱢᱟ ᱥᱟᱱᱟᱢ ᱠᱚ ᱡᱚᱦᱟᱨ ᱟᱨ ᱥᱟᱨᱦᱟᱣ ᱵᱟᱲᱟᱭ ᱦᱚᱪᱚ ᱠᱟᱛᱮᱫ ᱱᱚᱰᱮ ᱜᱮ ᱱᱚᱣᱟ ᱫᱩᱠᱷᱟᱹᱞᱤ ᱵᱮᱣᱨᱟ ᱞᱮ ᱠᱮᱪᱮᱫ ᱠᱮᱜᱼᱟ, ᱱᱩᱠᱩᱣᱟᱜ ᱫᱩᱠᱷᱟᱹᱞᱤ ᱜᱷᱟᱨᱚᱸᱡᱽ ᱠᱷᱚᱱᱟᱜ, ᱱᱚᱣᱟ ᱜᱟᱱᱟᱰᱤ ᱠᱷᱚᱱᱟᱜ ᱜᱮ᱾ ᱦᱳᱭ ᱢᱟ ᱡᱚᱦᱟᱨ᱾